রেখেছেন। অনুগ্রহ করে লাইনে থাকুন। आप जिस व्यक्ति से बात कर रहे हैं, उन्होंने आपके कॉल को होल्ड पर रखा है। कृपया लाइन पर बने रहिए। The person you are speaking with has put your call on hold. Please. যে ব্যক্তির সঙ্গে আপনি কথা বলছেন, তিনি আপনার কলটি হোল্ডে রেখেছেন। অনুগ্রহ করে লাইনে থাকুন। आप जिस व्यक्ति से बात कर रहे हैं, उन्होंने आपके कॉल को होल्ड पर रखा है। कृपया लाइन पर बने रहिए। The person you are speaking with has put your call on hold. যে ব্যক্তির সঙ্গে আপনি কথা বলছেন, তিনি আপনার কলটি রেখেছেন। অনুগ্রহ করে লাইনে থাকুন। आप जिस व्यक्ति से बात कर रहे हैं, उन्होंने आपके कॉल को होल्ड पर रखा है। ᱦᱮᱞᱳ᱾ ᱥᱟᱲᱟ ᱥᱮᱞᱮᱫ ᱡᱚᱦᱟᱨ ᱜᱚᱢᱠᱮ᱾ ᱦᱮᱸ ᱜᱚᱢᱠᱮ, ᱥᱟᱹᱨᱤ ᱢᱟᱱᱚᱛ ᱡᱚᱦᱟᱨ᱾ ᱦᱮᱸ, ᱟᱫᱚ ᱪᱮᱫ ᱞᱮᱠᱟ ᱢᱮᱱᱟᱜ ᱢᱮ ᱛᱟᱞᱟᱝ? ᱚ, ᱱᱟᱯᱟᱭ ᱜᱮ᱾ ᱟᱢ ᱜᱮ ᱪᱮᱫ ᱞᱮᱠᱟ ᱢᱮᱱᱟᱢᱟ? ᱤᱧ ᱦᱚᱸ ᱱᱟᱯᱟᱭ ᱜᱮ ᱢᱤᱱᱟᱹᱧᱟ᱾ ᱱᱚᱜᱼᱚᱭ 100 ᱥᱮᱨᱢᱟ ᱠᱩᱲᱟᱹᱜ ᱠᱟᱱᱟ ᱛᱚ, ᱚᱱᱟ ᱠᱚᱜᱮ ᱞᱟᱹᱭ ᱯᱟᱥᱱᱟᱣ ᱦᱩᱭᱩᱜ ᱠᱟᱱᱟ ᱟᱵᱚ ᱛᱟᱞᱟᱨᱮ, ᱦᱮᱸ᱾ ᱦᱮᱸ, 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 ᱦᱮᱸ᱾ ᱪᱮᱫᱚᱜ ᱢᱟᱠᱚ ᱚᱞᱪᱤᱠᱤ ᱛᱮ, ᱦᱮᱸ᱾ ᱦᱮᱸ᱾ ᱟᱫᱚᱢ ᱳᱣᱟᱴᱥᱮᱯ ᱟᱠᱟᱫᱟ ᱛᱚ, ᱚᱱᱟᱜᱤᱧ ᱧᱮᱞᱮᱫᱟ᱾ ᱱᱚᱣᱟ ᱪᱷᱚᱵᱤ ᱫᱚ ᱚᱠᱚᱭᱟᱜ ᱠᱟᱱᱟ ᱜᱚᱢᱠᱮ? ᱚᱠᱟᱴᱟᱜ ᱪᱷᱚᱵᱤ? ᱡᱟᱦᱟᱸ ᱢᱤᱫ ᱟᱭᱳ ᱦᱚᱲᱮ ᱧᱮᱞᱚᱜ ᱠᱟᱱᱟᱭ ᱟᱨ ᱢᱤᱫᱴᱟᱝ ᱢᱚᱭᱥᱮ ᱵᱟᱹᱵᱩ ᱧᱮᱞᱚᱜ ᱠᱟᱱᱟᱭ, ᱦᱮᱸ᱾ ᱚᱠᱟᱴᱟᱜ ᱨᱮᱪᱚᱝ ᱵᱟᱹᱧ ᱫᱤᱥᱟᱹᱭᱮᱫᱟ ᱫᱚᱢᱮ᱾ ᱵᱟᱝ, ᱱᱚᱣᱟᱴᱟᱜ ᱨᱮ ᱳᱣᱟᱴᱥᱮᱯ ᱢᱮᱱᱟᱜᱼᱟ, ᱟᱫᱚ ᱱᱚᱣᱟ ᱱᱚᱢᱵᱚᱨ ᱛᱮ, ᱚᱱᱟ ᱠᱷᱟᱹᱛᱤᱨ ᱤᱧᱤᱧ ᱯᱷᱳᱱᱟᱢ ᱠᱟᱱ᱾ ᱳᱣᱟᱴᱥᱮᱯ ᱟᱠᱟᱱ, ᱦᱮᱸ᱾ ᱦᱮᱸ᱾ ᱟᱫᱚ ᱟᱭᱳ ᱦᱚᱲ ᱢᱤᱫᱴᱟᱝ ᱧᱮᱞᱚᱜ ᱠᱟᱱᱟᱭ, ᱟᱭᱳ ᱦᱚᱲ᱾ ᱚ᱾ ᱟᱨ ᱪᱷᱚᱵᱤ ᱢᱮᱱᱟᱜᱼᱟ ᱛᱚ, ᱟᱨ ᱜᱤᱫᱽᱨᱟᱹ ᱦᱮᱢ ᱟᱠᱟᱫᱮᱭᱟᱭ᱾ ᱚ᱾ ᱱᱚᱣᱟ ᱫᱚ ᱟᱢᱟᱜ ᱜᱮᱛᱮ? ᱟᱢᱟᱜ ᱜᱮ ᱥᱮ ᱚᱠᱚᱭ ᱠᱚᱣᱟᱜ ᱟᱨᱚ? ᱛᱟᱦᱞᱮ ᱤᱧᱟᱹᱜ ᱠᱟᱱ ᱜᱮᱭᱟ ᱢᱚᱱᱮ ᱠᱷᱟᱡ ᱫᱚ᱾ ᱚ᱾ ᱦᱳᱭ, ᱟᱫᱚ ᱤᱧ ᱫᱚ ᱱᱚᱣᱟ ᱳᱭᱮᱥᱴ ᱵᱮᱝᱜᱚᱞ ᱠᱷᱚᱱᱟᱜ ᱤᱧ ᱞᱟᱹᱭᱮᱫ ᱛᱟᱞᱟᱝᱟ, ᱡᱮᱞᱟ ᱯᱚᱪᱷᱤᱢ ᱢᱮᱫᱤᱱᱯᱩᱨ, ᱚᱱᱟ ᱵᱷᱤᱢᱯᱩᱨ, ᱯᱳᱥᱴ ᱚᱯᱷᱤᱥ ᱵᱷᱤᱢᱯᱩᱨ, ᱟᱨ ᱵᱷᱟᱝᱜᱟᱰᱟᱞᱤ ᱠᱷᱚᱱᱟᱜ ᱤᱧ ᱞᱟᱹᱭᱮᱫ ᱛᱟᱞᱟᱝᱟ᱾ ᱤᱧ ᱫᱚ ᱫᱷᱚᱨᱚᱢ ᱜᱩᱨᱩ, ᱥᱟᱨᱱᱟ ᱫᱷᱚᱨᱚᱢ ᱜᱩᱨᱩᱭᱤᱡ ᱪᱮᱞᱟ᱾ ᱥᱩᱥᱤᱞ ᱢᱩᱨᱢᱩ ᱛᱤᱧ ᱧᱩᱛᱩᱢ᱾ ᱟᱪᱪᱷᱟ, ᱟᱪᱪᱷᱟ᱾ ᱢᱟ, ᱥᱟᱹᱨᱤ ᱟᱫᱚ ᱚᱱᱟᱜᱮ, ᱵᱮᱥ ᱜᱮ ᱢᱮᱱᱟᱜ ᱢᱮᱭᱟ ᱛᱚ? ᱦᱮᱸ, ᱱᱟᱯᱟᱭ ᱜᱮ ᱢᱤᱱᱟᱹᱧᱟ᱾ 100 ᱥᱮᱨᱢᱟ ᱨᱮᱱᱟᱜ ᱠᱟᱛᱷᱟ ᱠᱚ ᱪᱮᱫ ᱠᱚᱢ ᱪᱤᱠᱟᱹᱭᱮᱫ ᱛᱟᱞᱟᱝᱟ? ᱟᱞᱮ ᱫᱚ 100 ᱥᱮᱨᱢᱟ ᱫᱚ ᱥᱟᱱᱛᱟᱲᱤ ᱯᱟᱹᱨᱥᱤ᱾ ᱦᱳᱭ, ᱦᱳᱭ᱾ ᱟᱨ ᱪᱤᱠᱤ ᱫᱚ ᱯᱚᱱᱰᱤᱛ ᱮ ᱚᱰᱚᱠ ᱠᱟᱜ ᱛᱟᱵᱚᱱ ᱫᱚ ᱚᱞ ᱪᱤᱠᱤ ᱥᱟᱱᱛᱟᱲ ᱞᱮᱠᱟ ᱠᱟᱛᱮᱫ᱾ ᱦᱮᱸ, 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 ᱦᱮᱸ᱾ ᱟᱨ ᱟᱞᱮ ᱫᱚ ᱚᱱᱟ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱥᱤᱥᱩ ᱥᱤᱨᱱᱤ ᱠᱷᱚᱡ, ᱟᱪᱪᱷᱟ, ᱪᱮᱫ ᱠᱚ ᱢᱮᱛᱟᱜ ᱠᱟᱱᱟ, 4 ᱦᱟᱹᱨᱤᱡ ᱞᱮ ᱫᱚᱦᱚᱭᱮᱫ ᱠᱚᱣᱟ᱾ ᱟᱪᱪᱷᱟ, ᱟᱪᱪᱷᱟ, ᱟᱪᱪᱷᱟ᱾ ᱟᱫᱚ ᱟᱲᱟᱜ ᱫᱚᱢ ᱟᱲᱟᱜ ᱮᱫ ᱛᱟᱞᱟᱝᱟ, ᱠᱷᱟᱹᱪᱤᱢ ᱟᱲᱟᱜ ᱮᱫ ᱛᱟᱞᱟᱝᱟ, ᱧᱮᱞ ᱫᱟᱹᱧ ᱛᱚ ᱢᱤᱰᱤᱭᱟ ᱨᱮ, ᱦᱮᱸ? ᱦᱮᱸ, ᱦᱮᱸ, ᱦᱮᱸ᱾ ᱟᱢᱟᱜ ᱯᱟᱨᱥᱚᱱᱟᱞ ᱡᱟᱦᱟᱸ ᱢᱮᱱᱟᱜ ᱛᱟᱢᱟ, ᱡᱟᱦᱟᱸ ᱵᱷᱤᱰᱤᱭᱳ, ᱤᱭᱩᱴᱩᱵᱽ ᱪᱮᱱᱮᱞ ᱡᱟᱦᱟᱸᱢ ᱠᱷᱩᱞᱟᱹᱣ ᱟᱠᱟᱫ, ᱟᱲᱟᱜ ᱫᱚᱢ ᱟᱲᱟᱜ ᱮᱫᱟ ᱜᱷᱚᱱᱚ ᱜᱷᱚᱱᱚ ᱜᱮ᱾ ᱦᱮᱸ, ᱡᱮᱢᱚᱱ ᱥᱩᱡᱳᱜᱽ ᱧᱟᱢᱚᱜ ᱠᱟᱱᱟ, ᱱᱚᱣᱟ ᱨᱮᱦᱚᱸ ᱛᱚ ᱥᱚᱢᱚᱭ ᱮᱢᱟᱜ ᱦᱩᱭᱩᱜᱼᱟ ᱛᱚ᱾ ᱦᱳᱭ, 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 ᱦᱳᱭ᱾ ᱥᱟᱹᱨᱤ ᱥᱟᱹᱨᱤ ᱚᱠᱛᱚ ᱵᱟᱢ ᱮᱢᱟᱜ ᱠᱷᱟᱱ ᱥᱟᱹᱨᱤ ᱥᱟᱹᱨᱤ ᱠᱟᱹᱢᱤ ᱵᱟᱝ ᱦᱩᱭᱩᱜᱼᱟ᱾ ᱦᱳᱭ, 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 ᱦᱳᱭ᱾ ᱱᱚᱜᱼᱚᱭ ᱡᱮᱢᱚᱱ ᱱᱤᱛᱚᱜ ᱟᱞᱟᱝ ᱥᱟᱹᱨᱤ ᱥᱟᱹᱨᱤ ᱦᱟᱸᱜ ᱚᱠᱛᱚ ᱞᱟᱝ ᱮᱢᱟᱜ ᱠᱟᱱᱟ, ᱛᱚᱵᱮ ᱛᱚ ᱥᱟᱹᱨᱤ ᱫᱷᱚᱨᱚᱢ ᱦᱩᱭᱩᱜᱼᱟ᱾ ᱦᱮᱸ, ᱟᱪᱪᱷᱟ, ᱥᱟᱹᱨᱤ ᱫᱷᱚᱨᱚᱢ ᱮᱱ ᱜᱮ ᱵᱟᱝ? ᱵᱟᱝ, ᱟᱫᱚ ᱦᱳᱭᱛᱳ, ᱟᱫᱚ ᱤᱧ ᱫᱚ ᱟᱢ ᱡᱟᱦᱟᱱᱟᱜ ᱜᱮᱢ ᱞᱟᱹᱭᱟ, ᱟᱢ ᱴᱷᱮᱱ ᱫᱚ ᱴᱷᱤᱠ ᱜᱮᱭᱟ᱾ ᱛᱚᱵᱮ ᱤᱧ ᱫᱚ ᱚᱱᱟᱧ ᱩᱯᱨᱩᱢᱤᱧ ᱞᱟᱹᱭᱟᱢ ᱠᱟᱱ, ᱤᱧ ᱫᱚ ᱫᱷᱚᱨᱚᱢ ᱜᱩᱨᱩ, ᱥᱟᱨᱱᱟ ᱫᱷᱚᱨᱚᱢ ᱜᱩᱨᱩᱭᱤᱡ ᱪᱮᱞᱟ ᱤᱧ ᱫᱚ ᱥᱩᱥᱤᱞ ᱢᱩᱨᱢᱩ᱾ ᱦᱮᱸ, ᱦᱮᱸ, ᱟᱫᱚ ᱚᱱᱟ ᱦᱚᱸᱛᱚ ᱟᱫᱚᱧ ᱯᱨᱚᱪᱟᱨ ᱮᱫᱟ ᱥᱮ ᱤᱧ ᱫᱚ᱾ ᱦᱮᱸ, ᱦᱮᱸ, ᱛᱚ ᱠᱷᱟᱡ ᱯᱨᱚᱪᱟᱨ ᱫᱚ ᱡᱚᱛᱚ ᱦᱚᱲᱟᱜ ᱜᱮ ᱥᱟᱹᱨᱤ ᱠᱟᱱᱟ, ᱚᱠᱚᱭᱟᱜ ᱛᱚ ᱟᱨ ᱮᱲᱮ ᱫᱚ ᱵᱟᱝ ᱠᱟᱱᱟ ᱥᱮ᱾ ᱦᱳᱭ, ᱦᱳᱭ, ᱦᱳᱭ᱾ ᱡᱚᱛᱚ ᱢᱟᱹᱱᱢᱤ ᱠᱚᱣᱟᱜ ᱜᱮ᱾ ᱱᱚᱣᱟ ᱫᱷᱟᱹᱨᱛᱤ ᱨᱮ ᱡᱟᱦᱟᱸ ᱜᱮ ᱢᱮᱱᱟᱜ ᱠᱚᱣᱟ, ᱡᱟᱦᱟᱸ ᱡᱟᱹᱛᱤ ᱜᱮ, ᱥᱟᱹᱨᱤ ᱫᱚ ᱢᱮᱱᱟᱜ ᱛᱟᱠᱚᱣᱟ᱾ ᱟᱨ ᱚᱱᱟ ᱡᱟᱦᱟᱸ ᱨᱮᱜᱮ, ᱡᱟᱦᱟᱸ ᱧᱩᱛᱩᱢ ᱨᱮᱜᱮ ᱥᱟᱹᱨᱤ ᱢᱮᱱᱟᱜᱼᱟ, ᱥᱟᱹᱨᱤ ᱪᱷᱟᱲᱟ ᱮᱠᱫᱚᱢ ᱥᱟᱹᱨᱤ ᱫᱚ, ᱫᱷᱚᱨᱚᱢ ᱵᱟᱝ ᱦᱩᱭᱩᱜᱼᱟ᱾ ᱮᱠᱫᱚᱢ ᱥᱟᱱᱟᱢ ᱠᱚᱣᱟᱜ ᱜᱮᱛᱚ ᱥᱟᱹᱨᱤ ᱫᱚ ᱱᱚᱜᱼᱚᱭ ᱢᱚᱪᱟᱛᱮ ᱟᱵᱚ ᱢᱟᱱ ᱵᱚᱱ ᱞᱟᱹᱭᱟ ᱥᱟᱹᱨᱤ ᱜᱮ᱾ ᱦᱮᱸ, ᱦᱮᱸ, ᱦᱮᱸ᱾ ᱟᱨ ᱩᱱᱠᱩ ᱮᱴᱟᱜ ᱡᱟᱹᱛ ᱠᱚ, ᱩᱱᱠᱩ ᱦᱚᱸ ᱥᱟᱹᱨᱤ ᱜᱮᱠᱚ ᱞᱟᱹᱭᱟ᱾ ᱦᱮᱸ, ᱟᱵᱚ ᱵᱚᱱ ᱞᱟᱹᱭᱟ ᱫᱟᱠᱟ ᱵᱚᱱ ᱡᱚᱢᱟ ᱥᱟᱹᱨᱤ, ᱦᱟᱱᱠᱩ ᱦᱚᱸᱠᱚ ᱞᱟᱹᱭᱟ, ᱦᱮᱸ, ᱟᱢᱤᱧ ᱵᱷᱟᱛ ᱠᱷᱟᱵᱚ ᱥᱚᱛᱛᱤ᱾ ᱢᱟᱱᱮ ᱥᱟᱹᱨᱤ ᱨᱮᱱᱟᱜ ᱜᱮ ᱮᱲᱮ ᱜᱮ ᱵᱟᱹᱱᱩᱜ ᱛᱟᱠᱚᱣᱟ᱾ ᱦᱮᱸ᱾ ᱟᱫᱚ ᱟᱠᱚ ᱛᱟᱞᱟ ᱨᱮᱫᱚ ᱥᱟᱹᱨᱤ ᱫᱚ ᱢᱮᱱᱟᱜ ᱫᱚ ᱢᱮᱱᱟᱜᱼᱟ, ᱵᱟᱝ ᱫᱚ ᱵᱟᱝ, ᱡᱚᱛᱚ ᱠᱚᱣᱟᱜ ᱜᱮ ᱥᱟᱹᱨᱤ ᱫᱚ ᱢᱮᱱᱟᱜᱼᱟ᱾ ᱦᱮᱸ, ᱦᱮᱸ᱾ ᱦᱳᱭ, ᱟᱫᱚ ᱚᱱᱟᱜᱮ, ᱟᱫᱚ ᱡᱚᱛᱚ ᱜᱮ ᱴᱷᱤᱠ ᱜᱮᱭᱟ, ᱟᱫᱚ ᱵᱮᱥ ᱜᱮ ᱛᱟᱦᱮᱱ ᱛᱟᱞᱟᱝ ᱢᱮ, ᱤᱧ ᱦᱚᱸ ᱵᱮᱥ ᱜᱮ ᱢᱤᱱᱟᱹᱧ ᱛᱟᱞᱟᱝᱟ᱾ ᱦᱮᱸ, ᱛᱚ ᱵᱟᱠᱷᱟᱡ ᱱᱟᱯᱟᱭ ᱛᱟᱦᱮᱸ ᱞᱟᱹᱜᱤᱫ ᱜᱮᱛᱚ ᱫᱷᱚᱨᱚᱢ ᱫᱚ, ᱥᱟᱹᱨᱤ ᱫᱚ᱾ ᱦᱳᱭ, ᱦᱳᱭ, ᱦᱳᱭ᱾ ᱦᱮᱸ᱾ ᱦᱳᱭ, ᱦᱳᱭ᱾ ᱦᱟᱱᱮ ᱟᱵᱚᱨᱮᱱ ᱦᱟᱱᱮ ᱤᱭᱟᱹ ᱦᱤᱱᱫᱩ ᱫᱷᱚᱨᱚᱢ ᱨᱮᱱ ᱠᱚᱢᱚᱞᱤ ᱥᱚᱨᱮᱱ ᱜᱩᱨᱩ ᱢᱟ᱾ ᱩᱱᱤ ᱦᱤᱱᱫᱩ ᱫᱷᱚᱨᱢᱮ ᱯᱟᱲᱦᱟᱜ ᱠᱟᱱᱟ, ᱚᱸᱰᱮ ᱦᱚᱸ ᱥᱟᱹᱨᱤ ᱜᱮ ᱢᱮᱱᱟᱭᱟ, ᱩᱱᱤ ᱦᱚᱸ ᱥᱟᱹᱨᱤ ᱜᱮ ᱜᱩᱨᱩ ᱢᱟ ᱟᱠᱟᱱ ᱛᱟᱵᱚᱱᱟᱭ᱾ ᱟᱸᱡᱚᱢᱟᱢ ᱛᱚ? ᱦᱮᱸ, ᱦᱮᱸ, ᱦᱮᱸ᱾ ᱟᱫᱚ ᱟᱢ ᱦᱚᱸ ᱢᱤᱫᱴᱟᱝ ᱡᱟᱦᱟᱸ ᱥᱤᱥᱴᱮᱢ ᱨᱮ ᱡᱟᱦᱟᱸ ᱢᱮᱱᱟᱜ ᱢᱮᱭᱟ, ᱦᱮᱸ, ᱦᱮᱸ, ᱦᱮᱸ᱾ ᱟᱹᱰᱤ ᱵᱮᱥ ᱜᱮᱢ ᱠᱟᱹᱢᱤᱭᱮᱫ ᱛᱟᱵᱚᱱᱟ, ᱦᱮᱸ᱾ ᱛᱚ ᱚᱞᱪᱤᱠᱤ ᱛᱮ ᱡᱟᱦᱟᱸ ᱚᱞ ᱟᱠᱟᱱᱟ, ᱚᱱᱟ ᱠᱚ ᱯᱩᱨᱟᱹᱯᱩᱨᱤ ᱞᱟᱹᱭ ᱛᱟᱵᱚᱱ ᱢᱮ, ᱦᱮᱸ᱾ ᱟᱹᱰᱤ ᱜᱮᱢ ᱠᱟᱹᱢᱤᱭᱮᱫ ᱛᱟᱵᱚᱱᱟ ᱵᱷᱟᱜᱮ ᱜᱮ᱾ ᱛᱚ ᱚᱞᱪᱤᱠᱤ ᱛᱮ ᱡᱟᱦᱟᱸ ᱚᱞ ᱟᱠᱟᱱ, ᱜᱩᱨᱩ ᱡᱟᱦᱟᱸᱭ ᱚᱞᱪᱤᱠᱤ ᱛᱮ ᱡᱟᱦᱟᱸᱭ ᱚᱞ ᱥᱚᱡᱷᱮ ᱟᱠᱟᱫ, ᱚᱱᱟ ᱯᱩᱨᱟᱹᱯᱩᱨᱤ ᱵᱚᱱ ᱞᱟᱹᱭ ᱛᱟᱵᱚᱱ ᱯᱮ ᱡᱚᱛᱚ ᱠᱚᱛᱮ, ᱦᱮᱸ, ᱛᱚᱵᱮ ᱡᱮᱱᱚ ᱛᱚ ᱦᱟᱨᱟ ᱵᱩᱨᱩᱜᱼᱟ᱾ ᱦᱮᱸ, ᱛᱚ ᱵᱟᱠᱷᱟᱡ ᱪᱤᱠᱤ ᱫᱚ, ᱪᱤᱠᱤ ᱨᱮᱫᱚ ᱫᱷᱚᱨᱚᱢ ᱫᱚ, ᱚᱱᱟ ᱫᱚ ᱪᱤᱠᱤ ᱫᱷᱚᱨᱚᱢ ᱠᱟᱱᱟ, ᱡᱟᱦᱟᱸ ᱵᱷᱟᱥᱟ ᱜᱮ ᱥᱟᱵ ᱨᱟᱠᱟᱵ ᱫᱟᱲᱮᱭᱟᱜᱼᱟ᱾ ᱦᱳᱭ, ᱱᱚᱜᱼᱚᱭ ᱱᱤᱛᱚᱜ, ᱱᱚᱜᱼᱚᱭ ᱟᱢ ᱴᱷᱮᱱ ᱠᱚ ᱪᱟᱞᱟᱜ ᱠᱟᱱᱟ, ᱠᱷᱚᱵᱚᱨᱤᱧ ᱟᱸᱡᱚᱢ ᱮᱫᱟ, ᱦᱮᱸ, ᱟᱢᱮᱢ ᱠᱟᱹᱢᱤᱭᱮᱫ ᱛᱮᱢ ᱪᱟᱞᱟᱜ ᱠᱟᱱᱟ ᱠᱚ, ᱦᱮᱸ ᱥᱮ? ᱦᱮᱸ, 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 ᱦᱮᱸ᱾ ᱱᱚᱜᱼᱚᱭ ᱤᱧ, ᱱᱚᱜᱼᱚᱭ ᱱᱤᱛᱚᱜ ᱤᱧ ᱦᱚᱸ ᱦᱟᱱᱟ ᱰᱟᱱᱵᱩᱥ ᱥᱮᱫ ᱠᱷᱚᱱᱟᱜ, ᱤᱧ ᱦᱚᱸ ᱱᱚᱜᱼᱚᱭ ᱡᱟᱦᱟᱸ ᱫᱷᱚᱨᱚᱢ ᱜᱩᱨᱩ, ᱥᱟᱨᱱᱟ ᱫᱷᱚᱨᱚᱢ ᱜᱩᱨᱩ ᱪᱮᱞᱟ ᱞᱮᱠᱟᱛᱮ ᱥᱩᱥᱤᱞ ᱢᱩᱨᱢᱩ ᱡᱟᱦᱟᱸᱧ ᱯᱨᱚᱪᱟᱨ ᱯᱨᱚᱥᱟᱨᱮᱫ ᱱᱚᱣᱟ ᱵᱮᱝᱜᱚᱞ ᱥᱮᱫ, ᱟᱵᱚ ᱥᱮᱫ᱾ ᱦᱮᱸ, ᱦᱮᱸ, ᱦᱮᱸ᱾ ᱟᱢ ᱚᱱᱛᱮᱢ ᱯᱨᱚᱪᱟᱨᱮᱫ ᱛᱟᱵᱚᱱᱟ, ᱦᱮᱸ, ᱤᱧ ᱱᱚᱱᱛᱮᱧ ᱯᱨᱚᱪᱟᱨᱮᱫᱟ, ᱤᱧ, ᱦᱮᱸ᱾ ᱮᱲᱮ ᱮᱲᱮ ᱥᱟᱱᱛᱟᱲ ᱞᱮᱠᱟ ᱛᱮᱜᱮ, ᱦᱮᱸ᱾ ᱥᱮ, ᱢᱮᱱᱫᱟᱹᱧ ᱮᱲᱮ ᱮᱲᱮ ᱛᱚ ᱟᱨ ᱵᱟᱢ ᱯᱨᱚᱪᱟᱨᱮᱫ ᱛᱟᱵᱚᱱᱟ, ᱥᱟᱹᱨᱤ ᱥᱟᱹᱨᱤ ᱜᱮ᱾ ᱦᱮᱸ, ᱟᱫᱚ ᱥᱟᱹᱨᱤ ᱥᱟᱹᱨᱤ ᱜᱤᱧ ᱯᱨᱚᱪᱟᱨᱮᱫ ᱛᱟᱞᱟᱝ᱾ ᱦᱮᱸ, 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 ᱦᱮᱸ᱾ ᱦᱳᱭ, ᱟᱫᱚ ᱡᱚᱛᱚ ᱢᱟ ᱵᱟᱠᱚ ᱵᱟᱲᱟᱭ, ᱦᱮᱸ, ᱤᱧ ᱯᱨᱚᱪᱟᱨᱮᱫ, ᱦᱮᱸ᱾ ᱦᱮᱸ, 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 ᱦᱮᱸ᱾ ᱟᱫᱚ ᱟᱢ ᱜᱮᱛᱚᱢ ᱯᱨᱚᱪᱟᱨ ᱫᱚᱢ ᱯᱨᱚᱪᱟᱨ ᱦᱚᱪᱚᱧ ᱠᱟᱱᱟ ᱥᱮ? ᱦᱮᱸ, ᱛᱚ ᱵᱟᱠᱷᱟᱡ ᱥᱟᱹᱨᱤ ᱥᱟᱹᱨᱤ ᱜᱮᱢ ᱯᱨᱚᱪᱟᱨ ᱮᱫᱟ, ᱢᱟᱱᱮ ᱟᱢ ᱡᱟᱦᱟᱸ ᱛᱮᱜᱮ ᱟᱢ ᱫᱚ ᱥᱟᱹᱨᱤ, ᱢᱟᱱᱮ ᱥᱟᱹᱨᱤᱭᱟᱜ ᱜᱮᱢ ᱯᱨᱚᱪᱟᱨ ᱮᱫᱟ, ᱢᱟᱱᱮ ᱥᱟᱹᱨᱤ ᱜᱮᱢ ᱫᱷᱟᱨᱚᱱ ᱫᱚᱦᱚ ᱟᱠᱟᱫ ᱫᱷᱚᱨᱚᱢ ᱫᱚ, ᱟᱨ ᱪᱮᱫ᱾ ᱦᱮᱸ᱾ ᱟᱫᱚ ᱱᱚᱝᱠᱟ ᱠᱟᱱ, ᱮᱲᱮ ᱠᱷᱚᱱᱟᱜ ᱜᱮᱛᱚ ᱥᱟᱹᱨᱤᱜᱼᱟ ᱥᱮ? ᱦᱮᱸ, ᱵᱟᱝ, ᱮᱲᱮ ᱥᱟᱹᱨᱤ ᱠᱷᱚᱱᱟᱜ ᱜᱮ ᱮᱲᱮᱜᱼᱟ ᱥᱮ? ᱢᱟᱱᱮ ᱮᱲᱮ ᱨᱮ ᱪᱟᱞᱟᱣ ᱞᱮᱱᱠᱷᱟᱱ ᱜᱮ ᱵᱩᱡᱽ ᱟᱠᱚ ᱮᱲᱮ ᱨᱮ ᱢᱤᱱᱟᱹᱧᱟ, ᱩᱱ ᱫᱚ ᱥᱟᱹᱨᱤ ᱠᱚ ᱯᱟᱸᱡᱟᱭᱟ᱾ ᱟᱪᱪᱷᱟ᱾ ᱟᱫᱚ ᱢᱤᱰᱤᱭᱟ ᱨᱮ, ᱟᱫᱚ ᱢᱤᱰᱤᱭᱟ ᱨᱮᱢ ᱢᱟᱹᱱᱢᱤ ᱵᱟᱨᱭᱟ ᱜᱤᱧ ᱧᱮᱞ ᱠᱮᱫᱟ, ᱤᱧ ᱦᱚᱸᱧ ᱨᱤᱥᱟᱨᱪ ᱫᱟ ᱛᱚ, ᱤᱧ ᱛᱚ ᱚᱠᱚᱭ ᱦᱮᱸ, ᱵᱟᱝ, ᱞᱟᱹᱠᱛᱤᱜ ᱠᱟᱱᱟ, ᱨᱤᱥᱟᱨᱪ ᱫᱚ ᱮᱠᱫᱚᱢ ᱞᱟᱹᱠᱛᱤᱜ ᱠᱟᱱᱟ᱾ ᱨᱤᱥᱟᱨᱪ ᱥᱟᱯᱮᱠᱠᱷᱚ ᱤᱧ ᱜᱟᱞᱢᱟᱨᱟᱣ ᱮᱫᱟ, ᱢᱟᱱᱮ ᱪᱮᱫ ᱞᱮᱠᱟ, ᱤᱧ ᱫᱚ ᱫᱷᱚᱨᱚᱢ ᱫᱚ ᱵᱟᱨ ᱞᱮᱠᱟ ᱜᱤᱧ ᱧᱮᱞ ᱮᱫᱟ, ᱮᱲᱮ ᱫᱷᱚᱨᱚᱢ ᱟᱨ ᱥᱟᱹᱨᱤ ᱫᱷᱚᱨᱚᱢ᱾ ᱟᱫᱚ ᱢᱮᱱᱟ ᱛᱚ ᱦᱚᱲᱟᱜ ᱵᱟᱝ, ᱵᱟᱝ, ᱴᱷᱤᱠ ᱜᱮᱢ, ᱴᱷᱤᱠ ᱜᱮᱢ ᱞᱟᱹᱭᱫᱟ, ᱴᱷᱤᱠ ᱜᱮᱢ, ᱤᱧ ᱦᱚᱸᱛᱚ, ᱤᱧ ᱦᱚᱸᱛᱚ ᱚᱱᱠᱟ ᱜᱮ, ᱦᱮᱸ, ᱟᱫᱚ ᱤᱧ ᱫᱚᱠᱚ ᱢᱤᱛᱟᱹᱧ ᱠᱟᱱᱟ, ᱤᱧ ᱫᱩᱧ ᱢᱮᱱᱫᱟ ᱵᱟᱨ ᱨᱚᱠᱚᱢ ᱜᱮ ᱫᱷᱚᱨᱚᱢ ᱫᱚᱧ ᱢᱮᱱᱫᱟ, ᱮᱲᱮ ᱫᱷᱚᱨᱚᱢ ᱟᱨ ᱥᱟᱹᱨᱤ ᱫᱷᱚᱨᱚᱢ᱾ ᱟᱫᱚ ᱠᱚ ᱤᱧ ᱠᱚ ᱵᱟᱝ, ᱵᱟᱝ, ᱴᱷᱤᱠ ᱜᱮᱢ, ᱟᱸᱡᱚᱢ, ᱟᱸᱡᱚᱢ ᱞᱮᱢ, ᱟᱸᱡᱚᱢ ᱞᱮᱢ, ᱟᱸᱡᱚᱢ᱾ ᱟᱫᱚ ᱤᱧ ᱠᱚ ᱢᱤᱛᱟᱹᱧ ᱠᱟᱱᱟ, ᱛᱟᱦᱞᱮ ᱦᱚᱲᱟᱜ ᱫᱷᱚᱨᱚᱢ ᱫᱚ ᱮᱲᱮᱢ ᱢᱮᱛᱟᱜ ᱠᱟᱱᱟ? ᱟᱫᱚ ᱢᱮᱱᱫᱟᱹᱧ, ᱤᱧ ᱫᱚ ᱦᱚᱲᱟᱜ ᱫᱷᱚᱨᱚᱢ ᱮᱲᱮ ᱢᱮᱱ ᱨᱮᱱᱟᱜ ᱚᱫᱷᱤᱠᱟᱨ ᱫᱚ ᱥᱟᱹᱨᱤ ᱫᱷᱚᱨᱚᱢ ᱫᱚ ᱵᱟᱭ ᱮᱢ ᱟᱠᱟᱫᱤᱧᱟ᱾ ᱮᱱᱠᱷᱟᱱ ᱩᱱᱤ ᱡᱮ ᱡᱟᱦᱟᱸ ᱧᱩᱛᱩᱢ ᱛᱮ ᱫᱷᱚᱨᱚᱢᱮ ᱧᱟᱢ ᱠᱟᱫᱟ, ᱩᱱᱤ ᱴᱷᱮᱱ ᱫᱚ ᱥᱟᱹᱨᱤ ᱜᱮᱭᱟ᱾ ᱢᱮᱱᱠᱷᱟᱱ ᱤᱧ ᱡᱟᱦᱟᱸ ᱫᱷᱚᱨᱚᱢ ᱵᱟᱹᱧ ᱯᱟᱞᱚᱱᱟ, ᱵᱟᱹᱧ ᱢᱟᱱᱟᱣ ᱫᱟᱲᱮᱭᱟᱜ ᱠᱟᱱᱟ, ᱚᱱᱟ ᱫᱚ ᱤᱧ ᱴᱷᱮᱱ ᱫᱚ ᱟᱯᱟᱛᱚᱛᱚ ᱫᱚ ᱮᱲᱮ ᱜᱮᱭᱟ, ᱢᱮᱱᱠᱷᱟᱱ ᱤᱧ ᱛᱚ ᱮᱴᱟᱜ ᱦᱚᱲᱟᱜ ᱫᱷᱚᱨᱚᱢ ᱫᱚ ᱟᱨ ᱮᱲᱮ ᱫᱚ ᱵᱟᱹᱧ ᱢᱮᱱ ᱫᱟᱲᱮᱭᱟᱜᱼᱟ ᱥᱮ, ᱩᱱᱠᱩ ᱴᱷᱮᱱ ᱟᱠᱚ ᱞᱮᱠᱟ ᱥᱟᱹᱨᱤ ᱠᱟᱱ ᱜᱮᱭᱟ᱾ ᱚᱦᱚᱢ ᱞᱟᱹᱭ ᱠᱮᱭᱟ, ᱮᱠᱫᱚᱢ, ᱮᱠᱫᱚᱢ, ᱚᱱᱟ ᱫᱚ ᱴᱷᱤᱠ ᱜᱮᱢ ᱞᱟᱹᱭ ᱫᱟ, ᱦᱮᱸ᱾ ᱟᱫᱚ ᱚᱱᱟᱛᱮ ᱤᱧ ᱫᱚᱧ ᱢᱮᱱᱟ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱫᱚ ᱱᱚᱣᱟ ᱚᱫᱷᱤᱠᱟᱨ ᱵᱟᱭ ᱮᱢ ᱠᱟᱫᱤᱧᱟ ᱡᱮ ᱤᱧ ᱫᱚ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱫᱚ ᱥᱟᱹᱨᱤ ᱛᱤᱧᱟ ᱟᱨ ᱮᱴᱟᱜ ᱦᱚᱲᱟᱜ ᱫᱷᱚᱨᱚᱢ ᱫᱚ ᱮᱲᱮ ᱜᱮᱛᱟ ᱠᱚᱣᱟ, ᱱᱚᱣᱟ ᱚᱫᱷᱤᱠᱟᱨ ᱫᱚ ᱥᱟᱹᱨᱤ ᱫᱷᱚᱨᱚᱢ ᱚᱫᱷᱤᱠᱟᱨ ᱵᱟᱭ ᱮᱢ ᱠᱟᱫᱤᱧᱟ᱾ ᱵᱟᱝ, ᱵᱟᱝ, ᱚᱱᱟ ᱫᱚ ᱴᱷᱤᱠ ᱜᱮᱢ ᱞᱟᱹᱭ ᱫᱟ᱾ ᱟᱫᱚ ᱱᱚᱣᱟ ᱜᱮᱛᱚ ᱡᱮ ᱫᱤᱥᱚᱢ ᱛᱟᱞᱟᱨᱮ ᱵᱟᱠᱚ ᱵᱩᱡᱽ ᱫᱟᱲᱮᱭᱟᱜ ᱠᱟᱱ ᱠᱤᱪᱷᱩ ᱜᱟᱱ, ᱦᱮᱸ᱾ ᱦᱮᱸ, ᱦᱮᱸ, ᱦᱮᱸ᱾ ᱚᱱᱮ ᱡᱮ ᱟᱢ ᱞᱟᱹᱭ ᱫᱟᱢ ᱥᱟᱱᱛᱟᱲ ᱠᱚᱣᱟᱜ ᱫᱷᱚᱨᱚᱢ ᱫᱚ ᱥᱟᱹᱨᱤ ᱜᱮᱭᱟ, ᱛᱚ ᱟᱨᱚ ᱮᱴᱟᱜ ᱠᱚᱣᱟᱜ ᱫᱷᱚᱨᱚᱢ ᱡᱟᱦᱟᱸ ᱫᱤᱠᱩ ᱠᱚᱣᱟᱜ, ᱩᱱᱠᱩᱣᱟᱜ ᱦᱚᱸ ᱥᱟᱹᱨᱤ ᱜᱮᱛᱟ ᱠᱚᱣᱟ, ᱟᱵᱚ ᱵᱚᱱ ᱞᱟᱹᱭᱟ ᱮᱲᱮ ᱠᱟᱛᱷᱟ ᱫᱚ ᱵᱟᱝ᱾ ᱦᱮᱸ, ᱦᱮᱸ, ᱩᱱᱠᱩᱣᱟᱜ ᱦᱚᱸ ᱥᱟᱹᱨᱤ ᱜᱮᱛᱟ ᱠᱚᱣᱟ᱾ ᱦᱮᱸ᱾ ᱟᱨ ᱫᱤᱠᱩᱣᱟᱜ ᱡᱟᱦᱟᱸ ᱦᱤᱱᱫᱩ, ᱡᱟᱦᱟᱸ ᱵᱟᱝᱜᱟᱞᱤ, ᱩᱱᱠᱩ ᱛᱚ ᱫᱷᱚᱨᱚᱢ ᱛᱚ ᱦᱤᱱᱫᱩ, ᱚᱱᱟ ᱦᱚᱸᱛᱚ ᱥᱟᱹᱨᱤ ᱜᱮᱭᱟ ᱥᱮ? ᱦᱮᱸ, ᱦᱮᱸ, ᱦᱮᱸ᱾ ᱟᱫᱚ ᱴᱷᱤᱠ ᱫᱚ ᱴᱷᱤᱠ ᱜᱮᱢ ᱞᱟᱹᱭ ᱟᱠᱚ ᱠᱟᱱᱟ ᱥᱮ, ᱴᱷᱤᱠ ᱜᱮᱢ ᱞᱟᱹᱭ ᱟᱠᱚ ᱠᱟᱱᱟ᱾ ᱦᱮᱸ᱾ ᱱᱚᱣᱟ ᱠᱟᱛᱷᱟ ᱜᱮ ᱡᱟᱦᱟᱸᱭ ᱵᱟᱠᱚ ᱵᱩᱡᱮᱫ ᱛᱟᱵᱚᱱᱟ, ᱟᱨᱚ ᱡᱟᱛᱮ ᱠᱚ ᱵᱩᱡᱽ ᱢᱟ᱾ ᱦᱮᱸ, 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 ᱦᱮᱸ᱾ ᱦᱮᱸ, ᱥᱟᱱᱟᱢ ᱡᱟᱹᱛᱟᱜ ᱟᱫᱚ ᱡᱟᱦᱟᱸᱭ ᱜᱮ ᱮᱲᱮ ᱨᱮᱠᱚ ᱛᱟᱦᱮᱱ ᱠᱟᱱᱟ, ᱩᱱᱠᱩ ᱜᱮ ᱥᱟᱹᱨᱤ ᱠᱚ ᱯᱟᱸᱡᱟᱭᱮᱫᱟ᱾ ᱟᱫᱚ ᱜᱚᱢᱠᱮ, ᱵᱟᱝ, ᱱᱚᱰᱮ ᱢᱤᱰᱤᱭᱟ ᱨᱤᱧ ᱧᱮᱞ ᱫᱩᱧ ᱧᱮᱞᱮᱫ, ᱟᱫᱚ ᱟᱢ ᱛᱚᱢ ᱥᱟᱹᱨᱤ ᱫᱷᱚᱨᱚᱢ ᱨᱮᱢ ᱟᱹᱜᱩᱭᱮᱫ ᱠᱚᱫᱚ᱾ ᱦᱮᱸ, ᱟᱫᱚ ᱥᱟᱹᱨᱤ ᱜᱮᱛᱚ ᱫᱷᱚᱨᱚᱢ ᱫᱚ᱾ ᱦᱮᱸ, ᱚᱠᱚᱭᱟᱜ ᱢᱟ ᱫᱷᱚᱨᱚᱢ ᱢᱟ, ᱜᱚᱢᱠᱮ, ᱫᱷᱚᱨᱚᱢ ᱢᱟ ᱚᱠᱚᱭᱟᱜ ᱦᱚᱸ ᱵᱟᱝ ᱮᱲᱮ ᱜᱮᱫᱚ, ᱥᱟᱹᱨᱤ ᱜᱮᱫᱚ᱾ ᱦᱮᱸ, ᱟᱫᱚ ᱟᱢᱮᱢ ᱯᱷᱳᱱ ᱠᱮᱫ ᱛᱟᱞᱟᱝ, ᱱᱚᱜᱼᱚᱭ ᱥᱟᱹᱨᱤ ᱥᱟᱹᱨᱤ ᱜᱮᱢ ᱯᱷᱳᱱ ᱠᱮᱫᱟ, ᱢᱟᱱᱮ ᱥᱟᱹᱨᱤ ᱫᱷᱚᱨᱚᱢ ᱨᱮᱢ ᱦᱮᱡ ᱮᱱᱟ ᱱᱤᱛᱚᱜ ᱛᱮᱫ ᱫᱚ᱾ ᱦᱮᱸ᱾ ᱟᱪᱪᱷᱟ, ᱟᱪᱪᱷᱟ, ᱟᱪᱪᱷᱟ᱾ ᱵᱟᱝ ᱜᱚᱢᱠᱮ, ᱱᱚᱣᱟ ᱫᱚ, ᱵᱟᱝ, ᱱᱚᱣᱟ ᱫᱚ ᱢᱤᱫ ᱥᱮᱫ ᱛᱮ ᱴᱷᱤᱠ ᱫᱚ ᱴᱷᱤᱠ ᱜᱮᱢ ᱞᱟᱹᱭᱫᱟ᱾ ᱱᱚᱜᱼᱚᱭ ᱤᱧ ᱦᱚᱸ ᱢᱟᱹᱱᱢᱤ ᱠᱟᱹᱱᱟᱹᱧ ᱥᱮ ᱟᱢ ᱦᱚᱸ ᱢᱟᱹᱱᱢᱤ ᱠᱟᱱᱟᱢ᱾ ᱦᱮᱸ, ᱦᱮᱸ᱾ ᱮᱲᱮ ᱛᱚ ᱟᱨ ᱵᱟᱞᱟᱝ ᱜᱟᱯᱟᱞ ᱢᱟᱨᱟᱣ ᱠᱟᱱᱟ, ᱥᱟᱹᱨᱤ ᱥᱟᱹᱨᱤ ᱞᱟᱝ ᱜᱟᱯᱟᱞ ᱢᱟᱨᱟᱣ ᱮᱱᱟ, ᱱᱤᱛᱚᱜ ᱥᱟᱹᱨᱤ ᱫᱷᱚᱨᱚᱢ ᱮᱱᱟ ᱞᱟᱝ᱾ ᱟᱪᱪᱷᱟ, ᱟᱪᱪᱷᱟ᱾ ᱟᱫᱚ ᱜᱚᱢᱠᱮ, ᱱᱚᱰᱮ ᱡᱟᱦᱟᱸ ᱯᱚᱭᱮᱱᱴ ᱠᱚ ᱡᱟᱦᱟᱸᱢ ᱥᱟᱵ ᱨᱟᱠᱟᱵ ᱞᱮᱫᱟ, ᱚᱱᱛᱮ ᱥᱮᱫ ᱛᱮᱫᱚ ᱴᱷᱤᱠ ᱜᱮᱢ ᱞᱟᱹᱭᱫᱟ, ᱦᱮᱸ, ᱚᱠᱚᱭ ᱠᱚᱣᱟᱜ ᱫᱷᱚᱨᱚᱢ ᱦᱚᱸ ᱵᱟᱝ ᱮᱲᱮᱭᱟ, ᱡᱚᱛᱚ ᱠᱚᱣᱟᱜ ᱫᱷᱚᱨᱚᱢ ᱜᱮ ᱥᱟᱹᱨᱤᱭᱟ᱾ ᱦᱮᱸ᱾ ᱟᱵᱚ ᱡᱩᱫᱤ ᱵᱚᱱ ᱞᱟᱹᱭᱟ, ᱚᱠᱚᱭ ᱦᱚᱸ ᱵᱟᱵᱚᱱ ᱢᱮᱱ ᱫᱟᱲᱮᱭᱟᱠᱚᱣᱟ, ᱟᱢᱟᱜ ᱫᱚ ᱮᱲᱮ ᱜᱮᱛᱟᱢᱟ ᱫᱷᱚᱨᱚᱢ᱾ ᱦᱮᱸ, ᱦᱮᱸ᱾ ᱟᱫᱚ ᱛᱟᱦᱚᱞᱮ ᱠᱟᱹᱴᱤᱡ ᱚᱱᱟ ᱨᱮᱱᱟᱜ ᱠᱟᱹᱴᱤᱡ 1 ᱢᱤᱱᱤᱴ ᱟᱸᱡᱚᱢ ᱛᱤᱧ ᱢᱮ᱾ ᱦᱮᱸ, ᱦᱮᱸ᱾ ᱤᱧ ᱛᱚ ᱵᱤᱥᱥᱚ ᱱᱤᱭᱮ ᱜᱮ ᱛᱮᱦᱮᱧ 41 ᱵᱚᱪᱷᱚᱨᱤᱧ ᱞᱮᱵᱮᱫ ᱠᱮᱫᱟ ᱨᱤᱥᱟᱨᱪ ᱪᱮᱛᱟᱱ ᱨᱮ᱾ ᱦᱮᱸ, ᱦᱮᱸ, ᱵᱟᱝ, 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 ᱟᱞᱮ ᱥᱮᱫ ᱮᱢ ᱦᱮᱡ ᱞᱮᱱ ᱫᱚ, ᱟᱞᱮ ᱥᱮᱫ ᱮᱢ ᱦᱮᱡ ᱞᱮᱱ ᱫᱚ, ᱱᱚᱣᱟ ᱠᱚᱨᱮᱧ, ᱱᱚᱜᱼᱚᱭ ᱱᱤᱛᱚᱜ ᱱᱚᱣᱟ ᱠᱚᱨᱮᱢ ᱦᱮᱡ ᱞᱮᱱᱟ ᱥᱮ? ᱟᱞᱮ ᱱᱚᱣᱟ ᱵᱷᱤᱢᱯᱩᱨ ᱠᱚᱨᱮᱢ ᱦᱮᱡ ᱞᱮᱱᱟ? ᱟᱢ ᱟᱨ ᱡᱟᱦᱟᱸᱭ ᱠᱚ, ᱜᱚᱢᱠᱮ᱾ ᱟᱫᱚ ᱟᱯᱮ ᱚᱱᱟ ᱠᱚᱨᱮ ᱛᱚ ᱪᱩᱯᱩᱫ ᱪᱟᱣᱞᱮ ᱯᱩᱨᱟᱹᱧ ᱠᱚᱭ ᱠᱟᱜ ᱯᱮᱭᱟ᱾ ᱵᱟᱵᱟ, ᱱᱚᱱᱛᱮᱢ ᱦᱮᱡ ᱞᱮᱱᱟ, ᱟᱸᱡᱚᱢ ᱢᱮᱥᱮ, ᱱᱚᱱᱛᱮᱢ ᱦᱮᱡ ᱞᱮᱱᱟ, ᱩᱱ ᱫᱚ ᱤᱧ ᱫᱚ ᱫᱷᱚᱨᱚᱢ ᱠᱚ ᱛᱚ ᱯᱨᱚᱪᱟᱨ ᱫᱚᱧ ᱯᱨᱚᱪᱟᱨᱮᱫ ᱛᱟᱦᱮᱸᱫ ᱥᱟᱨᱱᱟ ᱜᱮ, ᱢᱮᱱᱠᱷᱟᱱ ᱟᱢ ᱫᱚ ᱩᱱ ᱫᱚ ᱪᱮᱫᱟᱜ ᱤᱧ ᱞᱟᱹᱭᱟᱢᱟ, ᱟᱢᱮᱢ ᱯᱨᱚᱪᱟᱨᱮᱫ ᱴᱷᱤᱠ ᱜᱮᱭᱟ᱾ ᱦᱮᱸ, ᱦᱮᱸ, ᱟᱢ ᱛᱚ ᱢᱟᱹᱱᱢᱤ ᱠᱟᱱᱟᱢ ᱛᱚ, ᱟᱢ ᱫᱚ ᱵᱷᱤᱢᱯᱩᱨᱤᱧ ᱧᱟᱢ ᱞᱮᱫ ᱢᱮᱭᱟ, ᱱᱚᱣᱟ ᱠᱚᱨᱮᱢ ᱦᱮᱡ ᱞᱮᱱᱟ, ᱱᱚᱣᱟ ᱟᱞᱮ ᱫᱷᱟᱨᱮ᱾ ᱦᱮᱸ, ᱦᱮᱸ, ᱦᱮᱸ᱾ ᱟᱫᱚ ᱤᱧ ᱫᱚ ᱪᱮᱫᱟᱜ ᱟᱢ ᱥᱟᱞᱟᱜ ᱵᱟᱹᱧ ᱠᱷᱟᱹᱯᱟᱹᱨᱤ ᱞᱮᱱᱟ ᱵᱟᱲᱟᱭ? ᱦᱮᱸ, ᱟᱢᱟᱜ ᱟᱢ ᱞᱮᱠᱟᱢ ᱯᱨᱚᱪᱟᱨᱮᱱ, ᱦᱮᱸ, ᱤᱧ ᱦᱚᱸ ᱤᱧ ᱞᱮᱠᱟᱧ ᱯᱨᱚᱪᱟᱨᱮᱱ᱾ ᱦᱮᱸ ᱛᱚ ᱵᱟᱠᱷᱟᱡ ᱫᱚ ᱧᱮᱞ ᱢᱮ, ᱵᱟᱠᱷᱟᱱ ᱫᱚ ᱚᱸᱰᱮ ᱡᱩᱫᱤᱧ ᱧᱟᱢ ᱠᱮᱢᱟ, ᱚᱸᱰᱮ ᱟᱵᱚ ᱛᱟᱞᱟᱨᱮ ᱪᱮᱫᱟᱜ ᱮᱢ ᱠᱷᱟᱹᱯᱟᱹᱨᱤᱜᱼᱟ? ᱮᱨᱯᱚᱨ ᱧᱮᱞ ᱢᱮ, ᱫᱷᱚᱨᱚᱢ ᱫᱚ ᱢᱤᱫᱴᱤᱡ ᱥᱟᱵᱡᱮᱠᱴ ᱠᱟᱱᱟ, ᱵᱟᱝᱞᱟ, ᱤᱛᱤᱦᱟᱥ, ᱵᱷᱩᱜᱳᱞ ᱵᱤᱥᱚᱭ ᱞᱮᱠᱟ᱾ ᱚᱠᱚᱭ ᱚᱠᱟᱴᱟᱜ ᱛᱮ ᱯᱟᱲᱦᱟᱜᱼᱟ, ᱚᱱᱟ ᱫᱚ ᱩᱱᱤᱭᱟᱜ ᱵᱮᱯᱟᱨ᱾ ᱦᱮᱸ ᱥᱮ? ᱦᱳᱭ, ᱦᱳᱭ, ᱦᱳᱭ᱾ ᱦᱮᱸ᱾ ᱵᱟᱝ, ᱟᱫᱚ ᱤᱧ ᱫᱚ ᱜᱩᱨᱩᱣᱟᱜ ᱠᱟᱛᱷᱟ ᱞᱮᱠᱟ ᱛᱮᱜᱤᱧ ᱞᱟᱹᱭᱫᱟ ᱥᱟᱨᱱᱟ ᱛᱚ, ᱦᱮᱸ᱾ ᱦᱮᱸ, ᱟᱫᱚ ᱡᱟᱠ, ᱚᱱᱟ ᱫᱚ ᱤᱧ ᱦᱚᱸ ᱵᱟᱝ, ᱱᱚᱰᱮ ᱟᱞᱮᱨᱮᱱ ᱵᱤᱠᱨᱚᱢ ᱴᱩᱰᱩ, ᱱᱚᱰᱮ ᱤᱧ ᱡᱟᱭᱜᱟᱧ ᱮᱢᱟᱭ ᱛᱟᱦᱮᱱᱟ, ᱢᱮᱱᱫᱟᱭ, "ᱥᱟᱨᱱᱟ ᱫᱷᱚᱨᱚᱢ ᱢᱤᱥᱚᱱ ᱵᱤᱨᱫᱟᱹᱜᱟᱲᱤᱧ ᱠᱷᱩᱞᱟᱹᱣᱟ ᱫᱟᱫᱟ ᱱᱚᱰᱮ᱾" ᱟᱫᱚᱧ ᱢᱮᱛᱟᱭ ᱠᱟᱱᱟ, ᱟᱸᱡᱚᱢᱮᱫ ᱵᱤᱱ ᱫᱚᱧ ᱜᱚᱞᱯᱚ᱾ ᱟᱸᱡᱚᱢ ᱞᱮ, ᱟᱸᱡᱚᱢ ᱞᱮ᱾ ᱟᱫᱚᱧ ᱢᱮᱛᱟᱭ ᱠᱟᱱᱟ, "ᱴᱷᱤᱠ ᱜᱮᱭᱟ, ᱛᱟᱦᱚᱞᱮ ᱱᱚᱰᱮ 3-4 ᱠᱟᱴᱷᱟ ᱡᱟᱭᱜᱟᱧ ᱮᱢᱟᱫᱮ ᱛᱟᱦᱮᱱᱟ, ᱮᱰᱵᱷᱟᱱᱥ ᱦᱚᱸ ᱮᱢᱟᱫᱤᱧ ᱛᱟᱦᱮᱱᱟ᱾" ᱟᱨᱚ ᱪᱤᱠᱟᱹᱭᱟ? ᱟᱫᱚᱧ ᱢᱮᱛᱟᱭ ᱠᱟᱱᱟ, "ᱟᱢ ᱫᱚ ᱚᱱᱟ ᱫᱚ ᱥᱟᱨᱱᱟ ᱫᱷᱚᱨᱚᱢ ᱫᱚᱠᱟᱱ ᱠᱷᱩᱞᱟᱹᱣ ᱠᱟᱛᱟᱞᱟᱝ ᱢᱮ, ᱟᱨ ᱤᱧ ᱫᱚ ᱱᱚᱣᱟ ᱫᱚ ᱥᱟᱹᱨᱤ ᱫᱷᱚᱨᱚᱢ ᱫᱚᱠᱟᱱ᱾" ᱪᱤᱠᱟᱹᱭᱮᱱ ᱛᱮ? ᱥᱟᱱᱛᱟᱲ ᱵᱚᱭᱦᱟ ᱛᱚ ᱫᱷᱚᱨᱚᱢ ᱛᱚ ᱡᱚᱛᱚ ᱜᱮ ᱥᱟᱹᱨᱤᱭᱟ, ᱚᱠᱟ ᱦᱚᱸ ᱵᱟᱝ ᱮᱲᱮᱭᱟ᱾ ᱦᱳᱭ, ᱦᱳᱭ, ᱦᱳᱭ᱾ ᱦᱮᱸ, ᱟᱫᱚ ᱛᱟᱦᱚᱞᱮ ᱩᱱᱤ ᱪᱤᱠᱟᱹᱭᱮᱱ ᱪᱚ, ᱟᱫᱚ ᱠᱚ ᱢᱮᱛᱟᱭ ᱠᱟᱱᱟ, "ᱩᱱᱤ ᱫᱚ ᱥᱟᱹᱨᱤ ᱫᱷᱚᱨᱚᱢ ᱦᱚᱲ ᱟᱨ ᱟᱢ ᱫᱚ ᱥᱟᱨᱱᱟ ᱫᱷᱚᱨᱚᱢ ᱦᱚᱲᱮᱢ ᱫᱟᱹᱲᱟ, ᱮ ᱵᱚᱭᱦᱟ᱾ ᱟᱫᱚ ᱥᱟᱨᱱᱟ ᱛᱟᱢ ᱟᱨ ᱥᱟᱹᱨᱤ ᱛᱟᱢ ᱟᱨ ᱦᱟᱺᱰᱤ ᱛᱟᱢ, ᱵᱤᱫᱤᱱ ᱛᱟᱢ, ᱢᱟᱨᱟᱝ ᱵᱩᱨᱩ ᱛᱟᱢ, ᱥᱟᱱᱛᱟᱲ ᱛᱚ ᱠᱟᱱᱟᱢ, ᱥᱟᱱᱛᱟᱲ ᱛᱚ ᱥᱟᱹᱨᱤ ᱠᱟᱱᱟᱢ ᱥᱮ?" ᱦᱮᱸ? ᱟᱫᱚ ᱦᱳᱭ, ᱦᱟᱱᱮ ᱮᱞᱟᱝ ᱨᱮᱢ ᱞᱟᱹᱭ ᱠᱮᱫ ᱫᱚ, ᱚᱠᱚᱭᱟᱜ ᱫᱷᱚᱨᱚᱢ ᱦᱚᱸ ᱵᱟᱝ ᱮᱲᱮᱭᱟ, ᱤᱧ ᱦᱚᱸ ᱱᱤᱛᱚᱜ ᱤᱧ ᱵᱟᱲᱟᱭᱟ, ᱫᱷᱚᱨᱚᱢ ᱢᱟ ᱚᱠᱚᱭᱟᱜ ᱦᱚᱸ ᱵᱟᱝ ᱮᱲᱮᱭᱟ᱾ ᱦᱮᱸ, ᱦᱮᱸ᱾ ᱩᱱᱠᱩ ᱠᱷᱨᱤᱥᱴᱟᱱ ᱠᱚᱣᱟᱜ ᱫᱷᱚᱨᱚᱢ ᱦᱚᱸᱛᱚ ᱥᱟᱹᱨᱤ ᱜᱮᱭᱟ, ᱟᱵᱚ ᱵᱚ ᱮᱲᱮ ᱠᱟᱛᱷᱟ ᱵᱚ ᱚᱦᱚ ᱵᱚᱱ ᱢᱮᱱ ᱠᱮᱭᱟ ᱥᱮ᱾ ᱟᱸᱡᱚᱢ ᱢᱮ ᱜᱚᱝᱠᱮ, ᱦᱟᱱᱮ 2011 ᱥᱟᱞ ᱨᱮ ᱱᱚᱜᱼᱚᱭ ᱡᱮᱢᱚᱱ ᱟᱢ ᱫᱚ ᱵᱟᱢ ᱞᱟᱜᱟ ᱵᱟᱲᱟ ᱞᱤᱫᱤᱧᱟ ᱵᱷᱤᱢᱯᱩᱨ ᱥᱮᱫ ᱫᱚ, ᱦᱮᱸ ᱥᱮ? ᱵᱟᱵᱟ, ᱤᱧ ᱫᱚ ᱵᱟᱹᱧ ᱞᱟᱜᱟ ᱠᱟᱫᱟ, ᱱᱚᱰᱮᱧ ᱧᱮᱞ ᱞᱮᱫ ᱢᱮᱭᱟ, ᱵᱮᱱᱟᱣ ᱠᱟᱛᱮᱢ ᱦᱮᱡ ᱟᱠᱟᱱᱟ, ᱦᱮᱸ ᱥᱮ? ᱤᱧ ᱫᱚ ᱪᱮᱫᱟᱜ ᱤᱧ ᱫᱚᱧ ᱠᱟᱛᱷᱟᱧ ᱵᱩᱡᱟ, ᱡᱮᱦᱮᱛᱩ ᱤᱧ ᱫᱚ ᱚᱞᱨᱮᱰᱤ ᱜᱩᱨᱩ ᱜᱚᱢᱠᱮ ᱞᱟᱹᱭ ᱠᱟᱫᱟ ᱥᱟᱨᱱᱟ, ᱚᱱᱟᱜᱤᱧ ᱯᱨᱚᱪᱟᱨᱮᱫ, ᱪᱮᱫᱟᱜ ᱵᱟᱹᱧ ᱞᱟᱜᱟ ᱞᱮᱫ ᱢᱮᱭᱟ? ᱦᱮᱸ, ᱟᱵᱚᱨᱮᱱ ᱥᱟᱨᱱᱟ ᱵᱚᱭᱦᱟ ᱠᱚ 2011 ᱥᱟᱞ ᱨᱮ ᱚᱱᱟ ᱵᱚᱞᱚᱨᱟᱢᱯᱩᱨ ᱦᱟᱴ ᱨᱮ ᱥᱮ ᱨᱟᱱ ᱟᱹᱠᱷᱨᱤᱧ ᱞᱮ ᱪᱟᱞᱟᱣ ᱞᱮᱱᱟ, ᱚᱸᱰᱮ ᱫᱚᱠᱚ ᱞᱟᱜᱟ ᱠᱮᱫ ᱞᱮᱭᱟ ᱜᱤᱫᱽᱨᱟᱹ ᱯᱤᱫᱽᱨᱟᱹ᱾ ᱵᱟᱵᱟ, ᱚᱱᱠᱟ ᱫᱚ ᱪᱤᱠᱟᱹᱛᱮ ᱜᱟᱱᱚᱜᱼᱟ? ᱱᱚᱜᱼᱚᱭ ᱤᱧ ᱱᱚᱰᱮ ᱟᱢ ᱵᱟᱹᱧ ᱞᱟᱜᱟ ᱞᱮᱫ ᱢᱮ ᱫᱚ᱾ ᱦᱮᱸ, ᱦᱮᱸ᱾ ᱟᱢ ᱛᱚ ᱦᱟᱱᱛᱮ ᱠᱷᱚᱱᱟᱜ ᱮᱢ ᱦᱮᱡ ᱟᱠᱟᱱᱟ, ᱤᱧ ᱫᱚ ᱱᱚᱰᱮᱧ ᱧᱟᱢ ᱞᱮᱫ ᱢᱮ ᱫᱚ, ᱪᱮᱫᱟᱜ ᱵᱟᱹᱧ ᱞᱟᱜᱟ ᱞᱮᱫ ᱢᱮᱭᱟ? ᱟᱫᱚ ᱚᱸᱰᱮ ᱠᱚ ᱞᱟᱜᱟ ᱠᱤᱫᱤᱧ ᱠᱷᱟᱱ ᱜᱚᱝᱠᱮ, ᱧᱮᱞ ᱠᱤᱫᱟᱹᱧ, 11 ᱫᱩᱜᱩᱱᱮ 22, 13 ᱵᱚᱪᱷᱚᱨ, 12 ᱵᱚᱪᱷᱚᱨ ᱵᱷᱤᱛᱨᱤ ᱛᱮ ᱩᱱᱠᱩ ᱱᱤᱛᱚᱜ ᱚᱱᱮ ᱡᱮ ᱥᱟᱨᱱᱟ ᱨᱮᱠᱚ ᱪᱟᱞᱟᱣ ᱞᱮᱱᱟ, ᱤᱧ ᱫᱚ ᱵᱟᱹᱧ ᱢᱮᱛᱟ ᱠᱟᱜ ᱠᱚᱣᱟ ᱡᱮ ᱟᱯᱮ ᱥᱟᱹᱨᱤ ᱨᱮ ᱦᱤᱡᱩᱜ ᱯᱮ᱾ ᱟᱫᱚ ᱵᱷᱩᱞ ᱠᱚ ᱵᱩᱡᱽ ᱠᱮᱫᱟ, ᱜᱚᱝᱠᱮ, ᱟᱞᱮ ᱞᱮ ᱵᱷᱩᱞ ᱠᱟᱫᱟ᱾ ᱟᱫᱚ ᱢᱤᱫᱴᱤᱡ ᱵᱟᱨᱭᱟ ᱢᱚᱪᱟ ᱠᱮᱱᱥᱟᱨ ᱠᱚ ᱯᱟᱲᱟᱣ ᱞᱮᱱᱟ, ᱠᱤᱰᱱᱤ ᱠᱮᱱᱥᱟᱨ᱾ ᱟᱫᱚ ᱥᱟᱹᱨᱤ ᱥᱟᱹᱨᱤ ᱜᱮ ᱡᱟᱦᱟᱸᱭ ᱠᱚᱠᱚ ᱚᱱᱠᱟ ᱞᱤᱫᱤᱧᱟ, ᱩᱱᱠᱩ ᱠᱚᱠᱚ ᱚᱱᱠᱟ ᱠᱚ ᱯᱟᱲᱟᱣ ᱮᱱᱟ, ᱚᱠᱟ ᱨᱮᱦᱚᱸ ᱵᱟᱠᱚ ᱵᱮᱥ ᱞᱮᱱᱟ᱾ ᱟᱫᱚ ᱛᱟᱦᱚᱞᱮ ᱟᱫᱚ ᱠᱚ ᱥᱤᱠᱟᱹᱨ ᱠᱮᱫᱟ, ᱜᱚᱝᱠᱮ, ᱟᱞᱮ ᱞᱮ ᱵᱷᱩᱞ ᱠᱟᱫᱟ᱾ ᱦᱮᱸ, ᱟᱫᱚ ᱢᱚᱪᱟ ᱠᱮᱱᱥᱟᱨ ᱦᱚᱸᱠᱚ ᱵᱮᱥ ᱮᱱᱟ, ᱠᱤᱰᱱᱤ ᱠᱮᱱᱥᱟᱨ ᱠᱚ᱾ ᱟᱫᱚ ᱚᱱᱮ ᱡᱮ, ᱢᱟᱱᱮ, ᱤᱧ ᱫᱚᱧ ᱢᱮᱛᱟ ᱠᱟᱱᱟ, ᱧᱮᱞ ᱢᱮ, ᱫᱷᱚᱨᱚᱢ ᱢᱟᱱᱮ ᱜᱮᱛᱚ ᱟᱢ ᱥᱟᱨᱱᱟᱢ ᱦᱟᱛᱟᱣ ᱠᱷᱟᱡ ᱜᱮᱛᱚ ᱱᱟᱯᱟᱭ ᱛᱟᱦᱮᱱ ᱞᱟᱹᱜᱤᱫ᱾ ᱦᱮᱸ? ᱦᱮᱸ, ᱦᱮᱸ, ᱛᱟᱦᱞᱮ ᱚᱱᱟ ᱫᱷᱚᱨᱚᱢ ᱧᱩᱛᱩᱢ ᱛᱮ ᱡᱩᱫᱤ ᱱᱟᱯᱟᱭᱮᱢ ᱛᱟᱦᱮᱱ ᱠᱷᱟᱱ ᱛᱚ ᱤᱧ ᱫᱚ ᱵᱟᱹᱧ ᱵᱟᱨᱚᱱ ᱫᱟᱲᱮᱭᱟᱢᱟ ᱡᱮ, ᱮ ᱵᱚᱭᱦᱟ, ᱵᱟᱝ, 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 ᱚᱫᱷᱤᱠᱟᱨ ᱦᱚᱸ ᱵᱟᱹᱱᱩᱜ ᱛᱟᱢᱟ, ᱮᱞᱟᱝ ᱨᱮᱢ ᱞᱟᱹᱭ ᱠᱮᱫ ᱫᱚ᱾ ᱦᱮᱸ, ᱟᱫᱚ ᱠᱚ ᱢᱮᱱ ᱠᱮᱫᱟ, "ᱵᱟᱝ, ᱱᱚᱣᱟ ᱫᱚ ᱥᱟᱱᱛᱟᱲ ᱞᱮᱠᱟ ᱠᱟᱛᱮ ᱟᱢ ᱟᱹᱰᱤ ᱢᱟᱨᱟᱝ ᱞᱮ ᱵᱷᱩᱞ ᱠᱟᱫᱟ, ᱱᱚᱜᱼᱚᱭ ᱟᱢ ᱫᱚ ᱮᱴᱟᱜ ᱫᱷᱚᱨᱚᱢ ᱨᱮᱱ ᱢᱩᱥᱞᱟᱹ ᱠᱚᱦᱚᱸ ᱛᱚ ᱫᱟᱹᱲᱦᱤᱭᱟᱹ ᱠᱚ, ᱵᱩᱨᱠᱷᱟ ᱠᱚ ᱦᱚᱨᱚᱜ ᱠᱟᱛᱮ ᱦᱟᱱᱟ ᱱᱟᱣᱟ ᱠᱚ ᱟᱹᱠᱷᱨᱤᱧ ᱮᱫᱟ, ᱩᱱᱠᱩ ᱫᱚ ᱵᱟᱞᱮ ᱞᱟᱜᱟ ᱟᱠᱟᱫ ᱠᱚᱣᱟ, ᱟᱢ ᱫᱚᱞᱮ ᱞᱟᱜᱟ ᱠᱮᱫ ᱢᱮᱭᱟ ᱥᱟᱱᱛᱟᱲᱟᱜ ᱯᱤᱭᱳ ᱵᱩᱰᱷᱤᱭᱟᱜ ᱥᱟᱱᱛᱟᱲ ᱢᱤᱰᱤᱭᱟ ᱟᱹᱠᱷᱨᱤᱧ ᱠᱟᱛᱮ᱾" ᱟᱫᱚ ᱥᱟᱨᱮᱱᱰᱟᱨ ᱱᱟᱠᱚ, ᱟᱫᱚ ᱟᱠᱚ ᱛᱮᱜᱮ ᱚᱱᱟ ᱜᱟᱹᱰᱤ ᱨᱮ ᱥᱟᱨᱱᱟ ᱠᱚ ᱚᱞ ᱞᱮᱫᱟ᱾ ᱦᱮᱸ ᱥᱮ? ᱟᱪᱪᱷᱟ, ᱟᱪᱪᱷᱟ᱾ ᱟᱫᱚ ᱤᱧ ᱫᱚ ᱵᱟᱹᱧ ᱢᱮᱛᱟ ᱟᱠᱟᱫ ᱠᱚᱣᱟ ᱢᱩᱪᱷᱟᱹᱣ ᱯᱮ᱾ ᱧᱮᱞ ᱢᱮ, ᱢᱮᱱ ᱢᱮ ᱵᱚᱭᱦᱟ, ᱟᱢ ᱫᱚ ᱥᱟᱨᱱᱟ ᱛᱮᱫᱚ ᱥᱟᱹᱨᱤ ᱫᱷᱚᱨᱚᱢ ᱛᱮᱦᱚᱸ ᱨᱳᱜᱽ ᱫᱚ ᱵᱟᱝ ᱵᱮᱥᱚᱜ ᱛᱟᱢᱟ, ᱟᱨ ᱥᱟᱨᱱᱟ ᱫᱷᱚᱨᱚᱢ ᱛᱮᱦᱚᱸ ᱨᱳᱜᱽ ᱛᱮᱫᱚ ᱵᱟᱝ ᱵᱮᱥᱚᱜ ᱛᱟᱢᱟ᱾ ᱥᱟᱹᱨᱤ ᱥᱟᱹᱨᱤ ᱨᱳᱜᱽ ᱨᱮ ᱥᱟᱹᱨᱤ ᱥᱟᱹᱨᱤ ᱨᱟᱱ ᱡᱚᱢ ᱦᱩᱭᱩᱜ ᱛᱟᱢᱟ᱾ ᱟᱪᱪᱷᱟ, ᱟᱪᱪᱷᱟ, ᱟᱪᱪᱷᱟ᱾ ᱦᱮᱸ, ᱟᱫᱚ ᱛᱟᱦᱚᱞᱮ ᱠᱷᱟᱱ ᱵᱚᱭᱦᱟ, ᱤᱧ ᱫᱚ ᱵᱟᱹᱧ ᱵᱟᱨᱚᱱ ᱞᱮᱫ ᱠᱚᱣᱟ ᱡᱮ ᱟᱢ ᱫᱚ ᱥᱟᱨᱱᱟ ᱫᱷᱚᱨᱚᱢ ᱦᱚᱲ ᱫᱚ ᱟᱞᱚᱢ ᱦᱤᱡᱩᱜᱼᱟ ᱱᱚᱰᱮ, ᱠᱤᱱᱛᱩ ᱟᱠᱚ ᱜᱮᱠᱚ ᱵᱚᱨᱚᱝ ᱠᱚ ᱵᱟᱨᱚᱱ ᱵᱟᱲᱟ ᱞᱮᱫ ᱞᱮᱭᱟ ᱜᱤᱫᱽᱨᱟᱹ ᱯᱤᱫᱽᱨᱟᱹ ᱛᱮ᱾ ᱠᱤᱱᱛᱩ 13 ᱵᱚᱪᱷᱚᱨ ᱯᱚᱨᱮ ᱠᱚ ᱵᱩᱡᱷᱟᱹᱣ ᱧᱟᱢ ᱠᱮᱫᱟ, ᱵᱟᱝᱭᱟ, ᱮᱲᱮ ᱨᱮ ᱢᱮᱱᱟᱜ ᱵᱚᱱᱟ, ᱥᱟᱹᱨᱤ ᱨᱮᱜᱮ ᱪᱟᱞᱟᱜ ᱦᱩᱭᱩᱜᱼᱟ᱾ ᱟᱪᱪᱷᱟ, ᱟᱪᱪᱷᱟ᱾ ᱟᱫᱚ ᱥᱟᱹᱨᱤ ᱨᱮᱠᱚ ᱦᱮᱡ ᱮᱱᱟ, ᱱᱤᱛᱚᱜ ᱡᱮᱞᱟ ᱠᱚᱢᱤᱴᱤ ᱵᱮᱱᱟᱣ ᱠᱟᱛᱮ ᱯᱩᱨᱟᱹ ᱨᱟᱱ ᱠᱚ ᱟᱹᱠᱷᱨᱤᱧ ᱮᱫᱟ᱾ ᱟᱠᱚ ᱠᱚ ᱢᱟᱱᱮ ᱢᱮᱲᱦᱮᱫ ᱛᱤ ᱢᱮᱲᱦᱮᱫ ᱡᱟᱸᱜᱟᱭᱮᱱᱟ ᱠᱚ ᱚᱱᱟ ᱯᱤᱭᱳ ᱵᱩᱱᱤᱭᱟ ᱥᱟᱹᱨᱤ ᱫᱷᱚᱨᱚᱢ ᱥᱟᱱᱛᱟᱲ ᱢᱮᱰᱤᱥᱤᱱ ᱡᱚᱢ ᱠᱟᱛᱮᱫ᱾ ᱟᱫᱚ ᱱᱤᱛᱚᱜ ᱠᱚ ᱢᱮᱱᱫᱟ, ᱵᱟᱝ, ᱥᱟᱹᱨᱤ ᱜᱮ ᱫᱷᱚᱨᱚᱢ ᱫᱚ ᱠᱟᱱᱟ, ᱮᱲᱮ ᱫᱚ ᱵᱟᱝ᱾ ᱟᱫᱚ ᱤᱧ ᱫᱚ, ᱟᱪᱪᱷᱟ, ᱮᱲᱮ ᱦᱚᱸ ᱫᱷᱚᱨᱚᱢ ᱠᱟᱱᱟ, ᱚᱱᱟ ᱫᱚ ᱮᱲᱮ ᱫᱷᱚᱨᱚᱢ᱾ ᱦᱮᱸ, ᱥᱟᱨᱱᱟ ᱫᱷᱚᱨᱚᱢ ᱠᱟᱱᱟ, ᱚᱱᱟ ᱥᱟᱨᱱᱟ ᱫᱷᱚᱨᱚᱢ ᱠᱟᱱᱟ᱾ ᱤᱧ ᱛᱚ ᱵᱟᱹᱧ ᱢᱮᱱᱫᱟ ᱡᱮ ᱫᱷᱚᱨᱚᱢ ᱫᱚ ᱵᱟᱝ ᱠᱟᱱᱟ᱾ ᱵᱟᱝ, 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 ᱟᱫᱚ ᱤᱧ ᱚᱱᱮ ᱟᱢ ᱢᱟ ᱚᱱᱛᱮ ᱢᱟᱢ ᱯᱨᱚᱪᱟᱨᱮᱫ ᱜᱮᱭᱟ, ᱴᱷᱤᱠ ᱜᱮᱭᱟ᱾ ᱛᱚ ᱤᱧ ᱱᱚᱜᱼᱚᱭ ᱟᱞᱮ ᱥᱮᱱ ᱦᱮᱡ ᱮᱱ ᱫᱚ, ᱟᱞᱮ ᱯᱮ ᱦᱚᱲ ᱯᱮ ᱦᱮᱡ ᱞᱮᱱᱟ᱾ ᱦᱮᱸ, ᱚᱱᱮ ᱯᱮ ᱤᱫᱤᱭᱮᱫ ᱛᱟᱵᱚᱱ ᱫᱚ, ᱡᱟᱭᱦᱳᱠ, ᱟᱵᱚ ᱜᱮ ᱠᱟᱱᱟ ᱵᱚᱱ ᱥᱮ᱾ ᱟᱫᱚ ᱚᱸᱰᱮ ᱫᱚ ᱤᱧ ᱵᱟᱹᱧ ᱫᱟᱞᱮᱫ ᱢᱮ, ᱪᱮᱫᱟᱜ? ᱵᱟᱲᱟᱭᱟᱹᱧ, ᱦᱮᱸ, ᱟᱢᱮᱢ ᱯᱨᱚᱪᱟᱨᱮᱫ, ᱢᱮᱱᱠᱷᱟᱱ ᱜᱩᱨᱩ ᱜᱚᱢᱠᱮ ᱡᱟᱦᱟᱸ ᱞᱮᱠᱟ ᱞᱟᱹᱭ ᱟᱠᱟᱫᱟ, ᱚᱱᱟ ᱞᱮᱠᱟ ᱛᱮᱜᱮ ᱤᱧ ᱫᱚ ᱥᱟᱨᱱᱟᱧ ᱯᱨᱚᱪᱟᱨᱮᱫ ᱥᱮ᱾ ᱦᱮᱸ, ᱦᱮᱸ, ᱟᱨ ᱤᱧ ᱫᱚ ᱱᱚᱰᱮᱧ ᱧᱟᱢ ᱞᱮᱫ ᱢᱮ, ᱱᱚᱰᱮᱧ ᱧᱟᱢ ᱞᱮᱫ ᱢᱮᱭᱟ ᱟᱞᱮ ᱱᱚᱣᱟ ᱫᱷᱟᱨᱮ᱾ ᱟᱫᱚ ᱤᱧ ᱦᱚᱸ ᱠᱚᱭᱚᱜ ᱫᱚᱧ ᱠᱚᱭᱚᱜ ᱟᱢ ᱠᱟᱱᱟ, ᱦᱮᱸ, ᱟᱫᱚᱧ ᱵᱟᱲᱟᱭᱮᱫ ᱢᱮᱭᱟ ᱟᱢ ᱜᱮ ᱠᱟᱱᱟᱢ, ᱦᱮᱸ ᱥᱮ? ᱟᱫᱚ ᱤᱧ ᱫᱚ ᱡᱮᱦᱮᱛᱩ ᱠᱟᱛᱷᱟᱧ ᱵᱩᱡᱟ, ᱪᱮᱫᱟᱜ ᱤᱧ ᱫᱟᱞ ᱛᱟᱞ ᱢᱮᱭᱟ, ᱦᱮᱸ ᱥᱮ? ᱦᱮᱸ, ᱟᱨ ᱡᱟᱦᱟᱸᱭ ᱠᱟᱛᱷᱟ ᱵᱟᱭ ᱵᱩᱡᱟ, ᱩᱱᱤ ᱫᱚ ᱫᱟᱫᱟᱞᱟᱭ ᱛᱚᱛᱚᱞᱟᱭ, ᱦᱮᱸ? ᱦᱮᱸ᱾ ᱟᱫᱚ ᱵᱟᱠᱷᱟᱱ ᱫᱚ ᱱᱚᱜᱼᱚᱭ ᱟᱢ ᱫᱚ ᱠᱚᱢᱮᱢ ᱛᱟᱦᱮᱸ ᱠᱟᱱᱟ, ᱟᱞᱮ ᱫᱚ ᱡᱟᱹᱥᱛᱤ ᱞᱮ ᱛᱟᱦᱮᱸ ᱠᱟᱱᱟ, ᱦᱮᱸ? ᱦᱮᱸ, ᱦᱮᱸ᱾ ᱪᱮᱫᱟᱜ ᱵᱟᱹᱧ ᱫᱟᱞ ᱞᱮᱫ ᱢᱮᱭᱟ? ᱠᱟᱨᱚᱱ ᱠᱟᱛᱷᱟ ᱢᱮᱱᱟᱜᱼᱟ ᱥᱮ? ᱦᱮᱸ, ᱦᱮᱸ, ᱦᱮᱸ᱾ ᱟᱫᱚ ᱤᱧᱟᱹᱜ ᱩᱪᱤᱛ ᱵᱟᱝ ᱠᱟᱱᱟ᱾ ᱫᱷᱚᱨᱚᱢ ᱥᱟᱹᱨᱤ ᱥᱟᱹᱨᱤ ᱜᱤᱧ ᱯᱨᱚᱪᱟᱨᱮᱫ ᱥᱟᱨᱱᱟ, ᱪᱮᱫᱟᱜ ᱤᱧ ᱫᱟᱞ ᱢᱮᱭᱟ? ᱦᱮᱸ, ᱦᱮᱸ, ᱦᱮᱸ᱾ ᱟᱫᱚ ᱚᱱᱟ ᱵᱟᱠᱷᱟᱱ ᱱᱚᱰᱮᱧ ᱧᱟᱢ ᱞᱮᱫ ᱢᱮ, ᱱᱚᱰᱮ ᱵᱮᱱᱟᱨ ᱦᱮᱛᱮᱡ ᱛᱮ ᱦᱮᱡ ᱟᱠᱟᱱ, ᱦᱮᱸ? ᱦᱮᱸ, ᱦᱮᱸ, ᱦᱮᱸ᱾ ᱟᱫᱚ ᱞᱟᱹᱭᱫᱟᱹᱧ, ᱵᱟᱝ, ᱟᱢ ᱜᱮ ᱠᱟᱱᱟᱢ, ᱦᱮᱸ? ᱟᱫᱚ ᱵᱟᱹᱧ ᱨᱚᱲ ᱞᱮᱫ ᱢᱮᱭᱟ, ᱚᱱᱟ ᱜᱮ ᱠᱟᱛᱷᱟ ᱫᱚ, ᱦᱮᱸ? ᱦᱮᱸ, ᱡᱟᱠ, ᱱᱚᱜᱼᱚᱭ ᱡᱮ ᱟᱢ ᱫᱚ ᱥᱟᱹᱨᱤ ᱥᱟᱹᱨᱤ ᱜᱮᱢ ᱵᱩᱡᱽ ᱠᱮᱫᱟ, ᱮᱲᱮ ᱮᱲᱮ ᱛᱚ ᱵᱟᱝ ᱥᱮ? ᱵᱟᱝ, ᱵᱟᱝ, ᱥᱟᱹᱨᱤ ᱥᱟᱹᱨᱤ ᱜᱮᱢ ᱵᱩᱡᱽ ᱠᱮᱫᱟ, ᱟᱨ ᱟᱢ ᱜᱮ ᱠᱟᱱ ᱫᱚᱢ᱾ ᱦᱮᱸ, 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 ᱦᱮᱸ᱾ ᱟᱨ ᱚᱱᱠᱟ ᱠᱟᱛᱮ ᱜᱮᱢ ᱦᱮᱡ ᱟᱠᱟᱱ ᱫᱚ᱾ ᱟᱫᱚ ᱱᱩᱠᱩ ᱟᱫᱚ ᱦᱮᱸ, ᱟᱫᱚ ᱟᱸᱡᱚᱢ ᱢᱮ, ᱦᱮᱸ ᱥᱮ, ᱟᱫᱚ ᱠᱟᱹᱴᱤᱡ ᱜᱟᱞᱢᱟᱨᱟᱣ ᱤᱧ ᱞᱟᱹᱭ ᱞᱮᱜᱮ᱾ ᱫᱷᱚᱨᱚᱢ ᱧᱩᱛᱩᱢ ᱯᱤᱪᱷᱟᱹ ᱨᱮ ᱥᱟᱱᱛᱟᱲ ᱠᱚ, ᱫᱷᱚᱨᱚᱢ ᱧᱩᱛᱩᱢ ᱯᱤᱪᱷᱟᱹ ᱨᱮ ᱥᱟᱱᱛᱟᱲ ᱠᱚ, ᱚᱱᱟ ᱤᱧᱟᱹᱜ ᱨᱤᱥᱟᱨᱪ ᱨᱮᱧ ᱧᱮᱞ ᱠᱮᱫᱟ, ᱤᱧ ᱯᱨᱟᱭ ᱟᱹᱰᱤ ᱜᱟᱱ ᱫᱷᱚᱨᱚᱢ ᱧᱩᱛᱩᱢ ᱚᱱᱟᱨᱤᱧ ᱯᱟᱸᱡᱟ ᱚᱰᱚᱠ ᱠᱟᱜ ᱛᱟᱠᱚᱣᱟ, ᱟᱹᱰᱤ ᱨᱚᱠᱚᱢ ᱠᱚ ᱚᱞᱚᱜ ᱠᱟᱱᱟ᱾ ᱟᱫᱚ ᱡᱚᱛᱚ ᱜᱮ ᱥᱟᱹᱨᱤ ᱥᱟᱹᱨᱤ᱾ ᱟᱫᱚ ᱧᱮᱞ ᱠᱮᱫᱟ, ᱥᱟᱹᱨᱤ ᱫᱷᱚᱨᱚᱢ ᱦᱚᱸ ᱥᱟᱹᱨᱤ ᱫᱷᱚᱨᱚᱢ ᱞᱮᱠᱟ ᱛᱮᱠᱚ ᱜᱚᱨᱚᱵ ᱮᱫᱟ, ᱟᱨ ᱥᱟᱨᱱᱟ ᱫᱷᱚᱨᱚᱢ ᱦᱚᱸ ᱥᱟᱨᱱᱟ ᱫᱷᱚᱨᱚᱢ ᱞᱮᱠᱟ ᱠᱚ ᱜᱚᱨᱚᱵ ᱮᱫᱟ, ᱦᱟᱺᱰᱤ ᱫᱷᱚᱨᱚᱢ ᱦᱚᱸ ᱦᱟᱺᱰᱤ ᱫᱷᱚᱨᱚᱢ ᱞᱮᱠᱟ ᱛᱮᱠᱚ ᱜᱚᱨᱚᱵ ᱮᱫᱟ, ᱟᱹᱫᱤᱵᱟᱹᱥᱤ ᱫᱷᱚᱨᱚᱢ ᱦᱚᱸ ᱟᱹᱫᱤᱵᱟᱹᱥᱤ ᱫᱷᱚᱨᱚᱢ ᱞᱮᱠᱟ ᱠᱚ ᱜᱚᱨᱚᱵ ᱮᱫᱟ᱾ ᱡᱮᱢᱚᱱ ᱦᱟᱱᱠᱩ ᱨᱚᱵᱤᱱ ᱵᱟᱹᱵᱩ ᱛᱟᱠᱚ, ᱱᱤᱛᱟᱹᱭ ᱵᱟᱹᱵᱩ ᱛᱟᱠᱚ, ᱩᱱᱠᱩ ᱫᱚ ᱟᱹᱫᱤᱵᱟᱹᱥᱤ ᱫᱷᱚᱨᱚᱢ ᱠᱚ ᱯᱟᱥᱱᱟᱣ ᱮᱫᱟ᱾ ᱟᱨ ᱵᱟᱝ ᱜᱚᱢᱠᱮ, ᱟᱨᱚ ᱢᱤᱫᱴᱟᱝ ᱤᱧ ᱞᱟᱹᱭᱟᱢ ᱠᱟᱱᱟ, ᱡᱟᱦᱟᱸ ᱱᱤᱛᱟᱹᱭ ᱵᱟᱹᱵᱩ, ᱦᱮᱸ, ᱦᱮᱸ, ᱦᱮᱸ᱾ ᱡᱟᱦᱟᱸ ᱱᱤᱛᱭᱟᱱᱚᱱᱫᱚ ᱜᱚᱢᱠᱮ, ᱦᱮᱸ᱾ ᱵᱚᱸᱜᱟ ᱵᱟᱲᱟᱵᱟᱲᱤ, ᱩᱱᱤ ᱦᱚᱸ ᱵᱟᱝᱢᱟ ᱟᱸᱡᱚᱢᱚᱜ ᱠᱟᱱᱟ ᱠᱷᱚᱵᱚᱨ, ᱵᱟᱝᱢᱟ ᱚᱸᱰᱮ ᱟᱨᱚ ᱟᱹᱰᱤ ᱮᱴᱟᱜ ᱨᱚᱠᱚᱢ ᱦᱩᱭ ᱟᱠᱟᱱ ᱫᱚ᱾ ᱪᱮᱫ ᱞᱮᱠᱟ? ᱢᱟᱱᱮ ᱢᱩᱪᱟᱹᱫ ᱵᱮᱲᱟ ᱨᱮᱛᱚ ᱩᱱᱤ ᱦᱚᱸ ᱟᱹᱫᱤᱵᱟᱹᱥᱤ ᱠᱚᱣᱟᱜ ᱫᱷᱚᱨᱚᱢ ᱧᱩᱛᱩᱢ ᱫᱚ ᱥᱟᱨᱱᱟ ᱜᱮ ᱞᱟᱹᱭ ᱟᱠᱟᱫ᱾ ᱤᱧ ᱴᱷᱮᱱ ᱦᱚᱸ ᱱᱚᱣᱟ ᱠᱟᱛᱷᱟ ᱦᱤᱡᱩᱜ ᱠᱟᱱᱟ ᱥᱮ᱾ ᱵᱟᱝ, ᱟᱞᱮ ᱫᱚ ᱥᱩᱨ ᱜᱮᱫᱚᱞᱮ, ᱥᱩᱨ ᱜᱮᱫᱚᱞᱮ᱾ ᱤᱧ ᱫᱚ, ᱟᱸᱡᱚᱢ ᱢᱮ ᱜᱚᱢᱠᱮ, ᱤᱧ ᱴᱷᱮᱱ ᱫᱚ ᱚᱱᱟ ᱠᱚ ᱞᱤᱯᱷᱞᱮᱴ ᱢᱮᱱᱟᱜᱼᱟ᱾ ᱳᱭ 2001 ᱥᱟᱞ ᱨᱮ ᱦᱩᱜᱽᱞᱤ ᱛᱟᱞᱟᱞ ᱯᱟᱲ ᱠᱷᱚᱡ ᱥᱟᱨᱱᱟ ᱠᱚ ᱯᱟᱥᱱᱟᱣ ᱞᱮᱫᱟ ᱵᱷᱟᱨᱚᱛ ᱡᱟᱠᱟᱛ᱾ ᱦᱮᱸ, ᱦᱮᱸ, ᱚᱱᱟ ᱫᱚ ᱮᱠᱫᱚᱢ ᱥᱟᱹᱨᱤ, ᱮᱠᱫᱚᱢ ᱥᱟᱹᱨᱤ ᱠᱟᱛᱷᱟ ᱜᱮᱢ ᱞᱟᱹᱭ ᱠᱮᱫᱟ᱾ ᱵᱷᱟᱨᱚᱛ ᱡᱟᱠᱟᱛ ᱢᱟᱹᱡᱷᱤ ᱢᱟᱰᱣᱟ ᱟᱨ ᱮᱥᱮᱠᱟ ᱠᱷᱚᱡ ᱤᱧ ᱴᱷᱮᱱ ᱚᱱᱟ ᱞᱤᱯᱷᱞᱮᱴ ᱱᱤᱛ ᱦᱚᱸ ᱫᱚᱦᱚ ᱢᱮᱱᱟᱜᱼᱟ᱾ ᱟᱨ ᱤᱧ ᱴᱷᱮᱱ ᱦᱚᱸ ᱛᱚ, ᱜᱚᱢᱠᱮ, ᱤᱧ ᱴᱷᱮᱱ ᱦᱚᱸ ᱛᱚ ᱢᱮᱱᱟᱜᱼᱟ, ᱤᱧ ᱴᱷᱮᱱ ᱦᱚᱸ ᱛᱚ ᱢᱮᱱᱟᱜᱼᱟ᱾ ᱚᱱᱟ ᱤᱧᱤᱧ ᱧᱟᱢ, ᱚᱱᱟ ᱦᱚᱸᱧ ᱧᱟᱢ ᱟᱠᱟᱫ, ᱢᱟᱱᱮ, ᱡᱟᱦᱟᱸ ᱢᱮᱱᱟᱜ ᱠᱚᱫᱚ᱾ ᱟᱫᱚ ᱠᱚ ᱧᱮᱞ ᱠᱮᱫᱟ, ᱢᱮᱱ ᱫᱟᱠᱚ, ᱤᱧ ᱫᱚ ᱢᱟᱲᱟᱝ ᱠᱷᱚᱡ ᱜᱮ ᱠᱤᱱᱛᱩ ᱥᱟᱱᱛᱟᱲᱟᱜ ᱫᱚ ᱥᱟᱹᱨᱤ ᱜᱤᱧ ᱯᱟᱥᱱᱟᱣ ᱠᱟᱫᱟ᱾ 2006 ᱥᱟᱞ ᱨᱮ ᱢᱩᱨᱥᱤᱫᱟᱵᱟᱫᱽ ᱮᱥᱮᱠᱟ ᱥᱴᱮᱴ ᱠᱚᱱᱯᱷᱟᱨᱮᱱᱥ ᱨᱮᱦᱚᱸ ᱥᱟᱨᱱᱟ ᱟᱠᱚ ᱫᱚᱠᱚ ᱯᱟᱥᱱᱟᱣᱮᱫ ᱛᱟᱦᱮᱱ ᱜᱮᱭᱟ, ᱤᱧ ᱫᱚᱠᱚ ᱵᱚᱨᱚᱝ ᱠᱚ ᱫᱷᱚᱢᱠᱟᱣ ᱞᱤᱫᱤᱧᱟ᱾ ᱵᱟᱝ, ᱵᱟᱝ, ᱚᱱᱟ ᱩᱪᱤᱛ ᱜᱮ ᱵᱟᱝ ᱠᱟᱱᱟ, ᱪᱮᱫᱟᱜ ᱫᱷᱚᱢᱠᱟᱜ ᱟᱢ, ᱦᱮᱸ? ᱦᱮᱸ, ᱟᱫᱚ ᱛᱟᱦᱚᱞᱮ ᱠᱷᱟᱱ ᱤᱧ ᱫᱩᱧ ᱢᱮᱱᱫᱟ, ᱧᱮᱞ ᱯᱮ, ᱤᱧ ᱫᱚ ᱥᱟᱨᱱᱟ ᱫᱚ ᱵᱟᱹᱧ ᱵᱤᱨᱳᱫᱷᱤᱛᱟᱭᱮᱫᱟ, ᱦᱚᱭᱛᱳ ᱢᱩᱰᱟᱹᱣᱟᱜ ᱦᱳᱠ, ᱥᱟᱱᱛᱟᱲᱟᱜ ᱦᱳᱠ, ᱠᱩᱲᱵᱤᱭᱟᱜ ᱦᱳᱠ, ᱠᱩᱲᱵᱤ ᱠᱚᱦᱚᱸ ᱠᱚ ᱞᱟᱹᱭᱫᱟ ᱥᱟᱨᱱᱟ ᱫᱷᱚᱨᱚᱢ, ᱟᱨ ᱢᱩᱰᱟᱹ ᱠᱚᱦᱚᱸ ᱵᱚᱱ ᱢᱮᱱᱫᱟ ᱥᱟᱨᱱᱟ ᱫᱷᱚᱨᱚᱢ, ᱟᱨ ᱥᱟᱱᱟᱢ ᱟᱹᱫᱤᱵᱟᱹᱥᱤ ᱵᱚᱱ ᱢᱮᱱᱫᱟ ᱥᱟᱨᱱᱟ ᱫᱷᱚᱨᱚᱢ, ᱟᱨ ᱥᱟᱱᱛᱟᱲ ᱠᱚᱦᱚᱸ ᱵᱚᱱ ᱢᱮᱱᱫᱟ ᱥᱟᱨᱱᱟ ᱫᱷᱚᱨᱚᱢ᱾ ᱛᱟᱦᱚᱞᱮ ᱱᱚᱰᱮ ᱤᱧ ᱚᱱᱟ ᱟᱨ ᱢᱤᱫᱴᱮᱡ ᱧᱮᱞ ᱢᱮ, ᱥᱟᱞᱠᱷᱟᱱ ᱵᱟᱹᱵᱩ ᱢᱤᱫᱴᱮᱡ ᱚᱞ ᱠᱟᱫᱟ, ᱦᱚᱲ ᱡᱩᱢᱤᱫ ᱯᱞᱟᱥ ᱵᱷᱳᱴ ᱡᱩᱢᱤᱫ, ᱦᱩᱸᱰᱟᱹ ᱫᱷᱩᱲᱩ ᱥᱟᱨᱱᱟ ᱫᱷᱚᱨᱚᱢ᱾ ᱵᱟᱝ, ᱩᱱᱤ ᱢᱟ ᱞᱟᱹᱭᱮᱫ ᱜᱮᱭᱟ ᱞᱮᱛᱟᱲ ᱜᱮ᱾ ᱦᱮᱸ, ᱟᱫᱚᱧ ᱢᱮᱱᱫᱟ, ᱛᱟᱦᱚᱞᱮ ᱠᱷᱟᱱ ᱫᱚ ᱦᱚᱲ ᱡᱩᱢᱤᱫ ᱢᱟᱱᱮ ᱵᱷᱳᱴ ᱡᱩᱢᱤᱫ᱾ ᱛᱟᱦᱚᱞᱮ ᱥᱟᱨᱱᱟ ᱫᱷᱚᱨᱚᱢ ᱫᱚ ᱡᱚᱛᱚ ᱟᱹᱫᱤᱵᱟᱹᱥᱤ ᱠᱚᱛᱮ, ᱵᱷᱟᱨᱚᱛ ᱵᱚᱨᱥᱚ ᱨᱮ 720 ᱜᱳᱥᱴᱤ᱾ ᱛᱟᱦᱚᱞᱮ ᱠᱩᱲᱵᱤ ᱵᱚᱭᱦᱟ ᱠᱚᱦᱚᱸ ᱠᱚ ᱥᱟᱨᱱᱟᱜ ᱠᱟᱱᱟ, ᱛᱟᱦᱚᱞᱮ ᱱᱩᱠᱩ ᱠᱚᱦᱚᱸ ᱦᱚᱲ ᱡᱩᱢᱤᱫ ᱯᱞᱟᱥ ᱵᱷᱳᱴ ᱡᱩᱢᱤᱫ, ᱛᱟᱦᱚᱞᱮ ᱰᱷᱮᱨᱚᱜ ᱛᱟᱵᱚᱱᱟ᱾ ᱦᱮᱸ, ᱟᱨ ᱱᱩᱜᱼᱩ ᱱᱩᱠᱩ ᱯᱷᱮᱠ ᱮᱥᱴᱤ ᱥᱟᱨᱴᱤᱯᱷᱤᱠᱮᱴ ᱡᱟᱦᱟᱸᱭ ᱠᱚ ᱧᱟᱢ ᱮᱫᱟ, ᱨᱟᱭ ᱠᱚ, ᱥᱮᱱ ᱠᱚ, ᱛᱟᱢᱤᱞ ᱠᱚ, ᱱᱩᱠᱩ ᱠᱚᱦᱚᱸ ᱮᱥᱴᱤᱜ ᱠᱟᱱᱟ ᱠᱚ᱾ ᱛᱟᱦᱚᱞᱮ ᱮᱥᱴᱤ ᱢᱟᱱᱮ ᱜᱮᱛᱚ ᱥᱟᱨᱱᱟ ᱫᱷᱚᱨᱚᱢ᱾ ᱛᱟᱦᱚᱞᱮ ᱦᱚᱲ ᱡᱩᱢᱤᱫ ᱢᱟᱱᱮ ᱜᱮᱛᱚ ᱵᱷᱳᱴ ᱡᱩᱢᱤᱫ, ᱦᱩᱸᱰᱟᱹ ᱫᱩᱲᱩᱵ ᱥᱟᱨᱱᱟ ᱫᱷᱚᱨᱚᱢ ᱪᱮᱫᱟᱜ ᱵᱟᱵᱚᱱ ᱧᱟᱢᱟ? ᱚᱵᱚᱥᱥᱳᱭ ᱮᱠᱫᱚᱢ ᱵᱟᱝ, ᱮᱠᱫᱚᱢ ᱵᱚᱱ ᱧᱟᱢ ᱜᱮᱭᱟ, ᱚᱱᱟ ᱜᱮ ᱠᱟᱛᱷᱟ ᱦᱤᱡᱩᱜ ᱠᱟᱱᱟ, ᱦᱮᱸ᱾ ᱟᱹᱫᱤᱵᱟᱹᱥᱤ ᱞᱮᱠᱟ ᱛᱮᱫᱚ ᱤᱧ ᱫᱚ ᱮᱜᱽᱨᱤ ᱢᱤᱱᱟᱹᱧᱟ ᱡᱮ ᱟᱹᱫᱤᱵᱟᱹᱥᱤ ᱞᱮᱠᱟ ᱠᱟᱛᱮ ᱥᱟᱨᱱᱟ ᱠᱚ ᱧᱟᱢ ᱦᱚᱪᱚ᱾ ᱢᱮᱱᱠᱷᱟᱱ ᱥᱟᱱᱛᱟᱲ ᱞᱮᱠᱟ ᱠᱟᱛᱮ ᱡᱮᱦᱮᱛᱩ 2003 ᱥᱟᱞ 22 ᱰᱤᱥᱮᱢᱵᱚᱨ ᱨᱮ ᱥᱟᱱᱛᱟᱲ ᱵᱷᱟᱥᱟ ᱵᱚᱱ ᱧᱟᱢ ᱟᱠᱟᱫᱟ, ᱚᱞ ᱪᱤᱠᱤ ᱟᱠᱷᱚᱨ ᱥᱟᱢᱟᱝ ᱠᱟᱛᱮ, ᱚᱱᱟᱛᱮ ᱥᱟᱱᱛᱟᱲ ᱞᱮᱠᱟ ᱠᱟᱛᱮ ᱫᱚ ᱥᱟᱹᱨᱤ ᱫᱷᱚᱨᱚᱢ᱾ ᱢᱮᱱᱠᱷᱟᱱ ᱟᱫᱚ ᱤᱧ ᱫᱚ ᱱᱚᱝᱠᱟᱧ ᱧᱟᱢᱮᱫ ᱛᱟᱞᱟᱝ ᱫᱚ, ᱟᱢ ᱡᱟᱦᱟᱸᱢ ᱞᱟᱹᱭ ᱮᱫᱟ, ᱟᱢᱟᱜ ᱠᱟᱛᱷᱟ ᱴᱷᱤᱠ ᱜᱮᱢ ᱞᱟᱹᱭ ᱮᱫᱟ, ᱤᱧ ᱢᱟ ᱱᱚᱰᱮ ᱜᱩᱨᱩᱣᱟᱜ ᱡᱟᱦᱟᱸᱭ ᱞᱟᱹᱭ ᱞᱮᱫᱟ ᱥᱟᱨᱱᱟ ᱜᱤᱧ ᱧᱟᱢᱮᱫ ᱫᱚ, ᱚᱱᱟ ᱜᱤᱧ ᱯᱟᱥᱱᱟᱣᱮᱫ ᱫᱚ᱾ ᱦᱮᱸ, ᱟᱫᱚ ᱜᱟᱱᱚᱜ ᱠᱟᱱᱟ ᱥᱮ ᱵᱟᱝ? ᱦᱮᱸ, ᱟᱫᱚ ᱢᱟᱲᱟᱝ ᱥᱮᱱᱟᱜ ᱦᱤᱛᱟᱹᱞ ᱠᱚᱨᱮ ᱫᱚ ᱤᱧ ᱴᱷᱮᱱ ᱦᱚᱸ ᱢᱮᱱᱟᱜᱼᱟ, ᱚᱱᱟ ᱠᱚᱨᱮ ᱫᱚ ᱵᱟᱝ ᱧᱟᱢ ᱞᱮᱱᱟ, ᱟᱨ ᱚᱱᱟ ᱞᱟᱠᱪᱟᱨ ᱥᱮᱨᱮᱧ ᱵᱳᱭ ᱠᱚᱨᱮ ᱦᱚᱸ᱾ ᱟᱫᱚ ᱡᱩᱫᱤ ᱟᱫᱚ ᱜᱚᱢᱠᱮ, ᱟᱢ ᱡᱟᱦᱟᱸᱢ ᱞᱟᱹᱭ ᱮᱫᱟ, ᱤᱧ ᱴᱷᱮᱱ ᱦᱤᱛᱟᱹᱞ ᱜᱚᱢᱠᱮ᱾ ᱫᱷᱚᱨᱟᱣ ᱟᱠᱟᱱ ᱠᱷᱟᱡ ᱫᱚ ᱦᱩᱭ ᱫᱟᱲᱮᱭᱟᱜᱼᱟ, ᱛᱚᱵᱮ ᱡᱟᱠ, ᱚᱱᱟ ᱦᱚᱸ ᱫᱷᱚᱨᱚᱢ ᱠᱟᱱ ᱜᱮᱭᱟ, ᱮᱲᱮ ᱫᱚ ᱵᱟᱝ ᱠᱟᱱᱟ, ᱥᱟᱹᱨᱤ ᱠᱟᱱ ᱜᱮᱭᱟ᱾ ᱟᱫᱚ ᱦᱮᱸ, ᱟᱫᱚ ᱛᱟᱦᱞᱮ ᱟᱸᱡᱚᱢ ᱢᱮ, ᱫᱷᱚᱨᱚᱢ ᱧᱩᱛᱩᱢ ᱡᱟᱦᱟᱸ ᱰᱤᱵᱮᱴ ᱦᱩᱭ ᱞᱮᱱᱟ, ᱟᱫᱚᱧ ᱢᱮᱱᱫᱟ, ᱚᱠᱟ ᱫᱷᱚᱨᱚᱢ ᱦᱚᱸ ᱵᱟᱝ ᱮᱲᱮᱭᱟ, ᱡᱚᱛᱚ ᱫᱷᱚᱨᱚᱢ ᱜᱮ ᱥᱟᱹᱨᱤᱭᱟ᱾ ᱟᱫᱚ ᱥᱟᱹᱨᱤ ᱫᱷᱚᱨᱚᱢ ᱦᱚᱸ ᱟᱞᱮ ᱫᱚ ᱜᱚᱨᱚᱵᱽ ᱞᱮ ᱞᱟᱹᱭᱟ, ᱟᱞᱮᱭᱟᱜ ᱫᱷᱚᱨᱚᱢ ᱜᱮ ᱢᱟᱱᱮ ᱥᱟᱹᱨᱤᱭᱟ, ᱟᱯᱮᱭᱟᱜ ᱫᱷᱚᱨᱚᱢ ᱫᱚ ᱮᱲᱮᱭᱟ᱾ ᱥᱟᱨᱱᱟ ᱫᱷᱚᱨᱚᱢ ᱯᱮ ᱞᱟᱹᱭᱫᱟ, ᱟᱯᱮᱭᱟᱜ ᱫᱷᱚᱨᱚᱢ ᱜᱮ ᱥᱟᱹᱨᱤᱭᱟ, ᱟᱞᱮᱭᱟᱜ ᱥᱟᱹᱨᱤ ᱫᱷᱚᱨᱚᱢ ᱜᱮ ᱮᱲᱮᱭᱟ, ᱱᱚᱝᱠᱟ ᱵᱚᱱ ᱰᱤᱵᱮᱴᱚᱜ ᱠᱟᱱᱟ᱾ ᱟᱫᱚᱧ ᱧᱮᱞ ᱮᱫᱟ, ᱡᱚᱛᱚ ᱫᱷᱚᱨᱚᱢ ᱨᱮᱜᱮ ᱥᱟᱹᱨᱤ ᱢᱮᱱᱟᱜᱼᱟ᱾ ᱟᱫᱚ ᱚᱱᱟᱛᱮ ᱧᱩᱛᱩᱢ ᱟᱫᱚᱧ ᱧᱟᱢ ᱠᱮᱫᱟ ᱥᱟᱹᱨᱤ ᱥᱟᱹᱨᱤ ᱫᱷᱚᱨᱚᱢ᱾ ᱢᱟᱱᱮ ᱥᱟᱹᱨᱤ ᱫᱷᱚᱨᱚᱢ ᱞᱟᱦᱟ ᱨᱮᱦᱚᱸ, ᱢᱟᱱᱮ ᱥᱟᱹᱨᱤ ᱨᱮᱱᱟᱜ ᱪᱩᱯᱤ ᱫᱷᱚᱨᱚᱢ ᱠᱟᱱᱟ ᱥᱟᱹᱨᱤ ᱫᱷᱚᱨᱚᱢ ᱫᱚ᱾ ᱟᱪᱪᱷᱟ, ᱚᱱᱠᱟ, ᱟᱪᱪᱷᱟ᱾ ᱦᱮᱸ, ᱥᱟᱹᱨᱤ ᱥᱟᱹᱨᱤ ᱫᱷᱚᱨᱚᱢ᱾ ᱦᱮᱸ, ᱛᱟᱦᱞᱮ ᱥᱟᱹᱨᱤ ᱫᱷᱚᱨᱚᱢ, ᱱᱚᱰᱮ ᱞᱮ ᱞᱟᱹᱭᱫᱟ ᱥᱮ ᱥᱟᱹᱨᱤ ᱫᱷᱚᱨᱚᱢ, ᱟᱫᱚ ᱚᱱᱟ ᱥᱟᱹᱨᱤ ᱫᱷᱚᱨᱚᱢ ᱞᱟᱦᱟᱨᱮ ᱟᱨᱚ ᱥᱟᱹᱨᱤ ᱡᱳᱜᱟᱜ ᱦᱩᱭᱩᱜᱼᱟ᱾ ᱛᱟᱦᱞᱮ ᱥᱟᱹᱨᱤ ᱥᱟᱹᱨᱤ ᱫᱷᱚᱨᱚᱢ, ᱢᱟᱱᱮ ᱛᱟᱦᱞᱮ ᱥᱟᱹᱨᱤ ᱫᱷᱚᱨᱚᱢ ᱨᱮᱱᱟᱜ ᱪᱩᱯᱤ ᱫᱷᱚᱨᱚᱢ ᱛᱮᱫ ᱠᱟᱱᱟ ᱥᱟᱹᱨᱤ ᱫᱷᱚᱨᱚᱢ ᱫᱚ᱾ ᱢᱟᱱᱮ ᱮᱲᱮ ᱫᱷᱚᱨᱚᱢ ᱫᱚ ᱵᱟᱝ᱾ ᱦᱮᱸ, ᱟᱫᱚ ᱟᱸᱡᱚᱢ ᱢᱮ, ᱮᱲᱮ ᱫᱷᱚᱨᱚᱢ ᱫᱚ ᱵᱟᱝ᱾ ᱚᱱᱠᱟ ᱜᱮ ᱥᱟᱹᱨᱤ ᱥᱟᱨᱱᱟ ᱫᱷᱚᱨᱚᱢ, ᱢᱟᱱᱮ ᱥᱟᱹᱨᱤ ᱫᱷᱚᱨᱚᱢ ᱨᱮᱱᱟᱜ, ᱥᱟᱹᱨᱤ ᱨᱮᱱᱟᱜ ᱪᱩᱯᱤ ᱫᱷᱚᱨᱚᱢ ᱛᱮᱫ ᱠᱟᱱᱟ ᱥᱟᱨᱱᱟ ᱫᱷᱚᱨᱚᱢ᱾ ᱚᱱᱠᱟ ᱜᱮ ᱥᱟᱹᱨᱤ ᱟᱹᱫᱤᱵᱟᱹᱥᱤ ᱫᱷᱚᱨᱚᱢ, ᱢᱟᱱᱮ ᱥᱟᱹᱨᱤ ᱨᱮᱱᱟᱜ ᱢᱟᱱᱮ ᱪᱩᱯᱤ ᱫᱷᱚᱨᱚᱢ ᱠᱟᱱᱟ ᱟᱹᱫᱤᱵᱟᱹᱥᱤ ᱫᱷᱚᱨᱚᱢ᱾ ᱢᱟᱱᱮ ᱡᱚᱛᱚ ᱜᱮ ᱥᱟᱹᱨᱤ ᱯᱮᱪᱷᱟᱱ ᱨᱮ, ᱢᱟᱱᱮ ᱞᱟᱴᱷᱟ ᱟᱨ ᱞᱮᱴᱷᱮ ᱢᱮᱱᱟᱜᱼᱟ, ᱡᱚᱛᱚ ᱫᱷᱚᱨᱚᱢ ᱜᱮ, ᱮᱲᱮ ᱨᱮᱫᱚ ᱵᱟᱝ᱾ ᱟᱫᱚ ᱜᱚᱢᱠᱮ, ᱤᱧ ᱠᱟᱹᱴᱤᱡ, ᱜᱚᱢᱠᱮ, ᱦᱮᱸ, ᱟᱢ ᱡᱟᱦᱟᱸᱢ ᱞᱟᱹᱭᱫᱟ, ᱟᱢ ᱞᱮᱠᱟᱛᱮ ᱴᱷᱤᱠ ᱜᱮᱢ ᱞᱟᱹᱭᱫᱟ, ᱱᱚᱰᱮ ᱠᱟᱹᱴᱤᱡ ᱤᱧ ᱞᱟᱹᱭᱟᱢ ᱠᱟᱱᱟ᱾ ᱦᱮᱸ᱾ ᱟᱯᱮ ᱨᱮᱱ ᱢᱟᱱᱮ ᱡᱟᱦᱟᱸ ᱯᱷᱟᱭᱴᱟᱨ ᱜᱨᱩᱯ, ᱦᱮᱸ, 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 ᱦᱮᱸ᱾ ᱤᱧ ᱠᱚ ᱢᱤᱛᱟᱹᱧ ᱠᱟᱱᱟ, "ᱢᱟᱥᱮ ᱜᱚᱢᱠᱮ, ᱟᱢᱟᱜ ᱱᱚᱢᱵᱚᱨ ᱮᱢ ᱛᱟᱢ᱾" ᱟᱫᱚ ᱞᱟᱹᱭᱫᱟᱹᱧ, "ᱱᱚᱢᱵᱚᱨᱤᱧ ᱮᱢᱟ ᱯᱮᱭᱟ᱾" ᱟᱫᱚᱧ ᱢᱮᱛᱟ ᱠᱚᱣᱟ, ᱟᱫᱚᱧ ᱞᱟᱹᱭᱫᱟᱹᱧ, "ᱱᱚᱢᱵᱚᱨᱤᱧ ᱮᱢᱟ ᱯᱮᱭᱟ, ᱟᱨ ᱯᱮ ᱧᱟᱢ ᱜᱮᱭᱟ᱾" ᱟᱫᱚ ᱱᱩᱠᱩ ᱡᱩᱫᱤ ᱱᱚᱢᱵᱚᱨ ᱡᱩᱫᱤᱢ ᱢᱮᱛᱟ ᱠᱚᱣᱟ, ᱟᱫᱚ ᱱᱚᱢᱵᱚᱨ ᱮᱢ ᱠᱟᱛᱮ ᱛᱚ ᱯᱷᱳᱱ ᱟᱠᱚ ᱥᱮ ᱵᱟᱠᱚ ᱯᱷᱳᱱᱟ, ᱦᱮᱸ? ᱥᱟᱨᱱᱟ ᱫᱷᱚᱨᱚᱢ ᱛᱚᱞᱟᱥ ᱢᱮ᱾ ᱱᱚᱜᱼᱚᱭ ᱟᱢ ᱪᱮᱫᱠᱟᱢ ᱫᱷᱚᱨᱚᱢᱮᱢ ᱯᱨᱚᱪᱟᱨᱟ, ᱴᱷᱤᱠ ᱜᱮᱭᱟ᱾ ᱦᱮᱸ᱾ ᱤᱧ ᱪᱮᱠᱟᱧ ᱥᱟᱨᱱᱟ ᱫᱷᱚᱨᱚᱢ ᱯᱨᱚᱪᱟᱨᱟ? ᱟᱫᱚ ᱞᱟᱹᱭ ᱫᱟᱠᱚ ᱫᱷᱚᱨᱚᱢ, ᱞᱟᱹᱭ ᱫᱟᱠᱚ ᱟᱢ ᱫᱚ ᱮᱢ ᱢᱮ ᱫᱮᱱ᱾ ᱟᱫᱚ ᱪᱮᱫᱠᱟ ᱛᱤᱧ ᱮᱢᱟ? ᱟᱫᱚᱧ ᱡᱩᱫᱤᱧ ᱢᱮᱛᱟ ᱠᱚᱣᱟ ᱯᱷᱩᱴᱯᱟᱛ 7363039995, ᱟᱫᱚ ᱵᱟᱠᱚ ᱯᱷᱳᱱᱟ ᱛᱚ᱾ ᱦᱮᱸ, ᱟᱫᱚ ᱠᱚ ᱵᱚᱛᱚᱨᱟᱢᱟ, ᱢᱮᱱᱟ ᱵᱟᱥᱛᱚᱵ ᱨᱮ ᱦᱤᱡᱩᱜ ᱢᱮᱥᱮ᱾ ᱢᱮᱱᱫᱟᱹᱧ ᱵᱚᱛᱚᱨᱟᱢᱟ ᱠᱚ ᱡᱮ ᱫᱷᱚᱨᱚᱢ ᱜᱩᱨᱩ ᱠᱟᱱᱟ, ᱩᱱᱤ ᱦᱚᱸᱛᱚ ᱚᱱᱟᱨᱥ ᱠᱟᱫᱟᱭ ᱥᱮ ᱚᱱᱟ ᱫᱷᱚᱨᱚᱢ ᱨᱮᱱ᱾ ᱦᱮᱸ, ᱛᱟᱦᱞᱮ ᱟᱫᱚ ᱜᱚᱢᱠᱮ, ᱟᱸᱡᱚᱢ ᱥᱮ, ᱤᱧ ᱫᱚ ᱫᱷᱚᱨᱚᱢ ᱜᱩᱨᱩ, ᱥᱟᱨᱱᱟ ᱫᱷᱚᱨᱚᱢ, ᱫᱷᱚᱨᱚᱢ ᱜᱩᱨᱩ ᱪᱮᱞᱟ ᱦᱤᱥᱟᱹᱵ ᱛᱮ ᱥᱩᱥᱤᱞ ᱢᱩᱨᱢᱩ ᱛᱤᱧ ᱧᱩᱛᱩᱢ, ᱳᱭᱮᱥᱴ ᱵᱮᱝᱜᱚᱞ, ᱡᱮᱞᱟ ᱯᱚᱪᱷᱤᱢ ᱢᱮᱫᱤᱱᱯᱩᱨ, ᱥᱟᱞᱵᱚᱱᱤ ᱵᱞᱚᱠ, ᱰᱷᱮᱢᱯᱩᱨ, ᱵᱷᱟᱝᱜᱟᱰᱟᱞᱤ ᱨᱮᱛᱤᱧ ᱚᱲᱟᱜ, ᱡᱟᱦᱟᱸ ᱱᱚᱣᱟ ᱥᱩᱨ ᱨᱮᱜᱮ, ᱦᱮᱸ, ᱟᱢ ᱫᱚᱧ ᱧᱮᱞ ᱟᱠᱟᱫ ᱢᱮᱭᱟ, ᱦᱮᱡ ᱟᱠᱟᱱᱟᱢ, ᱦᱮᱸ᱾ ᱦᱮᱸ᱾ ᱟᱫᱚ ᱟᱞᱟᱝ ᱛᱟᱞᱟᱨᱮ ᱵᱟᱞᱟᱝ ᱠᱷᱤᱯᱨᱤ ᱟᱠᱟᱱ᱾ ᱟᱫᱚ ᱦᱟᱱᱛᱮ ᱚᱠᱟ ᱥᱮᱫ ᱮᱢ ᱞᱟᱹᱭᱫᱟ, ᱦᱟᱱᱮ ᱠᱚ ᱞᱟᱜᱟ ᱟᱠᱟᱫ ᱢᱮᱭᱟ ᱥᱮ ᱪᱮᱫ, ᱟᱢᱮᱢ ᱞᱟᱹᱭ, ᱟᱢ ᱜᱮᱢ ᱞᱟᱹᱭᱮᱫ ᱛᱟᱞᱟᱝᱟ, ᱦᱮᱸ? ᱦᱮᱸ, ᱵᱟᱝ, ᱱᱚᱣᱟ ᱫᱚ ᱥᱟᱹᱨᱤ ᱠᱟᱛᱷᱟ᱾ ᱩᱱᱠᱩ ᱡᱚᱛᱚ ᱦᱚᱲ ᱠᱚ ᱥᱟᱨᱮᱱᱰ ᱟᱠᱟᱱᱟ᱾ ᱟᱫᱚ ᱫᱷᱚᱨᱚᱢ ᱢᱟ ᱵᱟᱝ ᱮᱲᱮᱭᱟ, ᱫᱷᱚᱨᱚᱢ ᱢᱟ ᱛᱟᱯᱟᱢ ᱞᱮᱠᱟ, ᱛᱟᱯᱟᱢ ᱞᱟᱹᱜᱤᱫ ᱢᱟ ᱫᱷᱚᱨᱚᱢ ᱢᱟ ᱵᱟᱝ ᱠᱟᱱ᱾ ᱦᱮᱸ᱾ ᱦᱳᱭ, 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 ᱦᱳᱭ᱾ ᱢᱟᱱᱮ ᱵᱟᱧᱪᱟᱣ ᱛᱟᱦᱮᱸ ᱞᱟᱹᱜᱤᱫ ᱫᱷᱚᱨᱚᱢ ᱠᱟᱱᱟ, ᱦᱮᱸ ᱥᱮ? ᱵᱟᱝ, ᱟᱫᱚ ᱡᱟᱛᱮ ᱟᱢ ᱠᱚ ᱵᱟᱠᱚ ᱞᱟᱜᱟ ᱢᱮᱭᱟ, ᱤᱧ ᱛᱚ ᱪᱮᱫᱟᱜ ᱤᱧ ᱞᱟᱜᱟ ᱢᱮᱭᱟ? ᱤᱧ ᱫᱚ ᱟᱢᱟᱜ ᱚᱫᱷᱤᱠᱟᱨ ᱢᱮᱱᱟᱜ ᱛᱟᱢᱟ ᱥᱮ᱾ ᱟᱫᱚ ᱤᱧ ᱫᱚ ᱜᱩᱨᱩᱣᱟᱜ ᱠᱟᱛᱷᱟ ᱡᱟᱦᱟᱸᱭ ᱞᱟᱹᱭ ᱟᱠᱟᱫ, ᱚᱱᱟ ᱞᱮᱠᱟ ᱛᱮᱜᱮ ᱥᱟᱨᱱᱟ ᱫᱚᱧ ᱯᱨᱚᱪᱟᱨ ᱮᱫᱟ, ᱥᱟᱨᱱᱟ ᱫᱷᱚᱨᱚᱢ ᱠᱟᱱᱟ ᱥᱟᱱᱛᱟᱲ ᱠᱚᱣᱟᱜ ᱢᱮᱱᱛᱮ, ᱦᱮᱸ᱾ ᱦᱮᱸ, ᱦᱮᱸ, ᱦᱮᱸ᱾ ᱟᱫᱚ ᱤᱧ ᱫᱚ ᱪᱮᱫᱟᱜ ᱤᱧ ᱞᱟᱜᱟ ᱢᱮᱭᱟ? ᱤᱧ ᱫᱚ ᱵᱟᱹᱧ ᱞᱟᱜᱟ ᱢᱮᱭᱟ᱾ ᱟᱢ ᱠᱟᱹᱢᱤ ᱛᱟᱵᱚᱱ ᱢᱮ, ᱦᱮᱸ, ᱤᱧ ᱫᱚ ᱵᱟᱹᱧ ᱞᱟᱜᱟ ᱢᱮᱭᱟ᱾ ᱤᱧ ᱫᱚ ᱫᱷᱚᱨᱚᱢ ᱯᱨᱚᱪᱟᱨ ᱤᱫᱤᱧ ᱥᱮ᱾ ᱜᱚᱴᱟ ᱜᱮ, ᱡᱟᱦᱟᱸ ᱢᱮᱱᱟᱜ ᱱᱚᱣᱟ ᱡᱮᱜᱮᱛ ᱨᱮ, ᱡᱟᱦᱟᱸ ᱩᱰᱟᱹᱝ ᱜᱤᱧ ᱫᱟᱲᱮᱭᱟᱜ ᱠᱟᱱᱟ, ᱦᱮᱸ᱾ ᱤᱧ ᱦᱚᱸᱛᱚ ᱥᱟᱨᱱᱟ ᱠᱚᱫᱚ ᱵᱟᱹᱧ ᱞᱟᱜᱟᱣ ᱠᱟᱫᱟ᱾ ᱥᱟᱨᱱᱟ ᱠᱚ, ᱢᱩᱸᱰᱟᱹ ᱫᱷᱚᱨᱚᱢ ᱵᱟᱝ, ᱤᱧ ᱫᱚ ᱵᱟᱹᱧ ᱞᱟᱜᱟᱣ ᱠᱟᱜ ᱢᱮᱭᱟ, ᱤᱧ ᱟᱨ ᱵᱟᱹᱧ ᱞᱟᱜᱟᱣ ᱢᱮᱭᱟ, ᱤᱧ ᱫᱚ ᱵᱟᱹᱧ ᱞᱟᱜᱟᱣ ᱢᱮᱭᱟ᱾ ᱠᱟᱱᱟ ᱥᱟᱨᱱᱟ, ᱩᱱᱠᱩ ᱦᱚᱸᱠᱚ ᱞᱟᱹᱭᱫᱟ ᱟᱞᱮ ᱦᱚᱸ ᱟᱹᱫᱤᱵᱟᱹᱥᱤ᱾ ᱟᱫᱚ ᱩᱱᱠᱩ ᱦᱚᱸᱧ ᱥᱟᱯᱳᱨᱴ ᱮᱫ ᱠᱚᱜᱮᱭᱟ᱾ ᱧᱮᱞ ᱯᱮ, ᱫᱷᱚᱨᱚᱢ ᱢᱟᱱᱮ ᱱᱟᱯᱟᱭ ᱛᱟᱦᱮᱱ ᱞᱟᱹᱜᱤᱫ, ᱟᱨ ᱡᱩᱢᱤᱫ ᱛᱟᱦᱮᱱ ᱞᱟᱹᱜᱤᱫ, ᱱᱟᱭ ᱵᱟᱲᱮ ᱱᱟᱯᱟᱭ ᱵᱟᱲᱮ ᱥᱮ ᱦᱮᱥᱮ ᱜᱮ ᱥᱮᱠᱨᱮ ᱜᱮ ᱛᱟᱦᱮᱱ ᱞᱟᱹᱜᱤᱫ᱾ ᱟᱫᱚ ᱡᱟᱦᱟᱸ ᱧᱩᱛᱩᱢ ᱛᱮᱜᱮ ᱦᱩᱭᱩᱜ, ᱫᱷᱤᱨᱤ ᱫᱷᱚᱨᱚᱢ, ᱫᱟᱨᱮ ᱫᱷᱚᱨᱚᱢ, ᱦᱮᱸ, ᱡᱚᱛᱚ ᱜᱮ ᱫᱷᱚᱨᱚᱢ ᱠᱟᱱᱟ, ᱡᱚᱛᱚ ᱜᱮ ᱥᱟᱹᱨᱤ ᱠᱟᱱᱟ, ᱚᱠᱟ ᱦᱚᱸ ᱵᱟᱝ ᱮᱲᱮᱭᱟ᱾ ᱟᱫᱚ ᱵᱟᱝ, ᱵᱟᱝ, ᱟᱫᱚ ᱚᱱᱟ ᱫᱚ ᱴᱷᱤᱠ ᱜᱮᱢ ᱞᱟᱹᱭᱫᱟ, ᱫᱷᱚᱨᱚᱢ ᱫᱚ ᱡᱚᱛᱚ ᱠᱚᱣᱟᱜ ᱜᱮ ᱥᱟᱹᱨᱤ ᱜᱮᱛᱟ ᱠᱚᱣᱟ, ᱦᱮᱸ᱾ ᱱᱚᱜᱼᱚᱭ ᱟᱵᱚᱣᱟᱜ ᱢᱟ ᱦᱮᱸ ᱠᱟᱱᱟ, ᱥᱟᱹᱨᱤ ᱜᱮ ᱠᱟᱱᱟ᱾ ᱦᱮᱸ᱾ ᱟᱨ ᱩᱱᱠᱩ ᱡᱟᱦᱟᱸ ᱫᱤᱠᱩᱣᱟᱜ ᱠᱟᱛᱷᱟ ᱞᱟᱹᱭ ᱢᱮ, ᱩᱱᱠᱩ ᱡᱟᱦᱟᱸ ᱦᱤᱱᱫᱩ ᱫᱷᱚᱨᱚᱢ, ᱚᱱᱟ ᱦᱚᱸᱛᱚ ᱥᱟᱹᱨᱤ ᱫᱷᱚᱨᱚᱢ ᱠᱟᱱᱟ, ᱟᱵᱚ ᱮᱲᱮ ᱫᱷᱚᱨᱚᱢ ᱚᱦᱚ ᱵᱚᱱ ᱢᱮᱱ ᱠᱮᱭᱟ ᱥᱮ᱾ ᱵᱟᱝ, ᱵᱟᱝ᱾ ᱤᱥᱟᱹᱭ ᱫᱷᱚᱨᱚᱢ, ᱡᱟᱦᱟᱸ ᱠᱷᱨᱤᱥᱴᱟᱱ ᱠᱚ, ᱚᱱᱟ ᱦᱚᱸᱛᱚ ᱵᱚᱱ, ᱚᱱᱟ ᱦᱚᱸ ᱥᱟᱹᱨᱤ ᱫᱷᱚᱨᱚᱢ ᱜᱮ ᱞᱟᱹᱭ ᱦᱩᱭᱩᱜ ᱛᱟᱵᱚᱱᱟ, ᱮᱲᱮ ᱫᱷᱚᱨᱚᱢ ᱞᱟᱹᱭᱟ ᱵᱟᱝ ᱠᱟᱛᱮ ᱡᱩᱫᱤ ᱵᱟᱠᱚ ᱞᱟᱜᱟ ᱵᱚᱱᱟ᱾ ᱮᱲᱮ ᱞᱟᱹᱭ ᱜᱮ ᱵᱟᱝ ᱜᱟᱱᱚᱜᱼᱟ᱾ ᱮᱲᱮ ᱞᱟᱹᱭ ᱞᱮᱠᱷᱟᱱ ᱱᱤᱡᱮ ᱢᱚᱱᱮ ᱚᱸᱰᱮ ᱢᱩᱥᱠᱤᱞ ᱢᱮᱱᱟᱜᱼᱟ, ᱮᱲᱮ ᱠᱟᱛᱷᱟ ᱞᱟᱹᱭ ᱜᱮ ᱵᱟᱝ ᱜᱟᱱᱚᱜᱼᱟ᱾ ᱵᱟᱝ᱾ ᱱᱚᱜᱼᱚᱭ ᱟᱞᱮ ᱱᱚᱣᱟ ᱥᱩᱨ ᱠᱚᱨᱮ ᱩᱱᱠᱩ ᱛᱩᱲᱩᱠ ᱢᱮᱱᱟᱜ ᱠᱚᱣᱟ ᱥᱮ, ᱱᱮᱛᱟᱨ ᱠᱚ ᱦᱮᱡ ᱟᱠᱟᱱ ᱦᱟᱞᱮ ᱦᱟᱞᱮ, ᱩᱱᱠᱩ ᱡᱩᱫᱤ ᱢᱮᱛᱟ ᱠᱚᱣᱟ ᱟᱯᱮᱭᱟᱜ ᱤᱥᱞᱟᱢ ᱫᱷᱚᱨᱚᱢ ᱫᱚ ᱮᱲᱮ ᱫᱷᱚᱨᱚᱢ ᱛᱟᱯᱮ, ᱩᱱᱤ ᱵᱟᱹᱜᱤᱭᱟᱹᱧᱟᱭ? ᱟᱭᱤᱱ ᱠᱟᱨᱚᱱ ᱛᱮ ᱵᱟᱭ ᱵᱟᱹᱜᱤᱭᱟᱹᱧᱟᱭ᱾ ᱤᱧ ᱢᱮᱱᱟ, ᱟᱯᱮᱭᱟᱜ ᱥᱟᱹᱨᱤ ᱥᱟᱹᱨᱤ ᱫᱷᱚᱨᱚᱢ ᱜᱮ ᱟᱯᱮᱭᱟᱜ ᱫᱚ, ᱦᱮᱸ, ᱤᱥᱞᱟᱢ ᱫᱷᱚᱨᱚᱢ ᱠᱟᱱᱟ ᱛᱩᱲᱩᱠ, ᱦᱮᱸ, ᱟᱯᱮᱭᱟᱜ ᱡᱟᱦᱟᱸ ᱫᱷᱚᱨᱚᱢ ᱢᱮᱱᱟᱜᱼᱟ ᱥᱟᱹᱨᱤ ᱥᱟᱹᱨᱤ ᱜᱮ, ᱮᱲᱮ ᱢᱟ ᱚᱦᱚᱧ ᱞᱟᱹᱭ ᱠᱮᱭᱟ᱾ ᱚᱱᱟ ᱫᱚ ᱴᱷᱤᱠ ᱜᱮᱢ ᱵᱩᱡᱷᱟᱹᱣᱮᱫ ᱠᱚᱣᱟ ᱦᱚᱲ ᱠᱚ ᱛᱚ, ᱴᱷᱤᱠ ᱜᱮᱢ ᱞᱟᱹᱭᱮᱫᱟ᱾ ᱟᱫᱚ ᱡᱟᱦᱟᱸᱭ ᱠᱚ ᱞᱟᱜᱟ ᱟᱠᱟᱱ ᱫᱚ, ᱚᱱᱟ ᱞᱟᱜᱟ ᱠᱚᱫᱚ ᱩᱪᱤᱛ ᱫᱚ ᱵᱟᱝ ᱠᱟᱱᱟ ᱥᱮ, ᱦᱮᱸ ᱥᱮ? ᱦᱮᱸ, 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 ᱦᱮᱸ᱾ ᱚᱱᱟ ᱟᱢ ᱚᱠᱟ ᱥᱮᱫ ᱠᱚ ᱞᱟᱹᱭᱫᱟ, ᱢᱟᱱᱮ ᱞᱟᱜᱟ ᱦᱚᱪᱚᱭᱮᱱᱟᱢ᱾ ᱤᱧ ᱞᱟᱜᱟ ᱞᱟᱜᱟ ᱛᱮ ᱡᱩᱫᱤ ᱚᱠᱟ ᱥᱮᱫ ᱦᱚᱸ ᱡᱩᱫᱤ ᱦᱚᱨ ᱜᱮ ᱡᱩᱫᱤ ᱟᱢᱤᱧ ᱞᱟᱜᱟᱭᱮᱫ ᱢᱮᱭᱟ ᱛᱮᱦᱮᱧ, ᱜᱟᱯᱟ ᱤᱧᱮᱢ ᱞᱟᱜᱟᱭᱤᱧᱟ᱾ ᱦᱮᱸ, ᱦᱮᱸ᱾ ᱟᱫᱚ ᱛᱟᱦᱚᱞᱮ ᱚᱱᱟ ᱫᱚ ᱞᱟᱜᱟ ᱵᱟᱲᱟ ᱫᱷᱚᱨᱚᱢ ᱦᱩᱭᱱᱟ᱾ ᱦᱚᱲ ᱞᱟᱜᱟ ᱵᱟᱲᱟ ᱫᱷᱚᱨᱚᱢ, ᱫᱷᱚᱨᱚᱢ ᱫᱚ ᱵᱟᱝ ᱦᱩᱭ ᱞᱮᱱᱟ, ᱟᱫᱚ ᱦᱚᱲ ᱞᱟᱜᱟ ᱵᱟᱲᱟ ᱫᱷᱚᱨᱚᱢ᱾ ᱟᱵᱟᱨ ᱟᱫᱚ ᱤᱧ ᱠᱚ ᱟᱯᱮᱨᱮᱱ ᱜᱚᱢᱠᱮ, ᱟᱢ ᱫᱚ ᱵᱟᱝ, ᱟᱯᱮᱨᱮᱱ ᱠᱚ ᱡᱟᱦᱟᱸ ᱢᱮᱱᱟᱜ ᱠᱚᱣᱟ ᱯᱷᱟᱭᱴᱟᱨ ᱜᱨᱩᱯ ᱠᱚ, ᱦᱮᱸ, ᱟᱫᱚ ᱩᱱᱠᱩᱣᱟᱜ ᱠᱟᱛᱷᱟᱧ ᱞᱟᱹᱭᱫᱟ, ᱩᱱᱠᱩ ᱤᱧ ᱠᱚ ᱫᱷᱚᱢᱠᱟᱣ ᱠᱚ ᱤᱢᱟᱹᱧ ᱠᱟᱱᱟ ᱠᱚ, ᱦᱮᱸ, ᱢᱟ ᱱᱚᱢᱵᱚᱨ ᱞᱟᱹᱭ ᱛᱟᱢ, ᱟᱫᱚ ᱱᱚᱢᱵᱚᱨ ᱩᱱᱠᱩ ᱡᱩᱫᱤᱧ ᱞᱟᱹᱭ ᱟᱠᱚᱣᱟ, ᱛᱷᱟᱢ ᱛᱷᱟᱢ ᱞᱟᱹᱭᱟᱹᱧ, 637, ᱡᱩᱫᱤᱧ ᱢᱮᱛᱟ ᱠᱚᱣᱟ 7363039995, ᱱᱚᱣᱟ ᱛᱮ ᱠᱚᱱᱴᱟᱠᱴ ᱯᱮ, ᱵᱩᱜᱤᱜᱼᱟ ᱥᱮ ᱵᱟᱹᱲᱤᱡᱼᱟ, ᱤᱧᱤᱧ ᱢᱮᱛᱟ ᱯᱮᱭᱟ ᱥᱟᱨᱱᱟ ᱫᱷᱚᱨᱚᱢ ᱫᱚ ᱚᱠᱚᱭᱟᱜ ᱠᱟᱱᱟ ᱥᱮ ᱵᱟᱝ ᱠᱟᱱᱟ᱾ ᱟᱫᱚ ᱱᱚᱣᱟ ᱱᱚᱢᱵᱚᱨ ᱛᱮᱫᱚ ᱵᱟᱠᱚ ᱞᱟᱹᱭᱟ ᱥᱮ᱾ ᱦᱮᱸ, ᱦᱮᱸ, ᱦᱮᱸ᱾ ᱟᱫᱚ ᱥᱩᱫᱷᱩ ᱠᱷᱤᱯᱤᱨᱤᱡ ᱛᱟᱵᱚᱱᱟ ᱠᱚ, ᱦᱟᱹᱱᱤᱧ ᱞᱟᱜᱟᱭᱮᱢ, ᱱᱩᱭ ᱞᱟᱜᱟᱭᱮᱢ, ᱚᱱᱟ ᱠᱟᱛᱷᱟ ᱠᱟᱱᱟ? ᱦᱮᱸ, ᱦᱮᱸ᱾ ᱱᱚᱜᱼᱚᱭ ᱟᱢ ᱱᱚᱰᱮᱢ ᱦᱮᱡ ᱞᱮᱱ ᱫᱚ ᱵᱟᱹᱧ ᱞᱟᱜᱟ ᱞᱮᱫ ᱢᱮ ᱫᱚ᱾ ᱦᱮᱸ, ᱦᱮᱸ, ᱦᱮᱸ᱾ ᱦᱮᱸ? ᱟᱫᱚ ᱚᱱᱠᱟ ᱜᱮ ᱱᱤᱛᱚᱜ ᱥᱟᱱᱛᱟᱲ ᱟᱹᱰᱤ ᱫᱷᱚᱨᱚᱢ ᱵᱚᱱ ᱪᱟᱞᱟᱣ ᱠᱟᱱᱟ᱾ ᱡᱮᱢᱚᱱ ᱥᱟᱱᱛᱟᱲ ᱠᱚ ᱢᱟᱥᱴᱟᱨ ᱠᱟᱱᱟ, ᱚᱠᱚᱭ ᱫᱚ ᱤᱝᱨᱮᱡᱤ ᱢᱟᱥᱴᱟᱨ, ᱚᱠᱚᱭ ᱫᱚ ᱵᱟᱝᱞᱟ ᱢᱟᱥᱴᱟᱨ, ᱚᱠᱚᱭ ᱫᱚ ᱚᱞᱪᱤᱠᱤ ᱥᱟᱱᱛᱟᱲᱤ ᱢᱟᱥᱴᱟᱨ, ᱦᱮᱸ, ᱦᱮᱸ᱾ ᱚᱠᱚᱭ ᱫᱚ ᱵᱷᱩᱜᱳᱞ ᱢᱟᱥᱴᱟᱨ, ᱚᱠᱚᱭ ᱫᱚ ᱤᱛᱤᱦᱟᱥ ᱢᱟᱥᱴᱟᱨ, ᱚᱱᱠᱟ ᱜᱮ ᱱᱚᱣᱟ ᱠᱚ ᱚᱱᱟ ᱵᱤᱥᱚᱭ ᱠᱚ ᱞᱮᱠᱟ, ᱤᱧ ᱚᱱᱟ ᱚᱞᱚᱜ ᱯᱟᱲᱦᱟᱜ ᱨᱮᱱᱟᱜ ᱵᱤᱥᱚᱭ ᱠᱚ ᱞᱮᱠᱟ ᱫᱷᱚᱨᱚᱢ ᱦᱚᱸ ᱵᱤᱥᱚᱭ ᱨᱮ ᱧᱮᱞ ᱢᱮ ᱦᱟᱸᱜ, ᱠᱤᱪᱷᱩ ᱥᱟᱱᱛᱟᱲ ᱤᱥᱞᱟᱢ ᱫᱷᱚᱨᱚᱢ ᱠᱚ ᱪᱟᱞᱟᱣ ᱟᱠᱟᱱᱟ, ᱩᱱᱠᱩ ᱢᱮᱱᱫᱟ ᱛᱤᱱᱟᱹᱜ ᱪᱮᱦᱨᱟ ᱠᱚ ᱚᱱᱟ ᱵᱩᱨᱠᱟ ᱦᱚᱨᱚᱜ ᱠᱟᱛᱮ ᱩᱱᱠᱩ ᱦᱚᱸᱠᱚ ᱚᱬᱦᱮᱭᱮᱫᱟ ᱚᱸᱰᱮ᱾ ᱟᱪᱪᱷᱟ᱾ ᱦᱮᱸ, ᱧᱮᱞ ᱠᱟᱫᱟᱢ ᱥᱮ ᱤᱭᱩᱴᱩᱵᱽ ᱠᱚᱨᱮ? ᱦᱮᱸ, ᱵᱟᱝ, ᱤᱭᱩᱴᱩᱵᱽ ᱢᱟ ᱠᱷᱟᱹᱥᱤ ᱠᱚ ᱠᱷᱩᱞᱟᱹᱣ ᱟᱠᱟᱫ, ᱦᱮᱸ, ᱟᱵᱚ ᱥᱟᱱᱛᱟᱲ ᱥᱚᱵ ᱥᱚᱢᱚᱭ ᱵᱟᱠᱚ ᱡᱩᱢᱤᱫᱮᱫ ᱵᱚᱱᱟ, ᱦᱮᱸ᱾ ᱦᱮᱸ, ᱟᱫᱚ ᱢᱟᱱᱮ ᱛᱟᱦᱞᱮ ᱟᱵᱚ ᱵᱚᱱ ᱢᱚᱱᱮᱭᱟ ᱡᱩᱢᱤᱫ ᱞᱟᱹᱜᱤᱫ, ᱟᱨ ᱟᱵᱚᱨᱮᱱ ᱠᱚᱠᱚ ᱢᱚᱱᱮᱭᱟ ᱚᱠᱟ ᱞᱮᱠᱟ, ᱪᱮᱫ ᱮᱢ ᱢᱮᱛᱟ ᱠᱚᱣᱟ? ᱤᱧ ᱫᱚ ᱥᱟᱹᱨᱤ ᱫᱷᱚᱨᱚᱢ ᱟᱹᱨᱤ ᱠᱷᱚᱡ ᱫᱚᱧ ᱞᱟᱹᱭᱫᱟ, ᱥᱟᱹᱨᱤ ᱫᱷᱚᱨᱚᱢ ᱫᱚ ᱥᱟᱱᱛᱟᱲ ᱨᱮᱱ ᱢᱟᱹᱡᱷᱤ ᱟᱹᱨᱤ ᱵᱟᱛᱟᱣ ᱢᱮ, ᱥᱟᱱᱛᱟᱲ ᱥᱟᱱᱛᱟᱲ ᱵᱟᱯᱞᱟᱜ ᱢᱮ, ᱥᱟᱱᱛᱟᱲᱟᱜ, ᱥᱟᱱᱛᱟᱲ ᱯᱟᱹᱨᱥᱤ ᱛᱮ ᱨᱚᱲ ᱢᱮ, ᱥᱟᱱᱛᱟᱲ ᱯᱟᱹᱨᱥᱤ ᱚᱞ ᱫᱚᱦᱚᱭ ᱞᱟᱹᱜᱤᱫ ᱱᱮᱛᱟᱨ ᱫᱚ ᱚᱞᱪᱤᱠᱤ, ᱩᱱ ᱫᱚ ᱵᱟᱝᱞᱟ ᱤᱝᱨᱮᱡᱤ ᱛᱮᱠᱚ ᱚᱞ ᱵᱟᱲᱟ ᱞᱮᱫᱟ᱾ 2003 ᱥᱟᱞ 22 ᱰᱤᱥᱮᱢᱵᱚᱨ ᱠᱚᱨᱮ ᱠᱷᱚᱡ ᱫᱚ ᱱᱤᱛᱚᱜ ᱡᱮᱦᱮᱛᱩ ᱵᱷᱟᱥᱟ ᱥᱤᱠᱨᱤᱛᱤᱭ ᱧᱟᱢ ᱠᱟᱫ ᱛᱟᱵᱚᱱᱟ, ᱛᱮ ᱟᱵᱚ ᱞᱮᱠᱟ ᱠᱟᱛᱮ ᱞᱤᱯᱤ ᱫᱚ ᱚᱞᱪᱤᱠᱤ ᱛᱮ ᱵᱮᱵᱚᱦᱟᱨ ᱛᱟᱵᱚᱱ ᱯᱮ᱾ ᱟᱨ ᱥᱟᱱᱛᱟᱲ ᱥᱟᱱᱛᱟᱲ ᱜᱮ ᱥᱟᱫᱤ ᱜᱩᱢᱤ ᱠᱟᱛᱮ ᱵᱟᱯᱞᱟᱜ ᱯᱮ᱾ ᱦᱮᱸ, ᱟᱨ ᱥᱟᱱᱛᱟᱲ ᱢᱟᱹᱡᱷᱤ ᱟᱹᱨᱤ ᱥᱟᱵ ᱫᱚᱦᱚᱭ ᱯᱮ, ᱥᱟᱱᱛᱟᱲᱟᱜ ᱥᱟᱹᱨᱤ ᱫᱷᱚᱨᱚᱢ ᱡᱟᱦᱮᱨ ᱛᱷᱟᱱ ᱵᱟᱧᱪᱟᱣ ᱫᱚᱦᱚᱭ ᱯᱮ, ᱥᱟᱹᱨᱤ ᱫᱷᱚᱨᱚᱢ ᱥᱟᱨᱡᱚᱢ ᱫᱟᱨᱮ ᱚᱲᱟᱜ ᱫᱩᱣᱟᱹᱨ ᱫᱩᱣᱟᱹᱨ ᱨᱚᱦᱚᱭ ᱯᱮ, ᱤᱱᱟᱹᱠᱷᱟᱱ ᱵᱤᱱᱟᱹ ᱢᱟᱨᱟᱝ ᱵᱩᱨᱩ ᱧᱩᱛᱩᱢ ᱛᱮᱯᱮ ᱨᱚᱦᱚᱭ ᱞᱮᱠᱷᱟᱱ ᱵᱤᱱᱟᱹ ᱯᱚᱭᱥᱟ ᱛᱮ ᱫᱷᱩᱲᱟᱹ ᱠᱚ, ᱫᱟᱹᱛᱟᱹᱱᱤ ᱠᱚ, ᱞᱚᱫᱷᱲᱟ ᱠᱚ, ᱥᱮᱱᱮᱨ ᱠᱚ, ᱥᱟᱠᱟᱢ ᱠᱚ, ᱯᱟᱛᱲᱟ ᱠᱚᱦᱚᱸ ᱵᱩᱨᱩ ᱵᱟᱝ ᱪᱟᱞᱟᱜ ᱦᱩᱭᱩᱜᱼᱟ᱾ ᱤᱧ ᱫᱚᱧ ᱨᱚᱦᱚᱭ ᱠᱟᱫᱟ, ᱧᱮᱞᱮᱫ ᱜᱮᱭᱟᱢ᱾ ᱚᱱᱮ ᱧᱮᱞᱮᱫ ᱛᱟᱢ ᱫᱚ, ᱟᱢ ᱤᱭᱩᱴᱩᱵᱽ ᱨᱮ ᱡᱟᱦᱟᱸᱢ ᱟᱲᱟᱜ ᱮᱫᱟ, ᱧᱮᱞᱮᱫ ᱢᱮ ᱫᱩᱧ, ᱦᱮᱸ᱾ ᱱᱚᱰᱮ ᱥᱟᱹᱨᱤ ᱪᱷᱟᱲᱟ ᱮᱲᱮ ᱜᱮ ᱵᱟᱹᱧ ᱨᱚᱲ ᱮᱫᱟ᱾ ᱱᱚᱰᱮ ᱥᱟᱹᱨᱤ ᱪᱷᱟᱲᱟ ᱮᱲᱮ ᱜᱮ ᱵᱟᱹᱧ ᱨᱚᱲ ᱮᱫᱟ ᱟᱨ ᱥᱟᱹᱨᱤ ᱪᱷᱟᱲᱟ ᱮᱲᱮ ᱜᱮ ᱵᱟᱹᱧ ᱠᱟᱹᱢᱤᱭᱮᱫᱟ᱾ ᱵᱩᱡᱽ ᱫᱟᱢ? ᱵᱟᱝ, ᱟᱫᱚ ᱟᱢ ᱫᱚ ᱥᱟᱹᱨᱤ ᱥᱟᱹᱨᱤᱢ ᱠᱟᱹᱢᱤᱭᱮᱫ ᱛᱮ ᱥᱟᱹᱨᱤ ᱜᱮ ᱞᱟᱹᱭ ᱜᱟᱱᱚᱜᱼᱟ, ᱦᱮᱸ? ᱦᱮᱸ, ᱦᱮᱸ, ᱦᱮᱸ᱾ ᱟᱫᱚ ᱮᱲᱮ ᱢᱟ ᱵᱟᱢ ᱠᱟᱹᱢᱤᱭᱮᱫᱟ, ᱮᱲᱮ ᱢᱟ ᱚᱠᱟᱴᱟᱜ ᱮᱢ ᱮᱲᱮᱢ ᱞᱟᱹᱭᱟ, ᱚᱱᱮ ᱮᱞᱟᱝ ᱨᱮᱞᱟᱝ ᱜᱟᱞᱢᱟᱨᱟᱣᱮᱱ ᱫᱚ᱾ ᱦᱮᱸ, ᱦᱮᱸ, ᱦᱮᱸ᱾ ᱮᱲᱮ ᱢᱟ ᱡᱩᱫᱤᱢ ᱮᱲᱮᱢ ᱞᱟᱹᱭᱟ, ᱵᱟᱠᱚ ᱵᱟᱹᱜᱤᱭᱟᱵᱚᱱᱟ ᱥᱮ᱾ ᱵᱟ, ᱵᱟ, ᱵᱟ᱾ ᱱᱚᱜᱼᱚᱭ ᱤᱧ ᱡᱩᱫᱤ ᱟᱢ ᱥᱮᱫ ᱥᱟᱵ ᱠᱟᱫᱟ, ᱠᱟᱛᱷᱟ ᱨᱤᱧ ᱞᱟᱹᱭᱫᱟ, ᱥᱟᱵ ᱠᱟᱫᱟ ᱟᱢ ᱥᱮᱫ ᱤᱧ ᱪᱟᱞᱟᱣᱱᱟ, ᱟᱢ ᱥᱮᱫ ᱜᱮ᱾ ᱦᱮᱸ, ᱦᱮᱸ᱾ ᱩᱱᱠᱩ ᱮᱴᱟᱜ ᱡᱟᱹᱛᱤ ᱠᱚ ᱢᱮᱱᱟᱜ ᱠᱚᱣᱟ, ᱮᱢᱟᱱ ᱛᱮᱢᱟᱱ, ᱩᱱᱠᱩ ᱡᱟᱦᱟᱸ ᱵᱮᱝᱜᱟᱞᱤ ᱠᱚ, ᱟᱹᱰᱤ ᱠᱩᱲᱵᱤ ᱠᱚ, ᱦᱮᱸ᱾ ᱦᱮᱸ, ᱦᱮᱸ᱾ ᱩᱱᱠᱩᱧ ᱢᱮᱛᱟ ᱠᱚᱣᱟ, "ᱟᱯᱮᱭᱟᱜ ᱫᱷᱚᱨᱚᱢ ᱫᱚ ᱮᱲᱮ ᱜᱮᱭᱟ᱾" ᱦᱮᱸ, ᱦᱮᱸ᱾ ᱩᱱᱠᱩ ᱠᱚ ᱵᱟᱹᱜᱤᱭᱟᱹᱧᱟ ᱤᱧ? ᱵᱟᱝ᱾ ᱵᱟᱠᱚ ᱵᱟᱹᱜᱤᱭᱟᱹᱧᱟ᱾ ᱞᱟᱹᱭᱟ ᱠᱚ, "ᱟᱢᱟᱜ ᱫᱚ ᱥᱟᱹᱨᱤ ᱜᱮᱛᱟᱢ ᱟᱨ ᱟᱞᱮᱭᱟᱜ ᱫᱚ ᱮᱲᱮᱢ ᱞᱟᱹᱭ ᱠᱟᱫᱟ, ᱟᱢ ᱫᱚ ᱰᱟᱝ ᱟᱛᱮ ᱠᱚ ᱞᱟᱜᱟᱭᱤᱧᱟ᱾" ᱟᱫᱚ ᱢᱤᱫᱴᱟᱝ ᱡᱤᱱᱤᱥ ᱤᱧ ᱧᱮᱞ ᱮᱫᱟ, ᱥᱟᱱᱛᱟᱲ ᱜᱮ ᱵᱚᱨᱚᱝ ᱚᱱᱟ ᱥᱟᱨᱡᱚᱢ ᱫᱟᱨᱮ ᱡᱟᱦᱮᱨ ᱛᱷᱟᱱ ᱨᱮᱠᱚ ᱨᱚᱦᱚᱭ ᱵᱟᱲᱟᱭᱮᱫᱟ, ᱮᱴᱟᱜ ᱟᱹᱫᱤᱵᱟᱹᱥᱤ ᱠᱚᱫᱚ ᱵᱟᱠᱚ ᱜᱩᱨᱩᱛᱛᱚᱣᱟᱜ ᱠᱟᱱᱟ᱾ ᱟᱪᱪᱷᱟ᱾ ᱥᱟᱱᱛᱟᱲ ᱜᱮ ᱥᱟᱹᱨᱤ ᱥᱟᱹᱨᱤ ᱢᱟᱹᱡᱷᱤ ᱟᱹᱨᱤ ᱠᱚᱠᱚ ᱵᱟᱛᱟᱣ ᱮᱫᱟ, ᱮᱴᱟᱜ ᱟᱹᱫᱤᱵᱟᱹᱥᱤ ᱠᱚᱫᱚ ᱵᱟᱠᱚ ᱢᱟᱱᱟᱣ ᱵᱟᱛᱟᱣ ᱮᱫᱟ᱾ ᱟᱫᱚ ᱚᱱᱟᱛᱮ ᱤᱧ ᱦᱚᱧ ᱢᱚᱱᱮ ᱡᱚᱝ ᱠᱟᱱᱟ ᱡᱮ ᱩᱱᱠᱩ ᱟᱹᱫᱤᱵᱟᱹᱥᱤ ᱠᱚᱫᱚ ᱥᱟᱱᱛᱟᱲ ᱫᱚ ᱵᱟᱠᱚ ᱠᱩᱥᱤᱭᱟᱠᱚᱣᱟ, ᱥᱟᱱᱛᱟᱲᱟᱜ ᱢᱟᱹᱡᱷᱤ ᱟᱹᱨᱤ ᱢᱟᱱᱮ ᱥᱚᱵᱷᱟᱯᱚᱛᱤ ᱵᱟᱠᱚ ᱢᱟᱱᱟᱣ ᱠᱚᱣᱟ, ᱥᱟᱱᱛᱟᱲ ᱛᱩᱞᱩᱡ ᱵᱟᱯᱞᱟ ᱵᱤᱦᱟᱹ ᱥᱮ ᱵᱤᱪᱟᱹᱨ ᱟᱪᱟᱨ ᱜᱚᱰᱮᱛ ᱠᱚ ᱵᱟᱠᱚ ᱵᱮᱱᱟᱣ ᱠᱚᱣᱟ, ᱩᱱᱠᱩ ᱫᱚ ᱟᱠᱚ ᱞᱮᱠᱟ᱾ ᱡᱮᱢᱚᱱ ᱜᱚᱰ ᱫᱚ ᱜᱚᱰ ᱜᱮ, ᱢᱮᱨᱚᱢ, ᱰᱟᱝᱨᱤ, ᱥᱩᱠᱨᱤ, ᱥᱤᱢ, ᱵᱷᱤᱲᱤ ᱠᱚ ᱟᱛᱮ ᱜᱚᱰ, ᱢᱮᱱᱠᱷᱟᱱ ᱢᱮᱨᱚᱢ ᱢᱤᱫ ᱥᱮᱫ ᱠᱚ ᱵᱟᱜᱟᱣᱱᱟ, ᱢᱮᱨᱚᱢ ᱜᱚᱰ, ᱰᱟᱝᱨᱤ ᱢᱤᱫ ᱥᱮᱫ ᱠᱚ ᱪᱟᱞᱟᱣᱱᱟ, ᱰᱟᱝᱨᱤ ᱜᱚᱰ, ᱵᱷᱤᱲᱤ ᱢᱤᱫ ᱥᱮᱫ ᱠᱚ ᱪᱟᱞᱟᱣᱱᱟ, ᱵᱷᱤᱲᱤ ᱜᱚᱰ, ᱥᱩᱠᱨᱤ ᱢᱤᱫ ᱥᱮᱫ ᱠᱚ ᱪᱟᱞᱟᱣᱱᱟ, ᱥᱩᱠᱨᱤ ᱜᱚᱰ, ᱚᱱᱮ ᱚᱱᱠᱟ᱾ ᱦᱳᱭ᱾ ᱜᱚᱢᱠᱮ, ᱜᱚᱢᱠᱮ᱾ ᱦᱮᱸ, ᱦᱮᱸ, ᱦᱮᱸ᱾ ᱟᱨ ᱢᱤᱫᱴᱟᱝ ᱠᱟᱛᱷᱟᱧ ᱞᱟᱹᱭᱟᱢ ᱠᱟᱱᱟ, ᱟᱢ ᱢᱟᱢ ᱯᱨᱚᱪᱟᱨᱮᱫ ᱛᱟᱵᱚᱱᱟ ᱫᱷᱚᱨᱚᱢ, ᱟᱢ ᱞᱮᱠᱟ ᱛᱮᱫᱚ ᱴᱷᱤᱠ ᱜᱮᱢ ᱞᱟᱹᱭᱮᱫ, ᱤᱧ ᱫᱚ ᱚᱦᱚᱧ ᱵᱟᱫᱷᱟ ᱠᱮᱢᱟ, ᱦᱮᱸ ᱥᱮ? ᱦᱮᱸ, ᱦᱮᱸ᱾ ᱤᱧ ᱦᱚᱸ ᱱᱚᱛᱮᱧ ᱯᱨᱚᱪᱟᱨᱮᱫ ᱜᱩᱨᱩ ᱜᱚᱢᱠᱮ ᱡᱟᱦᱟᱸᱭ ᱦᱟᱯᱲᱟᱢ ᱠᱚᱣᱟᱜ ᱠᱟᱛᱷᱟ ᱞᱮᱠᱟᱛᱮ ᱡᱟᱦᱟᱸ ᱦᱟᱯᱲᱟᱢ ᱠᱚᱠᱚ ᱞᱟᱹᱭ ᱠᱮᱫᱟ ᱥᱟᱨᱱᱟ ᱫᱷᱚᱨᱚᱢ ᱟᱵᱚ ᱥᱟᱱᱛᱟᱲ ᱠᱚᱣᱟᱜ, ᱚᱱᱟᱜᱤᱧ ᱯᱨᱚᱪᱟᱨᱮᱫ᱾ ᱦᱮᱸ᱾ ᱟᱫᱚ ᱟᱞᱟᱝ ᱛᱟᱞᱟᱨᱮ ᱡᱟᱦᱟᱱᱟᱜ ᱠᱤ ᱰᱤᱵᱮᱴ ᱢᱮᱱᱟᱜᱼᱟ? ᱤᱧᱟᱹᱜ ᱫᱚ ᱰᱤᱵᱮᱴ ᱵᱟᱹᱱᱩᱜᱼᱟ᱾ ᱧᱮᱞ ᱢᱮ, ᱟᱢ ᱦᱚᱸ ᱥᱟᱨᱱᱟ ᱠᱷᱚᱱ ᱥᱟᱹᱨᱤ ᱨᱮ ᱵᱟᱢ ᱦᱤᱡᱩᱜᱼᱟ ᱟᱨ ᱤᱧ ᱦᱚᱸ ᱥᱟᱹᱨᱤ ᱠᱷᱚᱱ ᱥᱟᱨᱱᱟ ᱨᱮ ᱵᱟᱹᱧ ᱪᱟᱞᱟᱜᱼᱟ᱾ ᱦᱳᱭ, ᱦᱳᱭ᱾ ᱟᱫᱚ ᱟᱸᱡᱚᱢ ᱢᱮᱥᱮ, ᱴᱷᱤᱠ ᱜᱮᱭᱟ᱾ ᱟᱫᱚ ᱤᱧ ᱠᱟᱛᱷᱟᱧ ᱞᱟᱹᱭᱟᱢ ᱠᱟᱱᱟ, ᱞᱟᱹᱭᱫᱟᱹᱧ ᱟᱢ ᱢᱟ ᱟᱹᱪᱩᱨᱚᱜ ᱠᱟᱱᱟᱢ ᱫᱤᱥᱚᱢ ᱨᱮ, ᱴᱷᱤᱠ ᱜᱮᱭᱟ, ᱟᱹᱪᱩᱨᱚᱜ ᱛᱟᱵᱚᱱ ᱢᱮ ᱟᱨᱚ, ᱦᱮᱸ, ᱢᱟᱹᱱᱢᱤ ᱫᱚᱠᱚ ᱟᱹᱪᱩᱨᱚᱜᱼᱟ ᱥᱮ᱾ ᱦᱮᱸ, ᱛᱚ ᱦᱮᱸ᱾ ᱟᱞᱮ ᱱᱚᱝᱠᱟ ᱞᱮ ᱯᱨᱳᱜᱨᱟᱢ ᱮᱫᱟ, ᱟᱞᱮ ᱡᱟᱦᱟᱸ ᱢᱮᱱᱟᱜ ᱞᱮᱭᱟ ᱥᱮ, ᱦᱮᱸ᱾ ᱤᱧ ᱥᱟᱶᱛᱮ ᱟᱨᱚ ᱢᱮᱱᱟᱜ ᱠᱚᱣᱟ, ᱦᱮᱸ, ᱤᱧ ᱫᱚ ᱱᱤᱛᱚᱜ ᱫᱚ ᱥᱟᱨᱱᱟ ᱫᱷᱚᱨᱚᱢ ᱫᱷᱚᱨᱚᱢ ᱜᱩᱨᱩ, ᱢᱟᱱᱮ ᱫᱷᱚᱨᱚᱢ ᱜᱩᱨᱩ, ᱢᱟᱱᱮ ᱥᱟᱨᱱᱟ ᱫᱷᱚᱨᱚᱢ ᱫᱷᱚᱨᱚᱢ ᱜᱩᱨᱩ ᱪᱮᱞᱟ ᱞᱮᱠᱟᱛᱤᱧ ᱯᱨᱚᱪᱟᱨ ᱮᱫᱟ ᱛᱚ ᱟᱵᱚ ᱵᱮᱝᱜᱚᱞ ᱥᱮᱫ᱾ ᱟᱢ ᱦᱚᱸᱢ ᱯᱨᱚᱪᱟᱨᱮᱫ, ᱦᱮᱸ, ᱟᱢ ᱦᱚᱸᱢ ᱯᱨᱚᱪᱟᱨᱮᱫ, ᱦᱮᱸ, ᱟᱢ ᱞᱮᱠᱟᱢ ᱯᱨᱚᱪᱟᱨᱮᱫ ᱛᱟᱵᱚᱱᱟ, ᱴᱷᱤᱠ ᱜᱮᱭᱟ, ᱤᱧ ᱯᱨᱚᱪᱟᱨᱮᱫ ᱡᱟᱦᱟᱸ ᱩᱰᱟᱹᱝ ᱜᱮ, ᱦᱮᱸ, ᱜᱟᱱᱚᱜ ᱟᱨ ᱵᱟᱝ ᱜᱟᱱᱚᱜ, ᱦᱮᱸ᱾ ᱦᱮᱸ, ᱦᱮᱸ, ᱦᱮᱸ᱾ ᱟᱫᱚ ᱟᱢ ᱡᱩᱫᱤ ᱱᱮᱣᱛᱟ ᱢᱮᱭᱟᱞᱮᱢ ᱦᱤᱡᱩᱜᱼᱟ ᱥᱮ ᱵᱟᱝ? ᱱᱮᱣᱛᱟ ᱞᱮᱠᱷᱟᱱ ᱫᱚ ᱡᱩᱫᱤ ᱥᱚᱢᱚᱭ ᱠᱚᱨᱮᱱᱟᱜ ᱵᱮᱯᱟᱨ ᱛᱚ, ᱥᱚᱢᱚᱭ ᱠᱚ ᱟᱢᱟᱜ ᱵᱟᱝ, ᱟᱫᱚ ᱥᱚᱢᱚᱭ ᱢᱟᱱᱮ ᱪᱮᱫ ᱞᱮᱠᱟ? ᱤᱧ ᱫᱚ ᱞᱩᱜᱩᱵᱩᱨᱩ ᱜᱷᱟᱱᱴᱟ ᱵᱟᱲᱮ ᱚᱸᱰᱮ ᱫᱚᱨᱵᱟᱨ ᱪᱟᱹᱴᱟᱹᱱᱤ ᱡᱟᱦᱟᱸ ᱫᱩᱲᱩᱵ ᱟᱠᱚ ᱦᱟᱯᱲᱟᱢ ᱠᱚ, ᱞᱟᱦᱟᱧ ᱟᱸᱡᱚᱢᱮᱫ ᱠᱚᱣᱟ ᱛᱚ᱾ ᱦᱮᱸ᱾ ᱟᱫᱚ ᱤᱧ ᱦᱚᱸ ᱡᱮᱦᱮᱛᱩ ᱢᱤᱱᱟᱹᱧᱟ, ᱦᱮᱸ, ᱩᱲᱤᱥᱥᱟ, ᱡᱷᱟᱲᱠᱷᱚᱸᱰ, ᱩᱱᱠᱩ ᱜᱚᱢᱠᱮ ᱥᱟᱞᱟᱜ ᱦᱚᱸᱧ ᱯᱚᱨᱤᱪᱚᱭ ᱜᱮᱭᱟ᱾ ᱦᱮᱸ᱾ ᱛᱚ ᱤᱧ ᱢᱚᱱᱮᱭᱮᱫᱟ ᱟᱢ ᱦᱚᱸ ᱱᱮᱣᱛᱟ ᱞᱮᱠᱷᱟᱱ ᱱᱟᱯᱟᱭᱚᱜᱼᱟ, ᱛᱟᱦᱚᱞᱮᱢ ᱦᱤᱡᱩᱜᱼᱟ ᱥᱮ ᱵᱟᱝ? ᱠᱟᱹᱴᱤᱡ ᱠᱟᱛᱷᱟ ᱟᱢ ᱴᱷᱮᱱᱤᱧ ᱦᱟᱛᱟᱣ ᱮᱫᱟ᱾ ᱟᱨ ᱛᱚᱵᱮ ᱤᱧ ᱫᱚᱧ ᱞᱟᱹᱭᱟᱢ ᱠᱟᱱᱟ, ᱤᱧ ᱫᱚ ᱥᱟᱨᱱᱟ ᱫᱷᱚᱨᱚᱢ ᱜᱤᱧ ᱯᱨᱚᱪᱟᱨᱮᱫ, ᱚᱞᱪᱤᱠᱤ ᱞᱮᱠᱟ ᱛᱮᱜᱮ᱾ ᱟᱢ ᱦᱤᱡᱩᱜ ᱟᱢ ᱥᱮ ᱵᱟᱝ? ᱤᱧ ᱟᱢ ᱴᱷᱮᱱᱤᱧ ᱱᱚᱣᱟ ᱫᱚᱧ ᱞᱟᱹᱭᱟᱢ ᱠᱟᱱᱟ ᱞᱟᱦᱟ ᱨᱮᱜᱮ, ᱵᱟᱠᱷᱟᱱ ᱫᱚ ᱟᱪᱠᱟ ᱜᱮᱢ ᱱᱮᱣᱛᱟ ᱢᱮᱭᱟᱞᱮ, ᱟᱢᱮᱢ ᱦᱤᱡᱩᱜᱼᱟ ᱥᱮ ᱵᱟᱢ ᱦᱤᱡᱩᱜᱼᱟ, ᱟᱨᱚ ᱢᱤᱫᱴᱟᱝ ᱡᱟᱞᱟ ᱥᱮ᱾ ᱦᱮᱸ, ᱟᱫᱚ ᱚᱠᱟ ᱥᱚᱢᱚᱭ ᱚᱠᱟ ᱚᱠᱛᱚ ᱨᱮᱱᱟᱜ ᱠᱟᱱᱟ, ᱮᱠᱷᱚᱱ ᱦᱚᱭᱛᱳ ᱢᱚᱱᱮ ᱠᱟᱜ ᱢᱮ, ᱚᱱᱟ ᱦᱚᱭᱛᱳ ᱚᱱᱟ ᱫᱤᱱ ᱨᱮ ᱤᱧᱟᱹᱜ ᱥᱠᱩᱞ ᱠᱚᱨᱮᱱᱟᱜ ᱪᱮᱫ ᱠᱚ ᱠᱟᱹᱢᱤ ᱛᱟᱦᱮᱸᱭᱮᱱᱟ, ᱚᱱᱮ ᱚᱱᱠᱟᱱ ᱡᱟᱭᱜᱟ ᱨᱮ ᱡᱩᱫᱤ ᱤᱭᱟᱹ ᱦᱩᱭᱩᱜᱼᱟ, ᱢᱟᱱᱮ ᱦᱚᱭᱛᱳ ᱵᱟᱹᱧ ᱪᱟᱞᱟᱣ ᱫᱟᱲᱮᱭᱟᱫᱟ, ᱦᱮᱸᱭᱟᱜ ᱯᱮᱭᱟᱹᱧ᱾ ᱦᱮᱸ, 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 ᱦᱮᱸ᱾ ᱱᱚᱜᱼᱚᱭ ᱡᱮᱢᱚᱱ ᱱᱤᱭᱟᱹ ᱦᱟᱱᱟ ᱵᱟᱨ ᱤᱧ ᱫᱤᱞᱞᱤ ᱪᱟᱞᱟᱜ ᱨᱮᱱᱟᱜ ᱠᱟᱛᱷᱟ, ᱦᱮᱸ ᱥᱮ? ᱦᱮᱸ, ᱦᱮᱸ᱾ ᱟᱪᱪᱷᱟ, ᱤᱱᱟᱹ ᱫᱤᱱ ᱨᱮᱜᱮ ᱤᱧ ᱨᱮᱱ ᱦᱮᱰ ᱢᱟᱥᱴᱟᱨ ᱮ ᱜᱚᱡ ᱮᱱ ᱠᱷᱟᱱ ᱤᱧᱟᱹᱜ ᱚᱱᱟ ᱪᱷᱩᱴᱤ ᱦᱚᱸᱠᱚ ᱠᱮᱱᱥᱮᱞ ᱠᱮᱫᱟ ᱠᱚ᱾ ᱟᱪᱪᱷᱟ, ᱟᱪᱪᱷᱟ᱾ ᱛᱟᱦᱞᱮ ᱱᱚᱜᱼᱚᱭ ᱡᱮ ᱪᱟᱹᱠᱨᱤᱡᱤᱵᱤ ᱦᱚᱲ ᱫᱚ ᱜᱩᱛᱤ ᱠᱟᱱᱟᱢ, ᱢᱩᱱᱩᱥ ᱠᱟᱱᱟᱢ, ᱦᱮᱸ ᱥᱮ? ᱦᱮᱸ, ᱟᱫᱚ ᱢᱮᱱ ᱠᱟᱛᱮ, ᱦᱮᱸ ᱠᱟᱛᱮ ᱦᱚᱸ ᱵᱟᱝ, ᱩᱱ ᱫᱚ ᱵᱟᱝ ᱞᱟᱜᱟᱣ ᱢᱮᱭᱟ, ᱠᱟᱨᱚᱱ ᱟᱢ ᱢᱟᱹᱞᱤᱠ ᱵᱟᱭ ᱟᱲᱟᱜ ᱢᱮᱭᱟ, ᱦᱮᱸ ᱥᱮ? ᱟᱪᱪᱷᱟ᱾ ᱦᱮᱸ, ᱟᱫᱚ ᱛᱟᱦᱞᱮ ᱱᱚᱜᱼᱚ ᱱᱟ ᱠᱚ ᱵᱮᱯᱟᱨ ᱫᱚ ᱵᱟᱠᱷᱟᱡ ᱫᱚ ᱧᱮᱞ ᱢᱮ, ᱥᱟᱨᱱᱟ ᱡᱩᱫᱤ ᱡᱟᱦᱟᱸᱭ ᱫᱷᱚᱨᱚᱢ ᱯᱮ ᱜᱨᱚᱦᱚᱱ ᱠᱟᱫᱟ, ᱢᱟᱱᱟᱣ ᱫᱟᱯᱮ, ᱤᱧᱟᱹᱜ ᱫᱚ ᱟᱯᱚᱛᱛᱤ ᱫᱚ ᱵᱟᱹᱱᱩᱜᱼᱟ, ᱥᱟᱨᱱᱟ ᱧᱩᱛᱩᱢ ᱵᱟᱵᱟ, ᱟᱸᱡᱚᱢ ᱢᱮᱥᱮ, ᱚᱱᱟ ᱫᱚ ᱴᱷᱤᱠ ᱜᱮᱢ ᱞᱟᱹᱭᱫᱟ, ᱤᱧ ᱫᱚ ᱥᱟᱱᱛᱟᱲ ᱞᱮᱠᱟ ᱛᱮᱜᱮ ᱤᱧ ᱫᱚ ᱥᱟᱨᱱᱟᱧ ᱚᱞ ᱮᱫᱟ ᱟᱨᱤᱧ ᱯᱨᱚᱪᱟᱨᱮᱫ ᱛᱟᱞᱟᱝᱟ ᱡᱟᱦᱟᱸ ᱩᱰᱟᱹᱝ ᱜᱮ᱾ ᱦᱮᱸ, ᱟᱫᱚ ᱤᱧ ᱫᱚ ᱦᱟᱸᱜ ᱟᱫᱚ ᱟᱢ ᱛᱚ ᱵᱤᱵᱟᱹᱫ ᱢᱮᱱᱟᱜ ᱢᱮᱭᱟ ᱥᱮ ᱵᱟᱹᱱᱩᱜ ᱛᱟᱢᱟ, ᱚᱱᱟᱧ ᱠᱟᱛᱷᱟᱧ ᱦᱟᱛᱟᱣ ᱮᱫᱟ ᱟᱢ ᱴᱷᱮᱱ᱾ ᱢᱟᱱᱮ ᱥᱟᱱᱛᱟᱲ ᱞᱮᱠᱟ ᱛᱮᱫᱚ ᱤᱧ ᱫᱩᱧ ᱢᱮᱱᱫᱟ ᱥᱟᱹᱨᱤ, ᱮᱨᱯᱚᱨ ᱥᱟᱱᱛᱟᱲ ᱟᱢ ᱫᱚ ᱛᱟᱦᱞᱮ ᱚᱱᱟ ᱫᱚ ᱤᱧ ᱫᱩᱧ ᱢᱮᱛᱟᱢᱟ, ᱜᱟᱭᱤᱰ ᱤᱧ ᱮᱢᱟᱢᱟ, ᱟᱹᱫᱤᱵᱟᱹᱥᱤ ᱞᱮᱠᱟ ᱠᱟᱛᱮ ᱞᱟᱹᱭ ᱦᱩᱭᱩᱜ ᱛᱟᱢᱟ, ᱠᱟᱨᱚᱱ ᱡᱚᱛᱚ ᱟᱹᱫᱤᱵᱟᱹᱥᱤ ᱟᱛᱮᱫ ᱚᱱᱟ ᱥᱟᱨᱱᱟ ᱫᱚᱵᱚᱱ ᱯᱟᱥᱱᱟᱣ ᱮᱫᱟ, ᱵᱩᱡᱽ ᱫᱟᱢ? ᱦᱮᱸ ᱥᱮ? ᱟᱪᱪᱷᱟ, ᱟᱪᱪᱷᱟ᱾ ᱦᱮᱸ, ᱟᱫᱚ ᱚᱱᱟ ᱥᱮᱫ ᱛᱮ ᱟᱢ ᱫᱚ ᱛᱟᱦᱞᱮ ᱞᱟᱹᱭ ᱞᱟᱜᱟᱣ ᱢᱮᱭᱟ, ᱟᱨ ᱥᱟᱱᱛᱟᱲ ᱞᱮᱠᱟ ᱠᱟᱛᱮ ᱠᱷᱟᱡ ᱫᱚ ᱥᱟᱹᱨᱤ ᱞᱟᱹᱭ ᱞᱟᱜᱟᱣ ᱢᱮᱭᱟ᱾ ᱪᱮᱫᱟᱜ ᱤᱧ ᱞᱟᱹᱭᱟᱢ ᱠᱟᱱᱟ? ᱠᱟᱨᱚᱱ ᱟᱹᱫᱤᱵᱟᱹᱥᱤ ᱞᱮᱠᱟ ᱥᱟᱱᱟᱢ ᱟᱹᱫᱤᱵᱟᱹᱥᱤ ᱠᱚ ᱟᱛᱮ ᱥᱟᱨᱱᱟ ᱵᱚᱱ ᱞᱟᱹᱭᱫᱟ, ᱢᱤᱫᱴᱤᱡ ᱟᱹᱫᱤᱵᱟᱹᱥᱤ ᱠᱚᱣᱟᱜ ᱫᱷᱚᱨᱚᱢ ᱫᱚ ᱥᱟᱨᱱᱟ᱾ ᱛᱟᱦᱞᱮ ᱤᱧ ᱫᱚ ᱚᱱᱟᱨᱮ ᱥᱟᱯᱳᱨᱴ ᱢᱤᱱᱟᱹᱧᱟ᱾ ᱢᱮᱱᱠᱷᱟᱱ ᱥᱟᱱᱛᱟᱲ ᱞᱮᱠᱟ ᱠᱟᱛᱮ ᱡᱩᱫᱤ ᱜᱚᱨᱚᱵ ᱠᱟᱛᱮᱢ ᱞᱟᱹᱭᱟ, ᱛᱟᱦᱞᱮ ᱥᱟᱹᱨᱤ ᱞᱟᱹᱭ ᱞᱟᱜᱟᱣ ᱢᱮᱭᱟ᱾ ᱵᱟᱝ, ᱯᱳᱭᱞᱳ ᱫᱚ ᱥᱟᱱᱛᱟᱲ, ᱤᱧ ᱫᱚ ᱤᱧᱟᱹᱜ ᱧᱩᱛᱩᱢ ᱥᱩᱥᱤᱞ ᱢᱩᱨᱢᱩ, ᱢᱩᱨᱢᱩ ᱤᱧ᱾ ᱟᱫᱚ ᱤᱧ ᱫᱚ ᱯᱳᱭᱞᱳ ᱫᱚ ᱥᱟᱱᱛᱟᱲ ᱞᱮᱠᱟ ᱛᱮᱜᱮ ᱥᱟᱨᱱᱟ ᱫᱷᱚᱨᱚᱢᱤᱧ ᱞᱟᱹᱭᱮᱫ, ᱟᱨ ᱚᱱᱟ ᱯᱚᱨ ᱯᱚᱨ ᱫᱚ ᱟᱫᱚ ᱟᱹᱫᱤᱵᱟᱹᱥᱤ ᱠᱚᱣᱟᱜ ᱫᱷᱚᱨᱚᱢ ᱫᱚ ᱥᱟᱨᱱᱟ ᱜᱮ ᱠᱟᱱᱟ᱾ ᱯᱳᱭᱞᱳ ᱫᱚ ᱥᱟᱱᱛᱟᱲ ᱞᱮᱠᱟ ᱛᱮᱜᱮᱧ ᱞᱟᱹᱭᱟᱢ ᱠᱟᱱᱟ᱾ ᱟᱨ ᱧᱮᱞ ᱢᱮ, ᱱᱚᱜᱼᱚᱭ ᱛᱚ ᱠᱷᱨᱤᱥᱪᱟᱱ ᱠᱚᱠᱚ ᱞᱟᱹᱭᱫᱟ ᱥᱟᱱᱛᱟᱲ ᱠᱚᱣᱟᱜ ᱞᱮᱠᱟ ᱠᱟᱛᱮ ᱫᱷᱚᱨᱚᱢ ᱦᱩᱭᱩᱜ ᱠᱟᱱᱟ ᱠᱷᱨᱤᱥᱪᱟᱱ᱾ ᱧᱮᱞ ᱢᱮ ᱢᱮᱨᱤ ᱦᱟᱸᱥᱫᱟᱜ ᱛᱟᱠᱚ, ᱟᱨ ᱱᱩᱱᱠᱩ ᱱᱩᱭ ᱨᱟᱭᱯᱩᱨ ᱵᱤᱫᱷᱟᱱ ᱥᱚᱵᱷᱟ ᱨᱮᱱ ᱮᱢᱮᱞᱮ ᱢᱨᱤᱛᱩᱧᱡᱚᱭ ᱢᱩᱨᱢᱩ ᱜᱚᱢᱠᱮ, ᱩᱱᱤ ᱦᱚᱸ ᱤᱥᱞᱟᱢ ᱫᱷᱚᱨᱢᱚᱭ ᱜᱚᱨᱚᱱ ᱟᱠᱟᱫᱼᱟ᱾ ᱛᱟᱦᱞᱮ ᱩᱱᱤ ᱦᱚᱸᱭ ᱞᱟᱹᱭᱫᱟ ᱥᱟᱱᱛᱟᱲ ᱞᱮᱠᱟ ᱠᱟᱛᱮᱫ ᱤᱥᱞᱟᱢ ᱫᱷᱚᱨᱢᱚ᱾ ᱟᱪᱪᱷᱟ, ᱛᱟᱦᱞᱮ ᱱᱚᱛᱮ ᱟᱨᱚ ᱥᱟᱱᱛᱟᱲ ᱞᱮᱠᱟ ᱠᱟᱛᱮᱫ ᱵᱤᱫᱤᱱ ᱫᱷᱚᱨᱚᱢ ᱠᱚ ᱞᱟᱹᱭᱫᱟ, ᱥᱟᱱᱛᱟᱲ ᱞᱮᱠᱟ ᱠᱟᱛᱮᱫ ᱨᱚᱵᱤᱱ ᱵᱟᱹᱵᱩ ᱛᱟᱠᱚ ᱟᱹᱫᱤᱵᱟᱹᱥᱤ ᱫᱷᱚᱨᱚᱢ ᱠᱚ ᱞᱟᱹᱭᱫᱟ᱾ ᱟᱫᱚ ᱛᱟᱦᱚᱞᱮ ᱚᱱᱟ ᱟᱹᱫᱤᱵᱟᱹᱥᱤ ᱞᱮᱠᱟ ᱠᱟᱛᱮ ᱜᱮ ᱟᱵᱚ ᱫᱚ ᱞᱟᱹᱭ ᱞᱟᱜᱟᱣ ᱵᱚᱱᱟ ᱥᱟᱨᱱᱟ, ᱛᱟᱦᱚᱞᱮ ᱠᱷᱟᱱ ᱫᱚ ᱴᱷᱤᱠᱚᱜᱼᱟ ᱧᱩᱛᱩᱢ ᱨᱮ᱾ ᱠᱟᱨᱚᱱ ᱧᱮᱞ ᱢᱮ, ᱱᱚᱰᱮ ᱟᱢ ᱵᱟᱢ ᱞᱟᱹᱭ ᱫᱟᱲᱮᱭᱟᱜᱼᱟ ᱡᱮ ᱟᱹᱫᱤᱵᱟᱹᱥᱤ ᱵᱷᱟᱥᱟ 2003 ᱥᱟᱞ 22 ᱰᱤᱥᱮᱢᱵᱚᱨ ᱨᱮ ᱚᱥᱴᱚᱢ ᱛᱚᱯᱚᱥᱤᱞ ᱨᱮ ᱥᱮᱞᱮᱫ ᱠᱟᱱᱟ᱾ ᱱᱚᱣᱟ ᱵᱚᱱ ᱞᱟᱹᱭ ᱫᱟᱲᱮᱭᱟᱜᱼᱟ ᱡᱮ ᱟᱹᱫᱤᱵᱟᱹᱥᱤ ᱵᱷᱟᱥᱟ ᱢᱮᱱᱛᱮ ᱥᱮᱞᱮᱫ ᱟᱠᱟᱱᱟ? ᱟᱢ ᱞᱟᱹᱭ ᱫᱟᱲᱮᱭᱟᱜᱼᱟᱢ? ᱟᱫᱚ ᱜᱩᱨᱩ ᱜᱚᱢᱠᱮ ᱢᱟ ᱚᱱᱟ ᱞᱟᱠᱪᱟᱨ ᱥᱮᱨᱮᱧ ᱡᱟᱦᱟᱸ ᱧᱮᱞᱚᱜ ᱠᱟᱱᱟ, ᱢᱟᱱᱮ ᱡᱟᱦᱟᱸ ᱟᱥᱮᱠᱟ, ᱚᱱᱟ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱢᱮᱱᱟᱜᱼᱟ᱾ ᱦᱮᱸ, ᱤᱧ ᱢᱮᱱᱫᱟᱹᱧ ᱴᱷᱤᱠ ᱟᱪᱷᱮ, ᱢᱮᱱᱟᱜᱼᱟ, ᱠᱤᱱᱛᱩ ᱚᱱᱟ ᱟᱹᱫᱤᱵᱟᱹᱥᱤ ᱞᱟᱠᱪᱟᱨ ᱥᱮ ᱥᱟᱶᱛᱟ ᱥᱮᱪᱮᱫ ᱞᱟᱠᱪᱟᱨ ᱥᱮᱢᱞᱮᱫ ᱨᱮ ᱪᱤᱠᱤ ᱵᱚᱱ ᱯᱟᱲᱦᱟᱣᱮᱫ ᱠᱚᱣᱟ᱾ ᱟᱢᱤᱧ ᱠᱩᱞᱤ ᱢᱮᱭᱟ ᱜᱚᱢᱠᱮ, ᱜᱚᱨᱚᱵ ᱠᱟᱛᱮ ᱞᱟᱹᱭ ᱞᱟᱜᱟᱣ ᱢᱮᱭᱟ ᱡᱮ ᱛᱤᱱᱟᱹᱜ ᱜᱟᱱ ᱥᱟᱱᱛᱟᱲ ᱵᱮᱜᱚᱨ ᱮᱴᱟᱜ ᱟᱹᱫᱤᱵᱟᱹᱥᱤ ᱛᱤᱱᱟᱹᱜ ᱜᱟᱱ ᱚᱞᱪᱤᱠᱤ ᱠᱚ ᱥᱮᱬᱟ ᱟᱠᱟᱫᱼᱟ, ᱞᱟᱹᱭ ᱢᱮᱥᱮ? ᱟᱨ ᱮᱴᱟᱜ ᱟᱹᱫᱤᱵᱟᱹᱥᱤ ᱛᱤᱱᱟᱹᱜ ᱜᱟᱱ ᱢᱟᱹᱡᱷᱤ ᱟᱹᱨᱤ ᱠᱚ ᱵᱟᱛᱟᱣ ᱟᱠᱟᱫ ᱛᱟᱵᱚᱱᱟ? ᱱᱚᱜᱼᱚ ᱱᱟ ᱨᱮᱱᱟᱜ ᱟᱢ ᱯᱨᱚᱢᱟᱱ ᱤᱢᱟᱹᱧ ᱢᱮ, ᱤᱧ ᱛᱮᱦᱮᱧ ᱠᱷᱚᱱᱟᱜ ᱜᱮ ᱥᱟᱹᱨᱤ ᱵᱮᱜᱚᱨ ᱠᱟᱛᱮ ᱥᱟᱨᱱᱟᱧ ᱚᱞᱟ᱾ ᱟᱪᱪᱷᱟ, ᱟᱪᱪᱷᱟ, ᱟᱪᱪᱷᱟ᱾ ᱦᱮᱸ᱾ ᱟᱪᱪᱷᱟ, ᱦᱮᱸ, ᱱᱚᱣᱟ ᱫᱚ ᱴᱷᱤᱠ ᱜᱮᱢ ᱞᱟᱹᱭ ᱠᱮᱫᱟ᱾ ᱠᱟᱨᱚᱱ ᱦᱩᱭᱩᱜ ᱠᱟᱱᱟ, ᱧᱮᱞ ᱢᱮ, ᱫᱷᱚᱨᱚᱢ ᱫᱚ ᱥᱩᱫᱷᱩ ᱚᱱᱟ ᱧᱩᱛᱩᱢ ᱨᱮᱫᱚ ᱫᱷᱚᱨᱚᱢ ᱫᱚ ᱵᱟᱝ ᱦᱩᱭᱩᱜᱼᱟ, ᱠᱟᱹᱢᱤ ᱨᱮ ᱡᱮ ᱵᱟᱭ ᱵᱮᱥᱟ, ᱩᱱᱤ ᱫᱚ ᱫᱷᱚᱨᱚᱢ ᱨᱮᱱ ᱫᱚ ᱵᱟᱹᱱᱩᱜ ᱠᱟᱫᱮᱭᱟ᱾ ᱟᱢ ᱯᱨᱚᱢᱟᱱ ᱤᱢᱟᱹᱧ ᱢᱮ ᱡᱮ ᱚᱞᱪᱤᱠᱤ ᱛᱤᱱᱟᱹᱜ ᱮᱴᱟᱜ ᱟᱹᱫᱤᱵᱟᱹᱥᱤ ᱠᱚ ᱥᱮᱬᱟ ᱟᱠᱟᱫᱼᱟ, ᱟᱨ ᱢᱟᱹᱡᱷᱤ ᱟᱹᱨᱤ ᱮᱴᱟᱜ ᱟᱹᱫᱤᱵᱟᱹᱥᱤ ᱛᱤᱱᱟᱹᱜ ᱠᱚ ᱵᱟᱛᱟᱣ ᱟᱠᱟᱫ ᱛᱟᱵᱚᱱᱟ᱾ ᱱᱚᱣᱟ ᱡᱩᱫᱤ ᱮᱢ ᱢᱮᱱ ᱫᱟᱲᱮᱭᱟᱜᱼᱟ, ᱛᱮᱦᱮᱧ ᱜᱮ ᱨᱤᱡᱟᱭᱤᱱ ᱠᱟᱛᱮ, ᱥᱟᱹᱨᱤ ᱫᱷᱚᱨᱚᱢ ᱨᱤᱡᱟᱭᱤᱱ ᱠᱟᱛᱮ ᱤᱧ ᱥᱟᱨᱱᱟ ᱫᱷᱚᱨᱚᱢ ᱨᱤᱧ ᱵᱟᱜᱟᱜᱼᱟ᱾ ᱢᱟ ᱞᱟᱹᱭ ᱢᱮ᱾ ᱟᱪᱪᱷᱟ, ᱟᱪᱪᱷᱟ᱾ ᱵᱟᱝ, ᱟᱫᱚ ᱯᱟᱥᱱᱟᱣᱮᱫ ᱜᱤᱭᱟᱹᱧ, ᱯᱟᱥᱱᱟᱣᱮᱫ ᱜᱤᱭᱟᱹᱧ, ᱟᱢ ᱫᱚ ᱱᱚᱣᱟ ᱚᱠᱛᱚ ᱨᱮᱜᱮ ᱯᱷᱳᱱ ᱛᱮᱫᱚ ᱚᱱᱟ ᱠᱚᱫᱚ ᱵᱟᱹᱧ ᱢᱮᱛᱟᱢᱟ, ᱟᱢ ᱞᱟᱹᱠᱛᱤ ᱯᱟᱲᱟᱣ ᱞᱮᱠᱷᱟᱱ ᱟᱢ ᱴᱷᱮᱱᱤᱧ ᱪᱟᱞᱟᱜᱼᱟ ᱚᱲᱟᱜ ᱛᱮ᱾ ᱦᱮᱸ, ᱵᱟᱝ, ᱤᱧ ᱛᱚ ᱦᱤᱡᱩᱜ ᱛᱚ ᱵᱟᱹᱧ ᱵᱟᱨᱚᱱᱟ, ᱟᱨ ᱤᱧ ᱦᱚᱸ ᱪᱟᱞᱟᱜ ᱟᱹᱧ᱾ ᱡᱩᱫᱤ ᱧᱮᱞ ᱢᱮ, ᱫᱷᱚᱨᱚᱢ ᱫᱚ ᱡᱚᱛᱚ ᱦᱚᱲᱟᱜ ᱥᱟᱹᱨᱤ ᱠᱟᱱᱟ᱾ ᱵᱟᱝ, ᱱᱚᱣᱟ ᱯᱨᱚᱢᱟᱱ ᱞᱟᱹᱜᱤᱫ ᱛᱮ ᱟᱢ ᱞᱟᱹᱠᱛᱤ ᱯᱟᱲᱟᱣ ᱞᱮᱠᱷᱟᱱ ᱟᱢ ᱴᱷᱮᱱᱤᱧ ᱪᱟᱞᱟᱜᱼᱟ᱾ ᱛᱤᱱ ᱥᱟᱺᱜᱤᱧᱟ? ᱥᱩᱨ ᱜᱮᱭᱟ ᱥᱮ? ᱦᱮᱸ, ᱟᱫᱚ ᱛᱟᱦᱚᱞᱮ ᱧᱮᱞ ᱢᱮ, 2003 ᱥᱟᱞ 22 ᱰᱤᱥᱮᱢᱵᱚᱨ ᱨᱮ ᱟᱹᱫᱤᱵᱟᱹᱥᱤ ᱵᱷᱟᱥᱟ ᱢᱮᱱᱛᱮ ᱫᱚ ᱵᱟᱝ ᱥᱮᱞᱮᱫ ᱞᱮᱱ ᱛᱟᱵᱚᱱᱟ, ᱥᱟᱱᱛᱟᱞᱤ ᱵᱷᱟᱥᱟ ᱢᱮᱱᱛᱮ᱾ ᱟᱫᱚ ᱚᱱᱟᱛᱮ ᱥᱟᱱᱛᱟᱲ ᱡᱟᱹᱛᱤᱭᱟᱜ ᱫᱷᱚᱨᱚᱢ ᱫᱚ ᱤᱧ ᱫᱚ ᱥᱟᱹᱨᱤ ᱫᱷᱚᱨᱚᱢ ᱜᱤᱧ ᱢᱮᱱ ᱮᱫᱟ, ᱜᱚᱨᱚᱵ ᱠᱟᱛᱮ᱾ ᱢᱮᱱᱠᱷᱟᱱ ᱥᱟᱱᱛᱟᱲ ᱞᱮᱠᱟ ᱠᱟᱛᱮ ᱡᱩᱫᱤ ᱥᱟᱨᱱᱟ ᱢᱮᱱᱚᱜ ᱠᱟᱱᱟ, ᱛᱟᱦᱚᱞᱮ ᱚᱱᱟ ᱱᱟᱢᱠᱚᱨᱚᱱᱮᱨ ᱥᱟᱨᱛᱷᱚᱠᱚᱛᱟ ᱵᱟᱭ ᱵᱟᱹᱡᱟᱹᱭᱚᱜ ᱠᱟᱱᱟ᱾ ᱛᱟᱦᱚᱞᱮ ᱟᱹᱫᱤᱵᱟᱹᱥᱤ ᱞᱟᱹᱭ ᱞᱟᱜᱟᱣ ᱵᱚᱱᱟ᱾ ᱛᱟᱦᱚᱞᱮ ᱟᱹᱫᱤᱵᱟᱹᱥᱤ ᱡᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱤᱧ ᱫᱩᱱᱤᱭᱟᱹ ᱵᱷᱳᱨᱤᱧ ᱧᱮᱞ ᱟᱠᱟᱫᱟ, ᱢᱟᱱᱮ ᱥᱟᱱᱛᱟᱲ ᱵᱮᱜᱚᱨ ᱮᱴᱟᱜ ᱟᱹᱫᱤᱵᱟᱹᱥᱤ ᱠᱚ ᱩᱱ ᱥᱚᱢᱚᱭ ᱵᱷᱟᱥᱟ ᱟᱱᱫᱳᱞᱚᱱ ᱨᱮ ᱵᱟᱠᱚ ᱜᱚᱲᱚ ᱟᱠᱟᱫ ᱵᱚᱱᱟ, ᱢᱤᱫᱴᱮᱱ ᱦᱚᱸ ᱠᱚᱢᱤᱴᱤ ᱨᱮᱭᱟᱜ ᱥᱮᱠᱟᱨ ᱨᱮ ᱵᱟᱹᱱᱩᱜ ᱠᱟᱜ ᱠᱚᱣᱟ᱾ ᱢᱟ ᱡᱩᱫᱤ ᱠᱚᱲᱟᱢ ᱡᱚᱴᱮᱫ ᱠᱟᱛᱮ ᱯᱮ ᱞᱟᱹᱭ ᱫᱟᱲᱮᱭᱟᱜᱼᱟ, ᱛᱟᱦᱚᱞᱮ ᱤᱧ ᱥᱟᱹᱨᱤ ᱫᱷᱚᱨᱚᱢ ᱵᱮᱜᱚᱨ ᱠᱟᱛᱮ ᱥᱟᱨᱱᱟ ᱫᱷᱚᱨᱚᱢ ᱛᱮᱦᱮᱧ ᱜᱮ ᱤᱧᱤᱧ ᱵᱟᱜᱟᱜᱼᱟ᱾ ᱵᱩᱡᱽ ᱫᱟᱢ? ᱟᱪᱪᱷᱟ, ᱟᱪᱪᱷᱟ, ᱟᱪᱪᱷᱟ᱾ ᱵᱟᱝ, ᱟᱫᱚ ᱚᱱᱟ ᱫᱚ ᱯᱨᱚᱥᱱᱚ ᱫᱚ ᱴᱷᱤᱠ ᱜᱮᱢ ᱫᱚᱦᱚ ᱟᱠᱟᱫ᱾ ᱟᱫᱚ ᱯᱷᱳᱱ ᱛᱮᱫᱚ ᱟᱹᱰᱤ, ᱢᱟᱱᱮ, ᱡᱟᱹᱥᱛᱤᱭᱟ ᱥᱮ ᱨᱚᱲ ᱠᱚ, ᱦᱮᱸ? ᱵᱟᱵᱟ, ᱟᱫᱚ ᱡᱟᱹᱥᱛᱤᱭᱟ, ᱟᱫᱚ ᱚᱱᱟ ᱢᱟ ᱱᱟᱜᱟᱢ ᱢᱟ ᱠᱷᱟᱹᱪᱤ ᱜᱮ ᱢᱮᱱᱟᱜᱼᱟ, ᱦᱮᱸ᱾ ᱥᱮᱱᱟ, ᱟᱸᱡᱚᱢ ᱢᱮ, ᱱᱤᱛᱚᱜ ᱡᱩᱫᱤ ᱤᱧ ᱡᱟᱦᱟᱸ ᱴᱷᱮᱡ ᱯᱮ ᱱᱮᱣᱛᱟᱧᱟ, ᱡᱩᱫᱤ ᱤᱧ ᱥᱚᱢᱚᱭ ᱧᱟᱢᱟ, ᱤᱧ ᱚᱸᱰᱮ ᱥᱮᱱ ᱠᱟᱛᱮ ᱜᱤᱧ ᱞᱟᱹᱭᱟ᱾ ᱢᱮᱱᱠᱷᱟᱱ ᱱᱚᱣᱟ ᱱᱤᱛᱚᱜ ᱤᱧ ᱨᱚᱲ ᱮᱫᱟ, ᱤᱧᱟᱹᱜ ᱫᱚ ᱚᱛ ᱢᱩᱪᱟᱹᱫ ᱥᱮᱨᱢᱟ ᱢᱩᱪᱟᱹᱫ ᱡᱟᱦᱟᱸᱧ ᱨᱚᱲᱟ, ᱥᱟᱹᱨᱤᱧ ᱨᱚᱲᱟ, ᱥᱟᱹᱨᱤᱧ ᱠᱟᱹᱢᱤᱭᱟ᱾ ᱱᱚᱣᱟ ᱡᱩᱫᱤ ᱵᱚᱱ ᱯᱨᱚᱢᱟᱱ ᱮᱢ ᱫᱟᱲᱮᱭᱟᱜᱼᱟ, ᱱᱚᱰᱮ ᱤᱧ ᱱᱚᱰᱮ ᱥᱚᱵᱚᱨ ᱵᱟᱡᱟᱨ ᱨᱮ ᱱᱩᱠᱩ ᱥᱚᱵᱚᱨ ᱟᱹᱫᱤᱵᱟᱹᱥᱤ ᱠᱚ ᱤᱧ ᱢᱟᱹᱡᱷᱤ ᱟᱹᱨᱤᱧ ᱵᱟᱛᱟᱣ ᱦᱚᱪᱚ ᱠᱚᱣᱟ ᱢᱮᱱᱛᱮ, ᱜᱚᱰᱮᱛ ᱠᱚ ᱢᱮᱱᱫᱟ, ᱟᱞᱮ ᱫᱚ ᱚᱱᱟ ᱠᱚᱫᱚ ᱵᱟᱞᱮ ᱵᱩᱡᱟ᱾ ᱛᱟᱦᱚᱞᱮ ᱟᱢ ᱵᱟᱢ ᱵᱩᱡᱽ ᱠᱷᱟᱱ ᱟᱢ ᱫᱚ ᱟᱢᱟᱜ ᱥᱟᱨᱱᱟ ᱫᱷᱚᱨᱚᱢ ᱫᱚ ᱵᱟᱹᱧ ᱵᱟᱜᱟᱣ ᱞᱮᱱᱟ᱾ ᱠᱟᱨᱚᱱ ᱟᱹᱫᱤᱵᱟᱹᱥᱤ ᱞᱮᱠᱟ ᱠᱟᱛᱮ ᱥᱟᱨᱱᱟ ᱫᱷᱚᱨᱚᱢᱮᱢ ᱞᱟᱹᱭᱫᱟ ᱟᱨ ᱜᱚᱰᱮᱛ ᱟᱹᱨᱤ ᱫᱚ ᱵᱟᱢ ᱵᱟᱛᱟᱣᱟ, ᱢᱟᱹᱡᱷᱤ ᱟᱹᱨᱤ ᱵᱟᱢ ᱵᱟᱛᱟᱣᱟ, ᱤᱧ ᱟᱹᱲᱤᱧ ᱪᱟᱯᱟᱫ ᱜᱤᱰᱤ ᱠᱟᱛᱟᱢᱟ ᱫᱷᱚᱨᱚᱢ᱾ ᱟᱪᱪᱷᱟ, ᱟᱪᱪᱷᱟ᱾ ᱟᱫᱚ ᱟᱢ ᱫᱚ ᱵᱷᱟᱜᱮ ᱜᱮᱢ ᱯᱨᱚᱪᱟᱨᱮᱫ ᱛᱟᱵᱚᱱᱟ, ᱮᱱᱛᱮ ᱨᱮᱦᱚᱸ ᱤᱧᱤᱧ ᱪᱤᱱᱛᱟᱹ ᱵᱷᱟᱵᱽᱱᱟ ᱟᱠᱟᱫ, ᱟᱢ ᱯᱨᱚᱪᱟᱨᱮᱫᱟ, ᱟᱢ ᱫᱚ ᱴᱷᱤᱠ ᱜᱮᱢ ᱯᱨᱚᱪᱟᱨᱮᱫ᱾ ᱱᱚᱜᱼᱚᱭ ᱮᱴᱟᱜ ᱟᱹᱫᱤᱵᱟᱹᱥᱤ ᱠᱚ ᱫᱷᱚᱨᱚᱢ ᱨᱮᱫᱚ ᱠᱚ ᱢᱮᱱᱫᱟ ᱢᱤᱫᱚᱜ ᱟᱵᱚᱱ, ᱟᱨ ᱱᱚᱛᱮ ᱮᱴᱟᱜ ᱮᱴᱟᱜ ᱫᱷᱚᱨᱚᱢ ᱯᱨᱚᱛᱤ, ᱡᱮᱢᱚᱱ ᱢᱩᱸᱰᱟᱹ ᱵᱚᱭᱦᱟ ᱠᱚ, ᱤᱧ ᱵᱟᱹᱧ ᱚᱥᱤᱠᱟᱹᱨᱮᱫ ᱠᱚᱣᱟ, ᱩᱱᱠᱩᱣᱟᱜ ᱥᱟᱨᱱᱟ ᱫᱷᱚᱨᱚᱢ ᱠᱚ ᱞᱟᱹᱭᱫᱟ ᱟᱞᱮᱭᱟᱜ ᱠᱟᱱᱟ ᱥᱟᱨᱱᱟ ᱫᱷᱚᱨᱚᱢ᱾ ᱟᱨᱚ ᱧᱮᱞ ᱢᱮ, ᱠᱤᱪᱷᱩ ᱟᱹᱫᱤᱵᱟᱹᱥᱤ ᱫᱚ ᱵᱟᱝ, ᱢᱩᱸᱰᱟᱹ ᱵᱚᱭᱦᱟ ᱠᱚᱣᱟᱜ ᱫᱷᱚᱨᱚᱢ ᱫᱚ ᱟᱹᱫᱤᱵᱟᱹᱥᱤ, ᱥᱟᱨᱱᱟ ᱫᱷᱚᱨᱚᱢ ᱫᱚ ᱵᱟᱝ ᱠᱟᱱᱟ, ᱱᱚᱣᱟ ᱠᱚ ᱯᱨᱚᱪᱟᱨ ᱮᱫᱟ᱾ ᱧᱮᱞ ᱢᱮ, ᱤᱭᱩᱴᱩᱵᱽ ᱠᱚᱨᱮ ᱜᱤᱧ ᱧᱮᱞ ᱮᱫᱟ᱾ ᱛᱚ ᱠᱟᱛᱷᱟ ᱦᱩᱭᱩᱜ ᱠᱟᱱᱟ, ᱛᱮᱦᱮᱧ ᱟᱵᱚ ᱫᱚ ᱫᱷᱚᱨᱚᱢ ᱨᱮᱫᱚ ᱵᱚᱱ ᱢᱤᱫᱚᱜ ᱠᱟᱱᱟ, ᱟᱨ ᱵᱟᱯᱞᱟ ᱵᱤᱦᱟᱹ ᱨᱮᱫᱚ ᱛᱟᱦᱚᱞᱮ ᱥᱟᱫᱤ ᱜᱩᱢᱤ ᱠᱟᱛᱮ ᱫᱮᱱ ᱮᱲᱮ ᱮᱴᱟᱜ ᱟᱹᱫᱤᱵᱟᱹᱥᱤ ᱛᱩᱞᱩᱡ ᱵᱚᱱ ᱵᱟᱯᱞᱟᱜᱼᱟ᱾ ᱤᱧ ᱮᱲᱮ, ᱤᱧ ᱱᱤᱛᱚᱜ ᱜᱤᱧ ᱞᱟᱹᱭᱟᱢ ᱠᱟᱱᱟ ᱥᱩᱥᱤᱞ ᱵᱟᱹᱵᱩ, ᱟᱢ ᱮᱲᱮ 20ᱴᱤ ᱵᱟᱹᱦᱩ ᱡᱚᱜᱟᱲᱟᱹᱧ ᱢᱮ ᱮᱴᱟᱜ ᱟᱹᱫᱤᱵᱟᱹᱥᱤ ᱨᱮ᱾ ᱟᱨ ᱩᱱᱠᱩ ᱦᱚᱸᱠᱚ ᱦᱮᱸ ᱢᱟ ᱡᱮ ᱥᱟᱫᱤ ᱜᱩᱢᱤ ᱟᱫᱚ ᱜᱚᱢᱠᱮ, ᱮ ᱜᱚᱢᱠᱮ, ᱦᱮᱸ᱾ ᱜᱚᱢᱠᱮ, ᱦᱮᱸ᱾ ᱢᱟᱱᱮ ᱡᱚᱛᱚ ᱜᱮ ᱴᱷᱤᱠ ᱫᱚ ᱴᱷᱤᱠ ᱜᱮᱢ ᱞᱟᱹᱭ ᱮᱫᱟ, ᱟᱫᱚ ᱚᱱᱠᱟᱱ ᱠᱟᱛᱷᱟ ᱫᱚ ᱵᱟᱠᱚ ᱞᱟᱹᱭ ᱛᱟᱵᱚᱱᱟ᱾ ᱵᱟᱝ, ᱵᱟᱝ, ᱟᱫᱚ ᱟᱸᱡᱚᱢ ᱢᱮ᱾ ᱮᱠᱷᱟᱱ ᱫᱷᱚᱨᱚᱢ ᱫᱚ ᱵᱚᱭᱦᱟ ᱥᱩᱫᱷᱩ ᱧᱩᱛᱩᱢ ᱨᱮᱫᱚ ᱫᱷᱚᱨᱚᱢ ᱫᱚ ᱵᱟᱹᱧ ᱢᱮᱛᱟᱜᱼᱟ᱾ ᱤᱧ ᱫᱚ ᱥᱟᱱᱛᱟᱲ ᱵᱟᱹᱦᱩᱧ ᱫᱚᱦᱚ ᱠᱟᱫᱮᱭᱟ, ᱥᱟᱹᱨᱤ ᱥᱟᱹᱨᱤᱧ ᱫᱚᱦᱚ ᱠᱟᱫᱮᱭᱟ, ᱥᱟᱹᱨᱤ ᱫᱷᱚᱨᱚᱢ ᱠᱟᱹᱱᱟᱹᱧ᱾ ᱢᱮᱱᱠᱷᱟᱱ ᱤᱧ ᱮᱴᱟᱜ ᱟᱹᱫᱤᱵᱟᱹᱥᱤ ᱨᱮᱱ ᱤᱧ ᱠᱷᱚᱨᱪᱟᱧ ᱮᱢᱟ, ᱤᱧ 20ᱴᱤ ᱟᱹᱫᱤᱵᱟᱹᱥᱤ ᱩᱱᱠᱩ ᱦᱚᱸᱠᱚ ᱩᱯᱩᱫ ᱢᱟ ᱡᱮ ᱥᱟᱫᱤ ᱜᱩᱢᱤ ᱠᱟᱛᱮ ᱤᱧ ᱛᱩᱞᱩᱡ ᱵᱟᱯᱞᱟ, ᱟᱨ ᱟᱵᱚᱨᱮᱱ ᱢᱟᱹᱡᱷᱤ ᱟᱯᱮ ᱠᱚᱦᱚᱸ ᱩᱯᱩᱫ ᱯᱮ ᱡᱮ, ᱡᱚᱛᱚ ᱦᱚᱲ ᱩᱯᱩᱫ ᱯᱮ ᱥᱟᱱᱛᱟᱲ ᱥᱚᱢᱟᱡᱽ ᱥᱟᱹᱨᱤ ᱫᱷᱚᱨᱚᱢ ᱠᱷᱚᱡ ᱡᱮ ᱢᱟ ᱵᱟᱯᱞᱟᱜ ᱢᱮ, ᱱᱚᱣᱟ ᱥᱟᱨᱱᱟ ᱫᱷᱚᱨᱚᱢ ᱢᱚᱛ ᱛᱮᱫᱚ ᱡᱚᱛᱚ ᱛᱩᱞᱩᱡ ᱜᱮ ᱵᱟᱯᱞᱟ ᱜᱟᱱᱚᱜᱼᱟ᱾ ᱦᱟᱱᱮ ᱡᱮᱢᱚᱱ ᱦᱟᱱᱮ ᱯᱚᱭᱨᱟᱱᱤ ᱥᱚᱨᱮᱱ ᱢᱟᱹᱭ ᱞᱟᱹᱭ ᱠᱮᱫᱟ, ᱤᱧ ᱫᱚ ᱵᱷᱟᱞᱤ ᱜᱮᱛᱚ ᱞᱟᱲᱠᱟ ᱠᱚᱲᱟ ᱵᱚᱭᱦᱟ ᱴᱷᱮᱱ ᱤᱧ ᱟᱲᱠᱟᱣ ᱠᱟᱱᱟ, ᱥᱟᱨᱱᱟ ᱢᱤᱫ ᱫᱷᱚᱨᱚᱢ ᱨᱮᱜᱮ ᱛᱤᱧ ᱵᱟᱯᱞᱟ ᱟᱠᱟᱱᱟ, ᱤᱧ ᱦᱚᱸ ᱚᱱᱠᱟᱧ ᱵᱟᱯᱞᱟᱜᱼᱟ᱾ ᱟᱨ ᱛᱮᱦᱮᱧ ᱜᱮ ᱤᱧ ᱥᱟᱹᱨᱤ ᱫᱷᱚᱨᱚᱢ ᱨᱤᱡᱟᱭᱤᱱ ᱠᱟᱛᱮ ᱥᱟᱨᱱᱟ ᱫᱷᱚᱨᱚᱢ ᱤᱧ ᱚᱞᱟ ᱯᱨᱚᱪᱟᱨᱤᱧ, ᱢᱟ ᱞᱟᱹᱭᱟᱢ ᱠᱟᱹᱱᱟᱹᱧ ᱢᱟ᱾ ᱵᱟᱝ, ᱟᱫᱚ ᱜᱚᱢᱠᱮ, ᱚᱱᱟ ᱯᱨᱚᱥᱱᱚ ᱫᱚ ᱴᱷᱤᱠ ᱜᱮᱢ ᱫᱚᱦᱚ ᱠᱮᱫᱟ, ᱟᱢᱮᱢ ᱧᱟᱢ ᱛᱟᱞᱟᱝᱟ, ᱚᱱᱟ ᱯᱨᱚᱥᱱᱚ ᱨᱮᱱᱟᱜ ᱡᱚᱵᱟᱵ ᱫᱚᱢ ᱧᱟᱢ ᱛᱟᱞᱟᱝᱟ, ᱵᱟᱠᱷᱟᱱ ᱪᱤᱠᱟᱹᱢ ᱵᱩᱡᱟ? ᱦᱮᱸ, ᱧᱟᱢᱟᱢ, ᱦᱮᱸ, ᱱᱤᱛᱚᱜ ᱱᱟ ᱧᱮᱞ ᱢᱮ, ᱱᱚᱣᱟ ᱫᱷᱚᱨᱚᱢ ᱫᱚ ᱡᱩᱫᱤ ᱤᱧ ᱢᱮᱱᱟᱹᱧ ᱥᱟᱹᱨᱤ ᱫᱷᱚᱨᱚᱢ, ᱥᱟᱹᱨᱤ ᱧᱩᱛᱩᱢ ᱫᱚ ᱚᱠᱟ ᱠᱚ ᱦᱮᱡ ᱟᱠᱟᱱᱟ? ᱡᱟᱦᱟᱸ ᱧᱩᱛᱩᱢ ᱨᱮ ᱦᱮᱸ ᱪᱚᱝ ᱵᱟᱝ ᱪᱚᱝ ᱵᱟᱹᱱᱩᱜᱼᱟ, ᱮᱲᱮ ᱛᱮᱫ ᱜᱮ ᱵᱟᱹᱱᱩᱜᱼᱟ, ᱥᱟᱹᱨᱤ ᱛᱮᱫ ᱜᱮ ᱢᱮᱱᱟᱜᱼᱟ, ᱚᱸᱰᱮ ᱠᱷᱚᱡ ᱜᱮ ᱥᱟᱹᱨᱤ ᱫᱷᱚᱨᱚᱢ ᱧᱩᱛᱩᱢ ᱫᱚ ᱥᱟᱹᱨᱤ ᱫᱚ ᱦᱮᱡ ᱟᱠᱟᱱᱟ᱾ ᱟᱨ ᱫᱷᱚᱨᱚᱢ ᱫᱚ ᱚᱠᱟ ᱠᱷᱚᱡ ᱦᱮᱡ ᱟᱠᱟᱱᱟ? ᱫᱷᱤ ᱢᱟᱱᱮ ᱡᱤᱣᱤ ᱨᱮ ᱨᱚᱢᱚᱡᱟᱱ ᱨᱟᱥᱟᱱ, ᱢᱟᱱᱮ ᱨᱟᱹᱥᱠᱟᱹ ᱥᱟᱞᱟᱜ ᱡᱟᱦᱟᱸᱭᱮᱢ ᱢᱟᱱᱮ ᱥᱟᱵ ᱫᱚᱦᱚᱭᱟ, ᱢᱟᱱᱮ ᱢᱚ ᱢᱟᱱᱮ ᱟᱢᱮᱢ ᱥᱟᱵ ᱫᱚᱦᱚᱭᱟ ᱫᱷᱚᱨᱚᱢ, ᱚᱱᱟᱜᱮ ᱫᱷᱤ ᱢᱚᱱᱮ ᱡᱤᱣᱤ ᱨᱮ ᱨᱚᱢᱚᱡᱟᱱ ᱨᱟᱥᱟᱦᱟᱱ ᱨᱟᱹᱥᱠᱟᱹ ᱟᱛᱮ ᱡᱟᱦᱟᱸᱢ ᱥᱟᱵ ᱫᱚᱦᱚᱭᱟ, ᱚᱱᱟᱜᱮ ᱫᱷᱚᱨᱚᱢ ᱫᱚ᱾ ᱢᱟᱱᱮ, ᱟᱪᱪᱷᱟ, ᱥᱟᱹᱨᱤ ᱦᱮᱸ, ᱜᱚᱢᱠᱮ, ᱜᱚᱢᱠᱮ᱾ ᱦᱮᱸ, ᱦᱮᱸ᱾ ᱟᱨ ᱴᱷᱤᱠ ᱜᱮᱢ ᱞᱟᱹᱭᱫᱟ, ᱟᱫᱚ ᱱᱚᱰᱮ ᱠᱟᱹᱴᱤᱡ ᱠᱟᱛᱷᱟᱧ ᱦᱟᱛᱟᱣᱮᱫᱟ᱾ ᱱᱚᱜᱼᱚᱭ ᱡᱮ ᱟᱢᱮᱢ ᱞᱟᱹᱭᱫᱟ, ᱦᱮᱸ, ᱤᱧ ᱥᱟᱨᱱᱟ, ᱱᱤᱛᱚᱜ ᱜᱮ ᱨᱤᱡᱮᱱ ᱮ ᱮᱢᱟ, ᱥᱟᱨᱱᱟ ᱫᱷᱚᱨᱚᱢ ᱛᱮ ᱦᱤᱡᱩᱜᱼᱟ, ᱟᱢ ᱢᱟ ᱚᱱᱟᱢ ᱯᱨᱚᱪᱟᱨᱮᱫ ᱫᱚ, ᱛᱟᱦᱚᱞᱮ ᱩᱱᱠᱩ ᱪᱮᱫ ᱠᱚ ᱢᱮᱛᱟᱢᱟ? ᱦᱮᱸ, ᱵᱟᱝ, ᱟᱫᱚ ᱛᱟᱦᱚᱞᱮ ᱚᱱᱟ ᱠᱚ ᱡᱮᱢᱚᱱ ᱟᱢᱨᱮᱱ ᱡᱟᱦᱟᱸ ᱢᱮᱱᱟᱜ ᱠᱚᱫᱚ, ᱟᱢᱨᱮᱱ ᱛᱚ ᱢᱮᱱᱟᱜ ᱠᱚᱣᱟ ᱠᱚᱢ ᱵᱮᱥᱤ ᱫᱚ᱾ ᱚᱱᱮ ᱛᱚᱧ ᱞᱟᱹᱭᱫᱟ, ᱡᱮᱢᱚᱱ ᱥᱟᱱᱛᱟᱲ ᱠᱚᱦᱚᱸ ᱟᱯᱮ ᱠᱚ, ᱟᱵᱚᱨᱮᱱ ᱢᱟᱹᱡᱷᱤ ᱯᱟᱨᱜᱟᱱᱟ ᱠᱚᱦᱚᱸ ᱠᱚ ᱩᱯᱩᱫ ᱢᱟ ᱡᱮ, ᱛᱟᱦᱚᱞᱮ ᱥᱟᱨᱱᱟ ᱫᱷᱚᱨᱚᱢ ᱨᱮᱫᱚ ᱡᱚᱛᱚ ᱟᱹᱫᱤᱵᱟᱹᱥᱤ ᱠᱚ ᱛᱩᱞᱩᱡ, ᱢᱟᱱᱮ, ᱥᱟᱫᱤ ᱜᱩᱢᱤ ᱠᱟᱛᱮ ᱵᱟᱯᱞᱟ ᱜᱟᱱᱚᱜᱼᱟ᱾ ᱟᱨ ᱥᱟᱨᱱᱟ ᱫᱷᱚᱨᱚᱢ ᱨᱮᱱ ᱮᱴᱟᱜ ᱟᱹᱫᱤᱵᱟᱹᱥᱤ ᱠᱚᱠᱚ ᱢᱮᱱ ᱢᱟ ᱡᱮ ᱴᱤᱠᱟᱹᱨᱟᱢ ᱦᱮᱢᱵᱨᱚᱢ ᱫᱚ ᱟᱨ ᱥᱟᱨᱱᱟ ᱫᱷᱚᱨᱚᱢ ᱢᱚᱛ ᱛᱮ ᱟᱞᱮ ᱠᱷᱟᱲᱭᱟ ᱠᱩᱲᱤ ᱵᱟᱯᱞᱟ ᱠᱮᱫ ᱠᱚᱣᱟ, ᱢᱩᱰᱟᱹ ᱠᱩᱲᱤ ᱵᱟᱯᱞᱟ ᱠᱮᱫ ᱠᱚᱣᱟ, ᱜᱳᱸᱰ ᱠᱩᱲᱤ ᱵᱟᱯᱞᱟ ᱠᱮᱫ ᱠᱚᱣᱟ, ᱢᱟᱦᱞᱮ ᱠᱩᱲᱤ ᱵᱟᱯᱞᱟ ᱠᱮᱫ ᱠᱚᱣᱟ, ᱱᱚᱣᱟ ᱩᱱᱠᱩ ᱦᱚᱸᱠᱚ ᱥᱤᱠᱟᱹᱨ ᱢᱟ᱾ ᱤᱧ ᱛᱮᱦᱮᱧ ᱜᱮ ᱥᱟᱹᱨᱤ ᱫᱷᱚᱨᱚᱢ ᱨᱤᱡᱮᱱ ᱠᱟᱛᱮ ᱥᱟᱨᱱᱟ ᱫᱷᱚᱨᱚᱢ ᱤᱧ ᱵᱟᱜᱟᱣ ᱠᱟᱱᱟ᱾ ᱟᱸᱡᱚᱢ ᱢᱮᱥᱮ, ᱚᱱᱟ ᱫᱚᱢ, ᱜᱚᱢᱠᱮ, ᱚᱱᱟ ᱫᱚ ᱴᱷᱤᱠ ᱜᱮᱢ ᱞᱟᱹᱭ ᱮᱫᱟ, ᱢᱮᱱᱠᱷᱟᱱ ᱟᱢ ᱠᱤ ᱵᱟᱹᱜᱤᱭᱟᱢᱟ ᱠᱚ ᱩᱱᱠᱩ ᱡᱟᱦᱟᱸ ᱠᱚᱢ ᱟᱹᱭᱩᱨ ᱥᱩᱛᱩᱜ ᱟᱠᱟᱫ ᱢᱮ ᱫᱚ? ᱟᱫᱚ ᱚᱱᱟ ᱜᱮ ᱛᱟᱦᱚᱞᱮ ᱱᱩᱠᱩ ᱦᱚᱸᱠᱚ ᱵᱟᱠᱚ ᱵᱟᱹᱜᱤᱭᱤᱧᱟ ᱟᱨ ᱦᱟᱱᱠᱩ ᱦᱚᱸ ᱵᱟᱠᱚ ᱦᱟᱛᱟᱣᱤᱧᱟ, ᱛᱟᱦᱚᱞᱮ ᱛᱚ ᱥᱟᱹᱨᱤ ᱫᱷᱚᱨᱚᱢ ᱫᱚ ᱮᱲᱮ ᱫᱷᱚᱨᱚᱢ ᱠᱤᱫᱤᱧᱟ ᱠᱚ ᱛᱚ᱾ ᱚᱱᱟᱜᱤᱧ ᱪᱤᱱᱛᱟᱹᱭᱮᱫᱟᱹᱧ, ᱟᱢ ᱡᱟᱦᱟᱸᱢ ᱞᱟᱹᱭᱮᱫᱟ, ᱟᱢ ᱱᱚᱣᱟ ᱡᱩᱠᱛᱤ ᱟᱢᱤᱧ ᱩᱫᱩᱜ ᱟᱢᱟ, ᱟᱞᱮ ᱩᱫᱩᱜ ᱟᱢᱟ, ᱦᱮᱸ, ᱡᱩᱠᱛᱤ ᱢᱟᱫᱽᱫᱷᱚᱢ ᱛᱮᱜᱮ, ᱦᱮᱸ, ᱥᱟᱨᱱᱟ ᱫᱷᱚᱨᱚᱢ ᱫᱚ ᱥᱟᱱᱛᱟᱲ ᱠᱚᱣᱟᱜ ᱠᱟᱱᱟ ᱢᱮᱱᱛᱮ, ᱦᱮᱸ, ᱟᱹᱫᱤᱵᱟᱹᱥᱤᱭᱟᱜ ᱢᱟ ᱦᱮᱸ ᱠᱟᱱᱟ, ᱚᱱᱟ ᱛᱟᱞᱟ ᱨᱮᱜᱮ ᱥᱟᱱᱛᱟᱲ ᱠᱚᱣᱟᱜ ᱦᱚᱸ ᱠᱟᱱᱟ᱾ ᱥᱩᱥᱤᱞ ᱵᱟᱹᱵᱩ, ᱡᱮᱢᱚᱱ ᱤᱧ ᱥᱟᱹᱨᱤ ᱨᱮᱱᱟᱜ ᱧᱩᱛᱩᱢ ᱚᱠᱟ ᱠᱚ ᱦᱮᱡ ᱮᱱᱟᱧ ᱞᱟᱹᱭ ᱠᱮᱫᱟ, ᱦᱮᱸ? ᱥᱟᱹᱨᱤ ᱨᱮᱫᱚ ᱦᱮᱸᱪᱚᱝ ᱵᱟᱧᱪᱚᱝ ᱛᱮᱫ ᱜᱮ ᱵᱟᱹᱱᱩᱜᱼᱟ, ᱮᱲᱮ ᱛᱮᱫ ᱦᱚᱸ ᱵᱟᱹᱱᱩᱜᱼᱟ, ᱥᱟᱹᱨᱤ ᱨᱮᱱᱟᱜ ᱡᱟᱝ ᱛᱮᱫ ᱜᱮ ᱢᱮᱱᱟᱜ ᱛᱮ ᱥᱟᱹᱨᱤ, ᱦᱮᱸ ᱥᱮ? ᱚᱱᱠᱟ ᱜᱮ ᱡᱮᱢᱚᱱ ᱤᱧ ᱡᱩᱫᱤᱧ ᱠᱩᱞᱤ ᱢᱮᱭᱟ, ᱥᱟᱨᱱᱟ ᱧᱩᱛᱩᱢ ᱫᱚ ᱵᱚᱭᱦᱟ ᱚᱠᱟ ᱠᱷᱚᱱ ᱦᱮᱡ ᱟᱠᱟᱱᱟ? ᱢᱟᱥᱮ ᱠᱟᱹᱴᱤᱡ ᱵᱟᱪᱷᱟᱣᱤᱧ ᱛᱟᱞᱟᱝ ᱢᱮ᱾ ᱟᱫᱚ ᱥᱟᱨᱱᱟ ᱧᱩᱛᱩᱢ ᱫᱚ ᱱᱚᱰᱮ ᱠᱷᱚᱱᱟᱜ ᱧᱟᱢᱚᱜ ᱠᱟᱱᱟ ᱜᱚᱢᱠᱮ᱾ ᱦᱮᱸ᱾ ᱥᱟᱨᱟᱱᱟ, ᱢᱟᱱᱮ ᱥᱟᱨ, ᱢᱟᱱᱮ ᱡᱟᱦᱟᱸᱨᱮ ᱥᱟᱨ ᱠᱚ ᱛᱩᱧ ᱠᱮᱫᱟ᱾ ᱦᱮᱸ᱾ ᱟᱫᱚ ᱢᱟᱱᱮ ᱥᱟᱨ ᱠᱚ ᱛᱩᱧ ᱠᱮᱫᱟ, ᱟᱫᱚ ᱚᱸᱰᱮ ᱜᱮ ᱥᱟᱨᱱᱟ, ᱢᱟᱱᱮ ᱚᱱᱮ ᱚᱱᱠᱟ ᱠᱟᱛᱮ ᱤᱧ ᱫᱩᱧ ᱧᱟᱢᱮᱫ ᱛᱟᱞᱟᱝᱟ, ᱦᱮᱸ ᱥᱮ? ᱦᱮᱸ, ᱟᱫᱚ ᱡᱩᱠᱛᱤ ᱢᱟ ᱟᱭᱢᱟ ᱞᱮᱠᱟᱛᱮ ᱦᱮᱡ ᱟᱠᱟᱱ, ᱦᱮᱸ᱾ ᱦᱮᱸ, ᱟᱫᱚ ᱥᱟᱨ ᱮᱱᱟ ᱠᱟᱛᱷᱟ ᱫᱚ ᱚᱠᱚᱭᱮ ᱞᱟᱹᱭ ᱞᱮᱫᱟ? ᱱᱚᱜᱼᱚᱭ ᱟᱞᱟᱝ ᱞᱟᱝ ᱞᱟᱹᱭ ᱫᱚ, ᱱᱚᱜᱼᱚᱭ ᱠᱚᱲᱟ ᱦᱚᱯᱚᱱ ᱦᱩᱭ ᱠᱟᱛᱮ, ᱵᱟᱵᱟ ᱦᱚᱲ ᱦᱩᱭ ᱠᱟᱛᱮ᱾ ᱵᱟᱝ, ᱟᱞᱟᱝ ᱢᱟ, ᱤᱧ ᱢᱟ ᱢᱟᱱᱮ ᱥᱟᱨᱤᱭᱟᱧ ᱞᱟᱹᱭᱟ᱾ ᱤᱧ ᱫᱩᱧ ᱞᱟᱹᱭᱟ ᱥᱟᱨᱤᱭᱟ ᱜᱟᱛᱷᱟᱣ ᱮᱱᱟ ᱚᱸᱰᱮ ᱮᱸᱜᱟᱛ ᱛᱮ᱾ ᱟᱫᱚ ᱥᱟᱨ ᱨᱮᱜᱮ ᱛᱚ ᱦᱤᱡᱩᱜ ᱠᱟᱱᱟ ᱥᱮ ᱚᱸᱰᱮ ᱫᱚ, ᱚᱱᱟ ᱠᱷᱟᱹᱛᱤᱨ ᱥᱟᱨ ᱮᱱᱟ᱾ ᱟᱫᱚ ᱚᱱᱟ ᱫᱚ ᱥᱟᱨ ᱠᱚ ᱛᱩᱧ ᱠᱮᱫᱟ, ᱥᱟᱨᱱᱟ ᱫᱚ ᱵᱟᱠᱚ ᱛᱩᱧ ᱠᱟᱫᱟ, ᱥᱟᱨ ᱠᱚ ᱛᱩᱧ ᱠᱮᱫᱟ᱾ ᱛᱟᱦᱞᱮ ᱥᱟᱨ ᱠᱚ ᱛᱩᱧ ᱠᱮᱫᱟ, ᱤᱧ ᱫᱚ ᱠᱚᱲᱟ ᱠᱟᱹᱱᱟᱹᱧ, ᱤᱧ ᱫᱚ ᱵᱟᱵᱟ ᱦᱚᱲ ᱞᱮᱠᱟ ᱠᱟᱛᱷᱟ ᱞᱟᱹᱭ, ᱥᱟᱨ ᱭᱟ ᱜᱟᱛᱷᱟᱣ ᱠᱟᱱᱟ ᱦᱟᱸᱰᱮ᱾ ᱤᱧ ᱫᱚ ᱠᱚᱲᱟ ᱞᱮᱠᱟᱧ ᱞᱟᱹᱞᱟᱹᱭ ᱠᱟᱱᱟ ᱥᱮ, ᱤᱧ ᱫᱚ ᱠᱩᱲᱤ ᱫᱚ ᱵᱟᱝ ᱠᱟᱱᱟ ᱥᱮ᱾ ᱟᱪᱪᱷᱟ, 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 ᱟᱪᱪᱷᱟ᱾ ᱡᱩᱠᱛᱤ ᱨᱮ ᱦᱤᱡᱩᱜ ᱠᱟᱱᱟ ᱥᱮ, ᱟᱫᱚ, ᱡᱩᱠᱛᱤ ᱨᱮ᱾ ᱟᱫᱚ ᱜᱚᱢᱠᱮ, ᱱᱚᱰᱮ ᱱᱚᱣᱟ ᱞᱤᱭᱮ ᱟᱹᱰᱤ ᱠᱤᱪᱷᱩ ᱠᱚ ᱟᱵᱚᱨᱮᱱ ᱠᱚ ᱠᱩᱞᱤᱧ ᱠᱟᱱᱟ, ᱦᱮᱸ, ᱟᱵᱚ ᱫᱤᱥᱚᱢ ᱨᱮᱱ, ᱟᱵᱚ ᱥᱟᱱᱛᱟᱲ ᱜᱮ ᱠᱟᱱᱟ ᱠᱚ, ᱦᱮᱸ᱾ ᱦᱮᱸ, ᱦᱮᱸ, ᱦᱮᱸ᱾ ᱞᱟᱹᱭ ᱫᱟᱠᱚ, ᱚᱱᱮ ᱡᱮ ᱥᱟᱨᱱᱟᱢ ᱞᱟᱹᱭᱮᱫ ᱫᱚ, ᱚᱱᱠᱟ ᱚᱱᱠᱟ ᱠᱚ ᱠᱩᱞᱤᱧ ᱠᱟᱱᱟ, ᱦᱮᱸ᱾ ᱦᱮᱸ, ᱟᱫᱚ ᱞᱟᱹᱭᱫᱟᱹᱧ, ᱥᱟᱨᱱᱟ ᱫᱚ ᱢᱤᱫ ᱪᱩᱞᱤ ᱫᱚ ᱱᱟ ᱨᱮᱜᱮ ᱛᱚ ᱵᱚᱱ ᱨᱮᱯᱮᱡ ᱠᱟᱱᱟ᱾ ᱦᱮᱸ, ᱚᱱᱟ ᱱᱟ ᱥᱟᱨ ᱫᱚ ᱴᱷᱤᱠ ᱜᱮᱭᱟ᱾ ᱟᱸᱡᱚᱢ ᱢᱮ ᱜᱚᱢᱠᱮ, ᱥᱟᱨ ᱫᱚ ᱟᱢ ᱦᱚᱸ ᱥᱟᱨᱮᱢ ᱵᱟᱛᱟᱣ ᱮᱫᱟ, ᱤᱧ ᱦᱚᱸ ᱥᱟᱨᱤᱧ ᱵᱟᱛᱟᱣ ᱮᱫᱟ, ᱦᱮᱸ ᱥᱮ? ᱦᱮᱸ, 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 ᱦᱮᱸ᱾ ᱱᱟ ᱡᱚᱠᱷᱚᱱ ᱵᱚᱱ ᱞᱟᱹᱭ ᱮᱫᱟ, ᱩᱱ ᱫᱚ ᱢᱟᱱᱮ ᱟᱭᱳ ᱦᱚᱲ ᱠᱚᱣᱟᱜ ᱠᱟᱛᱷᱟ ᱦᱤᱡᱩᱜ ᱠᱟᱱᱟ, ᱚᱱᱠᱟ ᱵᱚᱱ ᱞᱟᱹᱭᱮᱫ ᱛᱟᱵᱚᱱᱟ, ᱦᱮᱸ? ᱦᱮᱸ, ᱟᱭᱳ ᱦᱚᱲᱟᱜ ᱟᱨ ᱢᱩᱱᱰᱟᱹ ᱠᱟᱛᱷᱟ, ᱢᱩᱱᱰᱟᱹ ᱵᱚᱭᱦᱟ ᱠᱚᱣᱟᱜ ᱠᱟᱛᱷᱟ ᱦᱤᱡᱩᱜ ᱠᱟᱱᱟ᱾ ᱢᱮᱱ ᱫᱟᱠᱚ, ᱤᱧ ᱡᱟᱦᱟᱸ ᱚᱱᱟ ᱡᱚᱛᱚ ᱤᱧ ᱥᱟᱨᱱᱟ ᱨᱮᱱᱟᱜ ᱠᱟᱛᱷᱟ ᱡᱚᱛᱚᱧ ᱛᱩᱢᱟᱹᱞ ᱠᱟᱛᱮ ᱤᱧ ᱚᱞ ᱫᱚᱦᱚ ᱠᱟᱫᱟ, ᱵᱩᱡᱽ ᱫᱟᱢ? ᱵᱟᱝ, ᱴᱷᱤᱠ ᱜᱮᱭᱟ, ᱚᱱᱟ ᱫᱚ ᱴᱷᱤᱠ ᱜᱮᱢ ᱛᱩᱢᱟᱹᱞ ᱟᱠᱟᱫᱟ᱾ ᱟᱨᱚ ᱱᱚᱰᱮ ᱟᱸᱡᱚᱢ ᱛᱟᱞᱟᱝ ᱢᱮ᱾ ᱦᱮᱸ, ᱚᱱᱟ ᱱᱟ ᱞᱟᱹᱭ ᱞᱮᱠᱷᱟᱱ ᱜᱮ, ᱢᱟᱱᱮ, ᱥᱟᱨ ᱭᱟ, ᱚᱱᱟ ᱫᱚ ᱵᱟᱵᱚᱱ ᱠᱷᱤᱯᱤᱨᱤᱜ ᱠᱟᱱᱟ ᱥᱮ? ᱦᱮᱸ᱾ ᱚᱱᱟ ᱥᱟᱨ ᱱᱟ ᱢᱮᱱ ᱞᱮᱠᱷᱟᱱ ᱵᱚᱱ ᱠᱷᱤᱯᱤᱨᱤᱜ ᱠᱟᱱᱟ᱾ ᱱᱟ ᱦᱮᱡ ᱞᱮᱠᱷᱟᱱ ᱜᱮ, ᱢᱟᱱᱮ, ᱟᱭᱳ ᱠᱚᱣᱟᱜ ᱨᱚᱲ ᱵᱟᱝᱢᱟ ᱱᱚᱝᱠᱟ ᱠᱚ ᱞᱟᱹᱭᱮᱫ ᱛᱟᱵᱚᱱᱟ᱾ ᱦᱮᱸ, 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 ᱦᱮᱸ᱾ ᱟᱨ ᱡᱟᱦᱟᱸᱭ ᱠᱚ, ᱡᱚᱛᱚ ᱦᱚᱲ ᱫᱚ ᱵᱟᱠᱚ ᱞᱟᱹᱭᱮᱫᱟ, ᱠᱤᱪᱷᱩ ᱜᱟᱱ ᱫᱚᱵᱚᱱ ᱞᱟᱹᱭᱮᱫ ᱜᱮᱭᱟ ᱥᱟᱹᱨᱤ ᱜᱮ, ᱦᱮᱸ᱾ ᱦᱮᱸ᱾ ᱛᱚ ᱱᱚᱰᱮ ᱫᱚ ᱱᱚᱜᱼᱚ ᱱᱚᱝᱠᱟ ᱠᱟᱱᱟ ᱜᱚᱢᱠᱮ, ᱱᱚᱜᱼᱚᱭ ᱥᱟᱵ ᱠᱟᱜ ᱢᱮ ᱟᱵᱚ ᱜᱮ, ᱚᱱᱟ, ᱱᱟ ᱨᱮ ᱦᱮᱡ ᱮᱱᱟ, ᱛᱟᱦᱞᱮ ᱚᱱᱟ ᱫᱚ ᱠᱩᱲᱤ ᱦᱚᱯᱚᱱᱟᱜ ᱨᱚᱲ ᱢᱟ ᱵᱟᱝ ᱵᱩᱡᱩᱜ ᱠᱟᱱᱟ ᱥᱮ, ᱚᱱᱟ, ᱦᱟᱱᱟ᱾ ᱟᱫᱚ ᱱᱚᱣᱟ ᱦᱚᱸ ᱚᱱᱠᱟ ᱜᱮ, ᱥᱟᱨᱱᱟ ᱦᱚᱸ ᱚᱱᱠᱟ ᱜᱮ, ᱟᱵᱚ ᱦᱚᱸᱵᱚᱱ ᱞᱟᱹᱭᱟ ᱥᱟᱱᱟᱢ ᱠᱚᱜᱮ᱾ ᱢᱮᱱᱫᱟᱹᱧ ᱦᱟᱱᱟ ᱫᱷᱚᱨᱚᱢ, ᱚᱱᱟ ᱦᱟᱱᱟ ᱠᱟᱱᱟ, ᱠᱟᱱᱟ᱾ ᱢᱟᱱᱮ ᱠᱟᱱᱟ, ᱦᱟᱱᱟ ᱥᱟᱨᱱᱟ, ᱦᱟᱱᱟ ᱱᱟ ᱨᱮ ᱦᱤᱡᱩᱜ ᱠᱟᱱ ᱫᱚ, ᱚᱱᱟ ᱫᱚ ᱵᱟᱝ ᱪᱤᱠᱟᱹᱜ ᱠᱟᱱ ᱫᱚ, ᱛᱟᱦᱞᱮ ᱵᱟᱵᱚᱱ ᱠᱷᱤᱯᱤᱨᱤᱜ ᱠᱟᱱ ᱫᱚ᱾ ᱦᱮᱸ, ᱟᱫᱚ ᱱᱚᱣᱟ ᱫᱚ ᱱᱚᱰᱮ ᱠᱷᱟᱹᱯᱟᱹᱨᱤ ᱨᱮᱱᱟᱜ ᱠᱟᱨᱚᱱ ᱫᱚ ᱦᱩᱭᱩᱜ ᱠᱟᱱᱟ, ᱱᱚᱜᱼᱚ ᱱᱚᱰᱮ ᱵᱟᱨᱭᱟ ᱥᱚᱵᱫᱚ ᱵᱚᱱ ᱠᱷᱟᱹᱲ ᱠᱟᱫᱟ ᱥᱮ, ᱤᱧ ᱚᱱᱟᱧ ᱞᱟᱹᱭᱟᱢ ᱠᱟᱱᱟ ᱠᱟᱹᱴᱤᱡ ᱵᱤᱥᱞᱮᱥᱚᱱ ᱛᱮ᱾ ᱚᱠᱟᱴᱟᱜ, ᱚᱠᱟᱴᱟᱜ? ᱦᱮᱸ, ᱤᱧ ᱞᱟᱹᱭᱟᱢ ᱠᱟᱱᱟ, ᱡᱟᱦᱟᱸ ᱠᱚ ᱤᱧ ᱛᱩᱢᱟᱹᱞ ᱠᱟᱛᱮ ᱤᱧ ᱫᱚᱦᱚ ᱟᱠᱟᱫ, ᱤᱧ ᱫᱚ ᱦᱮᱸ, ᱞᱟᱹᱠᱛᱤᱜ ᱠᱟᱱᱟ, ᱞᱟᱹᱠᱛᱤᱜ ᱠᱟᱱᱟ ᱮᱠᱫᱚᱢ ᱚᱱᱠᱟ᱾ ᱦᱮᱸ, ᱢᱟᱱᱮ ᱞᱟᱹᱭ ᱫᱟᱠᱚ ᱟᱵᱚ ᱥᱟᱱᱛᱟᱲ ᱠᱟᱛᱷᱟ ᱛᱮ ᱡᱟᱦᱟᱸ ᱥᱟᱨᱡᱚᱢ ᱫᱟᱨᱮ ᱨᱮᱵᱚᱱ, ᱵᱩᱴᱟᱹ ᱨᱮᱵᱚᱱ ᱵᱚᱸᱜᱟᱜ ᱠᱟᱱᱟ, ᱥᱟᱱᱛᱟᱲ ᱠᱟᱛᱷᱟ ᱛᱮ ᱚᱱᱟ ᱫᱚ ᱡᱟᱦᱮᱨ ᱵᱚᱱ ᱢᱮᱛᱟᱜ ᱠᱟᱱᱟ᱾ ᱦᱮᱸ, ᱡᱟᱦᱮᱨ ᱵᱚᱱ ᱢᱮᱛᱟᱜ ᱠᱟᱱᱟ᱾ ᱟᱨ ᱢᱩᱱᱰᱟᱹᱨᱤ ᱠᱟᱛᱷᱟ ᱛᱮ ᱚᱱᱟ ᱫᱚ ᱥᱟᱨᱱᱟ ᱠᱚ ᱢᱮᱛᱟᱜ ᱠᱟᱱᱟ, ᱥᱟᱨᱱᱟ᱾ ᱚᱱᱟᱛᱮ ᱥᱟᱨᱱᱟ ᱫᱷᱚᱨᱚᱢ᱾ ᱱᱚᱝᱠᱟ᱾ ᱵᱟᱝ, ᱤᱧ ᱢᱩᱱᱰᱟᱹ ᱥᱮᱫ ᱛᱮ ᱤᱧ ᱫᱚ ᱵᱟᱹᱧ ᱞᱟᱹᱭᱟᱢ ᱠᱟᱱ ᱫᱚ, ᱤᱧ ᱫᱚ ᱟᱵᱚ ᱥᱟᱱᱛᱟᱲ ᱞᱮᱠᱟ ᱛᱮᱜᱤᱧ ᱞᱟᱹᱭᱟᱢ ᱠᱟᱱ ᱫᱚ᱾ ᱦᱮᱸ, ᱟᱫᱚ ᱵᱟᱝ, ᱤᱧ ᱡᱟᱦᱟᱸ ᱠᱚᱧ ᱠᱟᱞᱮᱠᱥᱚᱱ ᱫᱚᱦᱚ ᱠᱟᱫᱟ, ᱤᱧ ᱛᱚ ᱧᱮᱞ ᱢᱮ, ᱤᱧ ᱡᱚᱛᱚ ᱦᱚᱲ ᱛᱩᱞᱩᱡ ᱫᱩᱲᱩᱵ ᱛᱤᱸᱜᱩ ᱠᱟᱱᱟ, ᱢᱟᱱᱮ ᱤᱧ ᱫᱚ ᱚᱠᱟ ᱦᱮᱸ, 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 ᱵᱟᱝ, ᱟᱢᱟᱜ ᱚᱱᱟ ᱫᱚ ᱚᱫᱷᱤᱠᱟᱨ ᱢᱮᱱᱟᱜ ᱛᱟᱢᱟ, ᱚᱫᱷᱤᱠᱟᱨ ᱢᱮᱱᱟᱜᱼᱟ, ᱦᱮᱸ᱾ ᱮᱨᱯᱚᱨ ᱡᱟᱦᱟᱸ ᱠᱚ ᱞᱟᱹᱭᱫᱟ, ᱛᱟᱦᱚᱞᱮ ᱚᱱᱟ ᱢᱤᱫᱴᱮᱡ ᱛᱟᱦᱚᱞᱮ ᱢᱩᱸᱰᱟᱹ ᱠᱟᱛᱷᱟ ᱛᱮ ᱟᱵᱚᱣᱟᱜ ᱡᱟᱦᱮᱨ ᱫᱚ ᱥᱟᱨᱱᱟ ᱠᱚ ᱢᱮᱛᱟᱜᱼᱟ᱾ ᱟᱫᱚᱧ ᱢᱮᱱᱫᱟ, ᱛᱟᱦᱚᱞᱮ ᱥᱟᱱᱛᱟᱲ ᱠᱟᱛᱷᱟ ᱛᱮ ᱡᱟᱦᱮᱨ ᱫᱷᱚᱨᱚᱢ ᱜᱮ ᱞᱟᱹᱭ ᱯᱮ, ᱢᱩᱸᱰᱟᱹᱨᱤ ᱠᱟᱛᱷᱟ ᱛᱮᱫᱚ ᱩᱠᱩᱨ ᱟᱵᱚᱣᱟᱜ ᱥᱟᱱᱛᱟᱲ ᱵᱷᱟᱥᱟ ᱫᱚ ᱢᱩᱸᱰᱟᱹ ᱞᱮᱠᱟ, ᱢᱩᱸᱰᱟᱹᱨᱤ ᱠᱟᱛᱷᱟ ᱛᱮᱫᱚ ᱟᱵᱚᱣᱟᱜ ᱥᱟᱱᱛᱟᱲ ᱵᱷᱟᱥᱟ ᱫᱚ ᱵᱟᱝ ᱥᱮᱞᱮᱫ ᱟᱠᱟᱱᱟ ᱥᱮ, ᱥᱟᱱᱛᱟᱲ ᱠᱟᱛᱷᱟ ᱛᱮ ᱥᱮᱞᱮᱫ ᱟᱠᱟᱱᱟ ᱥᱟᱱᱛᱟᱲ ᱵᱷᱟᱥᱟ᱾ ᱛᱟᱦᱚᱞᱮ ᱢᱩᱸᱰᱟᱹᱨᱤ ᱥᱚᱵᱫᱚ ᱫᱚ ᱟᱵᱚ ᱫᱚ ᱥᱟᱨᱱᱟ ᱫᱚ ᱪᱮᱫᱟᱜ ᱵᱚᱱ ᱦᱟᱛᱟᱣᱟ? ᱩᱱᱠᱩ ᱫᱚ ᱩᱱᱠᱩᱣᱟᱜ ᱥᱚᱵᱫᱚ ᱨᱮ ᱟᱠᱚ ᱥᱟᱨᱱᱟ ᱠᱚ ᱵᱮᱵᱚᱦᱟᱨ ᱦᱚᱪᱚ, ᱤᱧ ᱫᱚ ᱟᱯᱚᱛᱛᱤ ᱵᱟᱹᱱᱩᱜᱼᱟ, ᱩᱱᱠᱩ ᱫᱚᱧ ᱥᱚᱢᱚᱨᱛᱷᱚᱱ ᱠᱚᱣᱟ᱾ ᱱᱚᱣᱟ ᱢᱤᱫᱴᱮᱡ ᱡᱩᱠᱛᱤ᱾ ᱟᱨ ᱢᱤᱫᱴᱮᱡ ᱟᱵᱚᱨᱮᱱ ᱡᱟᱦᱟᱸᱭ ᱠᱚ ᱞᱟᱹᱭᱫᱟ ᱥᱟᱨᱱᱟ ᱨᱮᱱᱟᱜ ᱢᱟᱱᱮ, ᱥᱟᱨᱱᱟ ᱫᱚ ᱥᱟ ᱨᱮᱫᱚ ᱥᱟᱨ ᱥᱟᱹᱜᱩᱱ ᱥᱟᱶᱛᱟ ᱥᱚᱢᱟᱡᱽ, ᱨᱚ ᱨᱮᱫᱚ ᱨᱟᱭᱵᱟᱨ ᱨᱟᱭᱨᱤᱛ, ᱟᱨ ᱱᱟ ᱨᱮᱫᱚ ᱱᱟᱯᱟᱭ ᱱᱟᱭᱠᱟ, ᱚᱱᱟᱛᱮ ᱥᱟᱨᱱᱟ ᱫᱷᱚᱨᱚᱢ ᱫᱚ᱾ ᱟᱫᱚ ᱤᱧᱤᱧ ᱞᱟᱹᱭᱫᱟ, ᱱᱚᱣᱟ ᱢᱟ ᱟᱸᱡᱚᱢ ᱟᱠᱟᱫᱟ ᱛᱚ ᱱᱚᱣᱟ ᱠᱚ? ᱦᱮᱸ, ᱤᱧ ᱴᱷᱮᱱ ᱚᱱᱟ ᱠᱟᱞᱮᱠᱥᱚᱱ ᱟᱠᱟᱫᱟᱹᱧ᱾ ᱱᱚᱣᱟ ᱫᱚ ᱵᱟᱝ ᱞᱟᱹᱠᱛᱤ ᱠᱟᱱ ᱫᱚ, ᱚᱱᱟ ᱟᱢ ᱟᱹᱪᱩᱨᱚᱜ ᱠᱟᱱ ᱛᱟᱵᱚᱱᱟ ᱫᱤᱥᱚᱢ ᱨᱮ, ᱚᱱᱟ ᱠᱚᱫᱚ ᱞᱟᱹᱠᱛᱤ ᱢᱮᱱᱟᱜ ᱛᱟᱢᱟ, ᱵᱟᱠᱷᱟᱱ ᱪᱮᱫ ᱮᱢ ᱢᱮᱛᱟ ᱠᱚᱣᱟ? ᱦᱮᱸ, ᱟᱫᱚ ᱛᱟᱦᱚᱞᱮ ᱤᱧ ᱩᱱᱠᱩ ᱚᱱᱠᱟ ᱠᱚ ᱢᱤᱛᱟᱹᱧ ᱠᱟᱱᱟ ᱡᱮ, ᱮᱥᱮᱠᱟ ᱠᱷᱚᱱ ᱠᱚ ᱢᱤᱛᱟᱹᱧ ᱠᱟᱱᱟ, ᱥᱟᱨᱱᱟ ᱨᱮᱱᱟᱜ ᱢᱟᱱᱮ ᱫᱚ ᱱᱚᱝᱠᱟ ᱠᱟᱱᱟ, ᱥᱟ ᱨᱮᱫᱚ ᱥᱟᱨ ᱥᱟᱹᱜᱩᱱ ᱥᱟᱶᱛᱟ ᱥᱚᱢᱟᱡᱽ, ᱟᱨ ᱨᱚ ᱨᱮᱫᱚ ᱨᱟᱭᱵᱟᱨ ᱨᱟᱭᱨᱤᱛ, ᱟᱨ ᱱᱟ ᱨᱮᱫᱚ ᱱᱟᱯᱟᱭ ᱱᱟᱭᱠᱟ, ᱚᱱᱟᱛᱮ ᱥᱟᱨᱱᱟ ᱫᱷᱚᱨᱚᱢ᱾ ᱟᱫᱚ ᱤᱧ ᱢᱮᱱᱫᱟ, ᱛᱟᱦᱚᱞᱮ ᱴᱷᱤᱠ ᱟᱪᱷᱮ, ᱟᱯᱮ ᱚᱱᱠᱟ ᱯᱮ ᱢᱟᱱᱮ ᱠᱟᱫᱟ, ᱤᱧ ᱫᱚ ᱥᱟᱨᱱᱟ ᱨᱮᱱᱟᱜ ᱢᱟᱱᱮᱧ ᱞᱟᱹᱭᱫᱟ᱾ ᱥᱟ ᱠᱷᱚᱱ ᱡᱮᱢᱚᱱ ᱟᱯᱮ ᱥᱟᱨ ᱥᱟᱹᱜᱩᱱ ᱥᱟᱶᱛᱟ ᱯᱮ ᱞᱟᱹᱭ ᱠᱮᱫᱟ, ᱥᱟ ᱠᱷᱚᱱ ᱥᱟᱨ ᱥᱟᱹᱜᱩᱱ, ᱛᱟᱦᱚᱞᱮ ᱥᱟᱹᱨᱤ ᱦᱚᱸᱛᱚ ᱦᱩᱭᱩᱜᱼᱟ, ᱦᱮᱸ ᱥᱮ ᱵᱟᱝ? ᱟᱪᱪᱷᱟ, ᱟᱪᱪᱷᱟ, ᱟᱪᱪᱷᱟ᱾ ᱦᱮᱸ, ᱮᱨᱯᱚᱨ ᱨᱚ ᱠᱷᱚᱱ ᱨᱟᱭᱵᱟᱨ ᱨᱟᱭᱨᱤᱛ ᱯᱮ ᱞᱟᱹᱭ ᱠᱮᱫᱟ, ᱟᱫᱚ ᱨᱚ ᱠᱷᱚᱱ ᱫᱚ ᱨᱟᱪᱟ ᱡᱚᱢ ᱦᱚᱸᱛᱚ ᱦᱩᱭᱩᱜᱼᱟ ᱵᱚᱭᱦᱟ᱾ ᱟᱪᱪᱷᱟ, ᱟᱪᱪᱷᱟ, ᱟᱪᱪᱷᱟ᱾ ᱦᱮᱸ? ᱮᱨᱯᱚᱨ, ᱟᱪᱪᱷᱟ, ᱟᱪᱪᱷᱟ, ᱟᱪᱪᱷᱟ᱾ ᱦᱮᱸ, ᱤᱧ ᱢᱟᱱᱮ ᱩᱱᱠᱩ ᱡᱮᱢᱚᱱ ᱠᱚ ᱢᱟᱱᱮᱧ ᱠᱟᱱᱟ, ᱛᱚ ᱤᱧ ᱫᱚ ᱥᱟᱹᱨᱤ ᱜᱮ, ᱤᱧ ᱦᱚᱸᱛᱚ ᱥᱟᱹᱨᱤ ᱜᱤᱧ ᱢᱟᱱᱮᱭᱮᱫᱟ, ᱮᱲᱮ ᱫᱚ ᱵᱟᱝ᱾ ᱮᱨᱯᱚᱨ ᱱᱟ ᱠᱷᱚᱱ ᱱᱟᱯᱟᱭ ᱱᱟᱭᱠᱟ ᱠᱚ, ᱟᱫᱚ ᱤᱧ ᱫᱚ ᱱᱟ ᱠᱷᱚᱱ ᱫᱚ ᱱᱟᱪᱱᱤ ᱦᱚᱸᱛᱚ ᱦᱩᱭᱩᱜᱼᱟ᱾ ᱵᱟᱝ, ᱟᱫᱚ ᱵᱟᱠᱚ ᱯᱨᱚᱥᱱᱚᱭᱮᱫ ᱢᱮᱭᱟ, ᱵᱟᱠᱚ ᱡᱤᱜᱽᱜᱟᱹᱥᱮᱫ ᱢᱮᱭᱟ, ᱱᱚᱜᱼᱚᱭ ᱥᱟᱹᱨᱤ ᱡᱟᱦᱟᱸᱢ ᱞᱟᱹᱭᱮᱫ ᱫᱚ, ᱥᱟᱹᱨᱤ ᱠᱷᱚᱱ ᱚᱱᱟ ᱵᱮᱠᱠᱷᱟᱢ ᱮᱢᱟ ᱠᱚ ᱠᱟᱱᱟ ᱥᱮ ᱵᱟᱝ? ᱱᱚᱜᱼᱚᱭ ᱟᱞᱮ ᱪᱮᱫᱠᱟ ᱤᱧᱤᱧ ᱞᱟᱹᱭᱫᱟ, ᱥᱟᱨᱱᱟ ᱫᱚ ᱥᱟᱨ ᱜᱮ ᱥᱟᱨᱱᱟ ᱠᱟᱱ᱾ ᱦᱮᱸ, ᱟᱫᱚ ᱛᱟᱦᱚᱞᱮ ᱚᱱᱟ, ᱛᱟᱦᱚᱞᱮ ᱱᱟ ᱠᱷᱚᱱ ᱫᱚ ᱱᱟᱪᱱᱤ ᱦᱩᱭᱩᱜᱼᱟ᱾ ᱛᱟᱦᱚᱞᱮ ᱫᱚ ᱥᱟᱹᱨᱤᱜᱮ ᱥᱟᱨ ᱥᱟᱹᱜᱩᱱ ᱥᱟᱶᱛᱟ ᱥᱚᱢᱟᱡᱽ ᱛᱟᱞᱟᱨᱮ ᱨᱚᱢᱚᱡᱟᱱ ᱨᱟᱥᱟᱦᱟᱱ ᱱᱟᱪᱱᱤ ᱞᱮᱠᱟᱱ ᱱᱟᱯᱟᱭ ᱵᱟᱹᱦᱩ ᱠᱩᱲᱤ ᱟᱰᱚ ᱟᱫᱟ, ᱢᱟᱱᱮ ᱨᱟᱪᱟ ᱡᱚᱝ ᱟᱫᱟᱭ᱾ ᱟᱫᱚ ᱜᱚᱢᱠᱮᱢ ᱞᱟᱸᱫᱟ ᱦᱚᱪᱚ ᱠᱟᱫᱤᱧᱟ ᱤᱧ ᱦᱚᱸ, ᱦᱮᱸ? ᱦᱮᱸ, ᱤᱧ ᱚᱱᱠᱟᱧ ᱢᱮᱛᱟ ᱠᱚ ᱠᱟᱱᱟ, ᱟᱯᱮ ᱡᱩᱫᱤ ᱚᱱᱠᱟ ᱯᱮ ᱢᱚᱱᱮᱭᱟ, ᱛᱟᱦᱚᱞᱮ ᱤᱧ ᱦᱚᱸᱛᱚ ᱚᱱᱠᱟᱧ ᱢᱚᱱᱮᱭᱮᱫᱟ᱾ ᱛᱟᱦᱚᱞᱮ ᱟᱢᱟᱜ ᱢᱟᱱᱮ ᱫᱚ ᱤᱧᱮᱢ ᱥᱤᱠᱟᱹᱨ ᱦᱚᱪᱚᱧ ᱠᱟᱱᱟ, ᱟᱨ ᱤᱧᱟᱹᱜ ᱢᱟᱱᱮ ᱫᱚ ᱵᱟᱢ ᱥᱤᱠᱟᱹᱨᱟ, ᱛᱟᱦᱚᱞᱮ ᱛᱚ ᱮᱱᱠᱷᱟᱱ ᱜᱮᱛᱚ ᱮᱯᱮᱨᱦᱮᱸᱰᱮᱡ ᱫᱚ ᱦᱩᱭᱩᱜ ᱠᱟᱱᱟ᱾ ᱦᱮᱸ? ᱟᱪᱪᱷᱟ, ᱟᱫᱚ ᱵᱟᱝ, ᱴᱷᱤᱠ ᱜᱮᱭᱟ, ᱚᱱᱟ ᱫᱚ ᱴᱷᱤᱠ ᱜᱮᱢ ᱞᱟᱹᱭᱮᱫᱟ᱾ ᱟᱨ ᱠᱟᱛᱷᱟᱧ ᱞᱟᱹᱭᱟᱢ ᱠᱟᱱ, ᱦᱮᱸ? ᱦᱮᱸ᱾ ᱢᱟᱱᱮ ᱱᱚᱰᱮ ᱡᱟᱦᱟᱸ ᱯᱚᱱᱰᱤᱛ, ᱯᱚᱱᱰᱤᱛ ᱨᱟᱹᱜᱷᱩ ᱢᱩᱨᱢᱩ᱾ ᱦᱟᱯᱮ, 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 ᱤᱧ ᱵᱟᱹᱧ ᱚᱥᱤᱠᱟᱹᱨ ᱠᱟᱱᱟ᱾ ᱯᱚᱱᱰᱤᱛ ᱫᱚ ᱵᱚᱸᱜᱟ ᱞᱮᱠᱟᱧ ᱢᱟᱱᱟᱣᱮᱭᱟ᱾ ᱠᱟᱨᱚᱱ ᱩᱱᱤ ᱫᱚ ᱚᱞ ᱪᱤᱠᱤ ᱜᱩᱨᱩ ᱠᱟᱱᱟ, ᱚᱞᱮ ᱚᱰᱚᱠ ᱠᱟᱜ ᱛᱟᱵᱚᱱᱟ᱾ ᱩᱱ ᱥᱚᱢᱚᱭ ᱫᱚ ᱫᱷᱚᱨᱚᱢ ᱵᱟᱠᱚ ᱯᱟᱥᱱᱟᱣ ᱠᱟᱜᱼᱟ ᱡᱮ ᱥᱟᱨᱱᱟ ᱫᱷᱚᱨᱚᱢ, ᱥᱟᱨᱱᱟ ᱫᱷᱚᱨᱚᱢ ᱫᱮᱱ ᱠᱳᱰ ᱦᱚᱪᱚᱭᱟᱵᱚᱱ, ᱚᱞ ᱪᱤᱠᱤ ᱫᱚ ᱥᱟᱨᱱᱟ ᱫᱷᱚᱨᱚᱢ ᱠᱟᱱᱟ, ᱱᱚᱣᱟ ᱠᱟᱛᱷᱟ ᱵᱟᱝ ᱠᱚ ᱞᱟᱹᱭ ᱠᱟᱫᱟ, ᱠᱚᱲᱟᱢ ᱡᱚᱴᱮᱫ ᱠᱟᱛᱮ ᱵᱟᱠᱚ ᱞᱟᱹᱭ ᱫᱟᱲᱮᱭᱟᱜᱼᱟ᱾ ᱵᱩᱡᱽ ᱫᱟᱢ? ᱦᱮᱸ, ᱯᱟᱹᱨᱥᱤ ᱥᱟᱜᱟᱲ, ᱯᱟᱹᱨᱥᱤ ᱥᱟᱜᱟᱲ᱾ ᱟᱫᱚ ᱱᱚᱣᱟᱧ ᱞᱟᱹᱭ ᱞᱟᱹᱜᱤᱫᱚᱜ ᱠᱟᱱᱟ, ᱤᱧ ᱡᱟᱦᱟᱸ ᱠᱚ ᱨᱤᱥᱟᱨᱪ ᱠᱟᱛᱮ ᱧᱩᱛᱩᱢ ᱪᱮᱛᱟᱱ ᱨᱮ ᱟᱵᱚᱣᱟᱜ ᱫᱚ ᱰᱤᱵᱮᱴ ᱫᱚ ᱵᱚᱭᱦᱟ ᱵᱚᱱ ᱰᱤᱵᱮᱴᱚᱜ ᱠᱟᱱᱟ, ᱛᱟᱯᱟᱢ ᱠᱟᱱᱟ ᱵᱚᱱ᱾ ᱡᱮᱢᱚᱱ ᱧᱮᱞ ᱢᱮ, ᱵᱟᱵᱟᱣᱟᱜ ᱡᱟᱭᱜᱟ ᱪᱮᱛᱟᱱ ᱨᱮᱵᱚᱱ ᱛᱟᱯᱟᱢ ᱱᱟ ᱥᱮ ᱵᱚᱭᱦᱟ, ᱟᱵᱚ ᱫᱚ ᱧᱩᱛᱩᱢ ᱪᱮᱛᱟᱱ ᱨᱮ᱾ ᱟᱫᱚ ᱧᱩᱛᱩᱢ ᱫᱚ ᱪᱮᱫ ᱞᱮᱠᱟᱧ ᱞᱟᱹᱭᱟᱢ ᱠᱟᱱᱟ, ᱢᱟᱱᱮ ᱢᱩᱞ ᱠᱟᱛᱷᱟ ᱦᱩᱭᱩᱜ ᱠᱟᱱᱟ ᱥᱟᱨ᱾ ᱦᱮᱸ ᱥᱮ? ᱦᱳᱭ, ᱦᱮᱸ᱾ ᱡᱮᱢᱚᱱ ᱥᱟᱨ ᱡᱩᱫᱤ ᱠᱚᱲᱟ ᱞᱮᱠᱟᱛᱮᱢ ᱢᱮᱱ ᱞᱮᱠᱷᱟᱱ ᱵᱚᱭᱦᱟ ᱪᱮᱫ ᱞᱮᱠᱟᱢ ᱞᱟᱹᱭᱟ? ᱢᱟᱥᱮ ᱞᱟᱹᱭ ᱢᱮ᱾ ᱟᱢ ᱞᱟᱹᱭ ᱢᱮ᱾ ᱟᱫᱚ ᱥᱟᱨ ᱫᱚ ᱟᱵᱚ ᱞᱮᱠᱟᱛᱮ ᱱᱚᱰᱮ ᱞᱟᱹᱭᱚᱜ ᱠᱟᱱ, ᱥᱟᱨ ᱫᱚ ᱥᱟᱨ ᱜᱮᱵᱚᱱ ᱢᱮᱱᱟ᱾ ᱦᱮᱸ, ᱢᱩᱞ ᱠᱟᱛᱷᱟ ᱛᱚ ᱵᱚᱭᱦᱟ ᱥᱟᱨ᱾ ᱮᱨᱯᱚᱨ ᱟᱢ ᱠᱚᱲᱟ ᱠᱟᱛᱷᱟ ᱠᱚ, ᱠᱚᱲᱟ ᱠᱟᱛᱷᱟ ᱞᱮᱠᱟᱛᱮ ᱡᱩᱫᱤ ᱚᱱᱟ ᱥᱟᱨ ᱠᱟᱛᱷᱟᱢ ᱢᱮᱱ ᱞᱮᱠᱷᱟᱱ ᱪᱮᱫ ᱞᱮᱠᱟᱢ ᱞᱟᱹᱭᱟ? ᱢᱟ ᱞᱟᱹᱭ ᱢᱮ᱾ ᱟᱫᱚ ᱱᱚᱰᱮ, ᱦᱮᱸ, ᱱᱚᱰᱮ ᱡᱟᱦᱟᱸᱧ ᱟᱸᱡᱚᱢᱮᱫ ᱠᱚ ᱛᱟᱵᱚᱱᱟ, ᱦᱮᱸ, ᱦᱮᱸ᱾ ᱟᱞᱮ ᱥᱮᱫ ᱠᱚ ᱦᱤᱡᱩᱜᱼᱟ ᱥᱮ ᱜᱩᱨᱩ ᱠᱚ, ᱦᱮᱸ, ᱡᱟᱦᱟᱸ ᱵᱤᱱᱛᱤ ᱜᱩᱨᱩ ᱠᱚ, ᱦᱮᱸ᱾ ᱟᱨ ᱥᱟᱨᱡᱚᱢ ᱫᱟᱨᱮ ᱵᱩᱴᱟᱹ ᱥᱟᱨ ᱧᱩᱨ ᱮᱱᱟ, ᱟᱫᱚ ᱩᱱ ᱠᱷᱚᱱᱟᱜ ᱜᱮ ᱞᱟᱹᱭ ᱫᱟᱠᱚ ᱵᱟᱝᱢᱟ ᱥᱟᱨᱱᱟ ᱫᱚ᱾ ᱟᱫᱚ ᱚᱸᱰᱮ ᱢᱟ ᱵᱟᱞᱮ ᱠᱷᱤᱯᱟᱹᱨᱤᱜ ᱠᱟᱱᱟ᱾ ᱦᱮᱸ, ᱟᱫᱚ ᱥᱟᱨᱡᱚᱢ ᱵᱩᱴᱟᱹ ᱨᱮ ᱥᱟᱨ ᱧᱩᱨ ᱨᱮᱱᱟᱜ ᱟᱜᱮᱢ ᱛᱩᱧ ᱮᱫᱟ, ᱛᱚᱵᱮ ᱛᱚ ᱧᱩᱨᱩᱜ ᱠᱟᱱᱟ᱾ ᱟᱫᱚ ᱛᱩᱧ ᱞᱟᱦᱟ ᱥᱟᱹᱨᱤ ᱥᱮ ᱚᱸᱰᱮ ᱧᱩᱨ ᱮᱱᱟ ᱚᱱᱟ ᱞᱟᱦᱟ ᱥᱟᱹᱨᱤ? ᱟᱫᱚ ᱞᱟᱹᱭ ᱫᱟᱠᱚ ᱚᱱᱮ ᱡᱮ, ᱤᱧ ᱪᱮᱫ ᱞᱮᱠᱟᱧ ᱟᱸᱡᱚᱢᱮᱫ ᱠᱚᱣᱟ ᱜᱚᱢᱠᱮ, ᱞᱟᱹᱭ ᱫᱟᱠᱚ ᱚᱱᱮ ᱡᱮ ᱪᱮᱫ ᱫᱚ ᱪᱟᱞᱟᱣᱮᱱᱟ, ᱞᱟᱹᱭ ᱫᱟᱠᱚ ᱪᱮᱫ ᱫᱚ ᱪᱟᱞᱟᱣᱮᱱᱟ, ᱦᱮᱸᱥᱮ? ᱞᱟᱹᱭ ᱫᱟ, ᱤᱧ ᱠᱚ ᱠᱟᱛᱷᱟ ᱠᱚ ᱫᱚᱦᱚᱧ ᱠᱟᱱᱟ, ᱤᱧ ᱴᱷᱮᱱ ᱞᱟᱹᱭ ᱫᱟᱠᱚ ᱪᱮᱫ ᱪᱟᱞᱟᱣᱮᱱᱟ? ᱧᱩᱛᱩᱢ ᱛᱚ ᱢᱮᱱᱟᱜᱼᱟ᱾ ᱪᱮᱫ ᱪᱟᱞᱟᱣᱮᱱᱟ? ᱪᱟᱞᱟᱣᱮᱱᱟ, ᱦᱟᱱᱮ ᱪᱟᱞᱟᱣᱮᱱᱟ, ᱱᱚᱜᱼᱚᱭ ᱦᱮᱡ ᱮᱱᱟ᱾ ᱟᱫᱚ ᱱᱚᱰᱮ ᱟᱫᱚ ᱚᱱᱮ ᱡᱮ, ᱜᱚᱢᱠᱮ, ᱟᱸᱡᱚᱢ ᱢᱮᱥᱮ, ᱠᱷᱤᱯᱟᱹᱨᱤ ᱫᱚ ᱱᱚᱰᱮ ᱦᱤᱡᱩᱜ ᱠᱟᱱᱟ, ᱦᱮᱸ ᱥᱮ? ᱦᱮᱸ᱾ ᱟᱞᱟᱝ ᱫᱚᱞᱟᱝ ᱴᱷᱤᱠ ᱜᱮᱭᱟ, ᱞᱟᱹᱭ ᱜᱟᱱᱚᱜᱼᱟ, ᱱᱚᱜᱼᱚᱭ ᱟᱢᱟᱜ ᱢᱚᱪᱟ, ᱤᱧᱟᱹᱜ ᱢᱚᱪᱟ ᱫᱚ ᱢᱤᱫ ᱞᱮᱠᱟ ᱜᱮ ᱱᱤᱛᱚᱜ ᱫᱚ ᱞᱟᱹᱭᱚᱜ ᱠᱟᱱᱟ, ᱦᱮᱸ ᱥᱮ? ᱦᱮᱸ, ᱚᱱᱮ ᱦᱟᱱᱮ ᱪᱟᱞᱟᱣᱮᱱᱟ, ᱱᱚᱣᱟ ᱦᱮᱡ ᱮᱱᱟ, ᱚᱱᱮ ᱱᱟᱲ ᱜᱮ ᱦᱮᱡ ᱮᱱᱟ, ᱦᱮᱸ ᱥᱮ? ᱵᱟᱝ, ᱟᱫᱚ ᱟᱸᱡᱚᱢ ᱢᱮ, ᱤᱧ ᱫᱚᱧ ᱠᱩᱞᱤᱭᱮᱫ ᱢᱮᱭᱟ, ᱤᱧ ᱫᱚ ᱦᱟᱱᱛᱮ ᱫᱚ ᱯᱚᱨᱮᱢ ᱤᱫᱤᱧᱟ᱾ ᱟᱢ ᱥᱟᱨ ᱠᱟᱛᱷᱟ ᱫᱚ ᱠᱚᱲᱟ ᱞᱮᱠᱟ ᱠᱟᱛᱮ ᱪᱮᱫ ᱞᱮᱠᱟ ᱠᱟᱛᱮᱢ ᱢᱮᱱᱟ? ᱤᱧ ᱫᱚ ᱠᱚᱲᱟ ᱞᱮᱠᱟ ᱠᱟᱛᱮ ᱢᱮᱱᱤᱧ ᱢᱮᱛᱟᱢ ᱠᱟᱱᱟ᱾ ᱚᱱᱟ ᱟᱜᱮ ᱞᱟᱹᱭ ᱞᱮᱢ, ᱛᱟᱨᱯᱚᱨᱮ ᱦᱟᱱᱛᱮᱱᱟᱜ ᱫᱚ ᱜᱩᱨᱩ ᱮᱱᱟ, ᱚᱱᱟ ᱠᱚᱫᱚ ᱯᱚᱨᱮ ᱞᱟᱝ ᱞᱟᱹᱭᱟ᱾ ᱛᱟᱨᱯᱚᱨ ᱚᱱᱛᱮᱧ ᱤᱫᱤ ᱢᱮᱭᱟ, ᱟᱢ ᱱᱚᱣᱟᱴᱟᱜ ᱟᱜᱮ ᱞᱟᱹᱭ ᱞᱮᱢ᱾ ᱤᱧ ᱢᱩᱞ ᱠᱟᱛᱷᱟ ᱱᱚᱰᱮ ᱫᱚ ᱟᱵᱚ ᱫᱚᱵᱚᱱ ᱞᱟᱹᱭᱟ, ᱥᱟᱨ ᱫᱚ ᱥᱟᱨ ᱜᱮᱵᱚᱱ ᱢᱮᱱᱟ᱾ ᱵᱟᱝ, ᱚᱱᱟ ᱱᱟ ᱨᱮ ᱦᱤᱡᱩᱜ ᱠᱟᱱᱟ᱾ ᱚᱱᱟ ᱢᱟ ᱠᱩᱲᱤ ᱦᱚᱸ ᱞᱟᱹᱭ ᱠᱮᱫᱟ ᱥᱟᱨ ᱟᱨ ᱠᱚᱲᱟ ᱦᱚᱸ ᱞᱟᱹᱭ ᱠᱮᱫᱟ ᱥᱟᱨ᱾ ᱦᱮᱸ, ᱦᱮᱸ, ᱟᱵᱚ ᱫᱚ, ᱮ ᱜᱚᱢᱠᱮ, ᱟᱸᱡᱚᱢ ᱢᱮᱥᱮ᱾ ᱢᱟᱱᱮ, ᱤᱧ ᱱᱤᱛᱚᱜ ᱡᱟᱦᱟᱸᱧ ᱵᱩᱡᱽ ᱮᱫᱟ, ᱦᱮᱸ ᱥᱮ? ᱢᱟᱱᱮ ᱱᱚᱣᱟ ᱫᱚ ᱟᱵᱚ ᱫᱚ ᱠᱷᱮᱯᱮᱨᱤ ᱫᱚ ᱱᱚᱰᱮ ᱞᱟᱜᱟᱜ ᱠᱟᱱᱟ ᱥᱮ, ᱢᱟᱱᱮ ᱱᱟ ᱞᱟᱹᱭ ᱞᱮᱠᱷᱟᱱ ᱜᱮ ᱮᱠᱫᱚᱢ, ᱮᱭ ᱪᱮᱫᱟᱜ ᱮᱢ ᱞᱟᱹᱭᱟ ᱱᱚᱣᱟ, ᱦᱟᱱᱟ ᱪᱮᱫᱟᱜ ᱮᱢ ᱞᱟᱹᱭᱟ, ᱦᱮᱸ? ᱟᱫᱚ ᱜᱚᱢᱠᱮ ᱦᱟᱱᱮ ᱪᱟᱞᱟᱣ ᱮᱱᱟ, ᱦᱮᱡ ᱮᱱᱟ, ᱟᱫᱚ ᱚᱸᱰᱮ ᱜᱮ ᱱᱟ ᱫᱚ ᱦᱤᱡᱩᱜ ᱠᱟᱱᱟ ᱥᱮ᱾ ᱤᱧ ᱫᱚ ᱚᱱᱟ ᱫᱚᱧ ᱵᱩᱡᱽ ᱠᱮᱫᱟ ᱜᱚᱢᱠᱮ, ᱢᱮᱱᱠᱷᱟᱱ ᱦᱩᱭᱩᱜ ᱠᱟᱱᱟ ᱤᱧ ᱫᱚᱧ ᱞᱟᱹᱭ ᱦᱚᱪᱚᱭᱮᱫᱟ ᱠᱚᱲᱟ ᱞᱮᱠᱟ ᱠᱟᱛᱮ ᱥᱟᱨ ᱠᱟᱛᱷᱟ ᱞᱟᱹᱭ ᱢᱮ᱾ ᱠᱩᱲᱤ ᱦᱚᱸ ᱞᱟᱹᱭ ᱠᱮᱫᱟᱭ ᱥᱟᱨ, ᱠᱚᱲᱟ ᱦᱚᱸᱭ ᱞᱟᱹᱭ ᱠᱮᱫᱟ ᱥᱟᱨ᱾ ᱦᱮᱸ, ᱛᱟᱦᱞᱮ ᱚᱱᱟ ᱫᱚ ᱥᱟᱹᱨᱤ ᱠᱟᱱ ᱜᱮᱭᱟ, ᱱᱚᱰᱮ ᱫᱚ ᱟᱫᱚ ᱰᱤᱵᱮᱴ ᱨᱮᱱᱟᱜ ᱪᱮᱫ ᱦᱚᱸ ᱵᱟᱝ᱾ ᱢᱮᱱᱠᱷᱟᱱ ᱟᱫᱚ ᱱᱚᱰᱮ ᱡᱟᱦᱟᱸᱢ ᱞᱟᱹᱭ ᱠᱮᱫᱟ, ᱱᱚᱜᱼᱚᱭ ᱥᱟᱹᱨᱤ ᱠᱟᱱ ᱜᱮᱭᱟ᱾ ᱦᱮᱸ᱾ ᱥᱟᱹᱨᱤ ᱠᱟᱱ ᱜᱮᱭᱟ, ᱦᱮᱸ᱾ ᱦᱮᱸ, ᱟᱫᱚ ᱛᱟᱦᱞᱮ, ᱦᱮᱸ, ᱟᱫᱚ ᱥᱟᱹᱨᱤ ᱠᱟᱱ ᱜᱮᱭᱟ᱾ ᱛᱟᱦᱞᱮ ᱤᱧ ᱱᱚᱰᱮᱧ ᱞᱟᱹᱭ ᱞᱟᱹᱜᱤᱫᱚᱜ ᱠᱟᱱᱟ, ᱤᱧ ᱫᱚ ᱤᱧᱟᱹᱜ ᱠᱟᱛᱷᱟ, ᱟᱢ ᱫᱚ ᱵᱟᱢ ᱞᱟᱹᱭ ᱫᱟ ᱛᱚ, ᱚᱱᱛᱮ ᱟᱢ ᱠᱚᱲᱟ ᱞᱮᱠᱟ ᱠᱟᱛᱮᱧ ᱞᱟᱹᱭᱟᱫ ᱢᱮᱭᱟ, ᱡᱮᱢᱚᱱ ᱡᱮᱱᱰᱟᱨ, ᱯᱩᱝ ᱞᱤᱝᱜᱚ, ᱥᱛᱨᱤ ᱞᱤᱝᱜᱚ ᱵᱟᱠᱚ ᱞᱟᱹᱭᱟ? ᱡᱮᱢᱚᱱ ᱠᱚᱲᱟ ᱠᱟᱛᱷᱟ, ᱡᱮᱢᱚᱱ ᱢᱚᱱᱮ ᱠᱟᱜ ᱢᱮ, ᱢᱟᱱᱮ ᱠᱩᱲᱤ ᱨᱮᱜᱮ, ᱵᱟᱝᱞᱟ ᱠᱩᱲᱤ ᱠᱟᱛᱷᱟ ᱫᱚ ᱠᱤᱞᱳ, ᱡᱟᱵᱤᱞᱳ, ᱠᱷᱟᱵᱤᱞᱳ, ᱜᱮᱞᱤᱞᱳ, ᱟᱞᱤᱞᱳ, ᱚᱱᱠᱟ ᱞᱳ ᱠᱚ ᱞᱟᱹᱭᱟ ᱥᱮ᱾ ᱟᱨ ᱠᱚᱲᱟ ᱫᱚ ᱠᱤ ᱦᱮ, ᱡᱟᱵᱤ ᱦᱮ, ᱠᱷᱟᱵᱤ ᱦᱮ, ᱟᱵᱤ, ᱟᱥᱤᱵᱤ ᱦᱮ, ᱦᱮ ᱠᱚ ᱞᱟᱹᱭᱟ᱾ ᱛᱟᱦᱞᱮ ᱦᱮ ᱢᱮᱱ ᱞᱮᱠᱷᱟᱡ ᱜᱮ ᱠᱚᱲᱟ ᱠᱚᱠᱚ ᱵᱩᱡᱷᱟᱹᱜᱼᱟ᱾ ᱡᱮ ᱠᱚᱲᱟ ᱠᱚᱲᱟ ᱠᱚ ᱦᱚᱦᱚ ᱡᱚᱝ ᱠᱟᱱᱟ, ᱮ ᱦᱮ, ᱠᱤ ᱦᱮ, ᱡᱟᱵᱤ ᱦᱮ, ᱠᱷᱟᱵᱤ ᱦᱮ, ᱠᱤ ᱵᱚ, ᱦᱮᱸ, ᱠᱤ ᱠᱷᱩᱲᱤ᱾ ᱦᱮᱸ ᱜᱚᱢᱠᱮ, ᱟᱫᱚ ᱟᱢ ᱡᱟᱦᱟᱸᱢ ᱞᱟᱹᱭ ᱠᱮᱫᱟ, ᱚᱱᱟ ᱠᱩᱲᱤ ᱦᱚᱯᱚᱱ ᱞᱮᱠᱟ ᱮ ᱞᱳ, ᱞᱮ ᱞᱳ ᱠᱚ ᱞᱟᱹᱭ ᱫᱟ ᱥᱮ? ᱦᱮᱸ, ᱦᱮᱸ᱾ ᱟᱫᱚ ᱞᱳ ᱱᱚᱰᱮ ᱠᱟᱛᱷᱟ ᱟᱨᱚ ᱠᱟᱹᱴᱤᱡ ᱤᱧ ᱦᱟᱛᱟᱣ ᱮᱫᱟ ᱟᱢ ᱴᱷᱮᱱ᱾ ᱚᱠᱟ ᱞᱳ, ᱟᱵᱚᱨᱮᱱ ᱟᱹᱰᱤ ᱦᱚᱲ ᱠᱚᱠᱚ ᱯᱷᱳᱱ ᱟᱠᱟᱫᱤᱧᱟ, ᱦᱮᱸ ᱥᱮ? ᱦᱮᱸ᱾ ᱠᱷᱟᱪᱮ ᱠᱚ ᱨᱳᱦᱤᱛ ᱟᱠᱟᱫᱤᱧᱟ, ᱞᱟᱹᱭ ᱠᱚ, "ᱟᱢ ᱫᱚ ᱪᱮᱫᱟᱜ ᱮᱴᱟᱜ ᱠᱚᱢ ᱯᱨᱚᱪᱟᱨ ᱮᱫᱟ?" ᱟᱫᱚ ᱞᱮ ᱱᱚᱰᱮ ᱠᱚ ᱵᱩᱡᱷᱟᱹᱣ ᱟᱫᱚ ᱟᱸᱡᱚᱢ ᱢᱮ, ᱱᱚᱰᱮ ᱫᱚ ᱟᱢ ᱫᱚ ᱦᱟᱯᱮ, ᱤᱧ ᱦᱚᱸ ᱚᱱᱟ ᱵᱟᱢ ᱯᱩᱨᱟᱹᱣ ᱠᱟᱛᱮ ᱜᱮ ᱦᱟᱱᱛᱮ ᱜᱮᱢ ᱤᱫᱤᱧ ᱠᱟᱱᱟ᱾ ᱟᱫᱚ ᱛᱟᱦᱞᱮ ᱤᱧ ᱜᱤᱧ ᱞᱟᱹᱭ ᱮᱫᱟ, ᱟᱢ ᱫᱚ ᱵᱟᱢ ᱵᱟᱲᱟᱭ ᱠᱷᱟᱹᱛᱤᱨ ᱛᱮ ᱟᱢ ᱫᱚ ᱥᱟᱨ ᱠᱟᱛᱷᱟ ᱠᱚᱲᱟ ᱠᱟᱛᱷᱟ ᱞᱮᱠᱟ ᱫᱚ ᱵᱟᱢ ᱞᱟᱹᱭ ᱫᱟᱲᱮᱭᱟᱫᱟ᱾ ᱠᱟᱨᱚᱱ ᱠᱚᱲᱟ ᱦᱩᱭ ᱠᱟᱛᱮ ᱡᱩᱫᱤ ᱠᱚᱲᱟ ᱠᱟᱛᱷᱟ ᱠᱚ ᱵᱟᱢ ᱥᱮᱬᱟᱭᱟ, ᱵᱟᱢ ᱞᱟᱹᱭᱟ, ᱡᱮᱢᱚᱱ ᱠᱚᱲᱟ ᱟᱢ ᱢᱚᱱᱮ ᱠᱟᱜ ᱢᱮ, ᱤᱧ ᱢᱮᱛᱟᱢᱤᱧ, ᱠᱩᱞᱤ ᱢᱮᱭᱟ, "ᱦᱮᱸ ᱥᱩᱥᱤᱞ ᱵᱟᱹᱵᱩ, ᱟᱢ ᱫᱚ ᱠᱚᱲᱟᱢ ᱞᱟᱹᱭᱚᱜ ᱠᱟᱱ ᱫᱚ, ᱟᱫᱚ ᱠᱚᱲᱟ ᱨᱮᱱᱟᱜ ᱩᱯᱨᱩᱢ ᱞᱟᱹᱭ ᱛᱟᱢ, ᱪᱮᱫ ᱪᱮᱫ ᱛᱮᱢ ᱠᱚᱲᱟ ᱟᱠᱟᱱᱟ?" ᱟᱢ ᱫᱚ ᱞᱟᱹᱭ ᱞᱟᱜᱟᱣ ᱢᱮᱭᱟ, "ᱫᱟᱹᱲᱦᱤ ᱢᱮᱱᱟᱜ ᱛᱤᱧᱟ, ᱢᱚᱪᱟ ᱜᱩᱪᱩ ᱢᱮᱱᱟᱜ ᱛᱤᱧᱟ, ᱦᱮᱸ, ᱤᱧ ᱫᱚ ᱟᱱᱰᱟᱨ ᱯᱮᱱᱴ ᱠᱚᱧ ᱦᱚᱨᱚᱜᱟ, ᱦᱮᱸ, ᱛᱟᱨᱯᱚᱨᱮ ᱯᱟᱛᱞᱩᱱ ᱠᱚᱧ ᱦᱚᱨᱚᱜᱟ, ᱡᱟᱢᱟ ᱠᱚ", ᱛᱟᱦᱞᱮ ᱠᱷᱟᱡ ᱜᱮ ᱵᱩᱡᱩᱜᱼᱟ ᱱᱩᱭ ᱫᱚ ᱠᱚᱲᱟ ᱠᱟᱱᱟᱭ, ᱦᱮᱸ ᱥᱮ? ᱟᱨ ᱢᱚᱴᱟ ᱢᱚᱴᱟ ᱠᱟᱹᱴᱤᱡ ᱠᱚ ᱨᱚᱲᱟ᱾ ᱤᱧ ᱡᱩᱫᱤᱧ ᱢᱮᱛᱟᱢᱟ, ᱟᱢ ᱡᱩᱫᱤᱢ ᱢᱮᱱᱟ, "ᱤᱧ ᱫᱚᱧ ᱠᱩᱲᱤ ᱠᱟᱱᱟ", ᱢᱮᱱᱫᱮ, ᱛᱟᱦᱞᱮ, "ᱦᱮᱸ ᱥᱩᱥᱤᱞ ᱢᱟᱹᱭ, ᱛᱟᱦᱞᱮ ᱟᱢ ᱫᱚᱢ ᱪᱤᱠᱟᱹᱛᱮᱢ ᱠᱩᱲᱤ ᱠᱟᱱᱟ?" ᱛᱟᱦᱞᱮ ᱟᱢ ᱞᱟᱹᱭ ᱞᱟᱜᱟᱣ ᱢᱮᱭᱟ, "ᱤᱧ ᱫᱚ ᱠᱩᱲᱤ ᱠᱟᱹᱱᱟᱹᱧ, ᱤᱧ ᱫᱚ ᱥᱤᱛᱟᱹ ᱯᱟᱹᱴᱤᱧ ᱦᱚᱨᱚᱜᱟ, ᱤᱧ ᱫᱚ ᱞᱩᱞᱩᱠ ᱠᱚ ᱠᱟᱱ ᱡᱷᱩᱨᱤ ᱠᱚᱧ ᱦᱚᱨᱚᱜᱟ, ᱡᱟᱦᱟᱸᱭ ᱴᱷᱮᱱ ᱤᱧ ᱡᱟᱶᱟᱭᱟ, ᱩᱱᱤ ᱠᱷᱟᱹᱛᱤᱨ ᱛᱮ ᱢᱚᱱᱳᱦᱚᱨ ᱨᱟᱥᱤ ᱨᱮ ᱰᱟᱜᱽ ᱰᱟᱜᱽ ᱤᱧ ᱥᱤᱸᱫᱩᱨᱚᱜᱼᱟ, ᱛᱟᱨᱯᱚᱨ ᱚᱱᱟ ᱵᱞᱟᱣᱩᱡᱽ ᱠᱚᱧ ᱦᱚᱨᱚᱜᱟ, ᱥᱟᱭᱟ ᱠᱚᱧ ᱵᱟᱸᱫᱮᱭᱟ, ᱦᱚᱨᱚᱜᱟ, ᱥᱟᱹᱲᱤ ᱠᱚ", ᱛᱚᱵᱮ ᱛᱚᱢ ᱠᱩᱲᱤᱢ ᱦᱩᱭᱩᱜᱼᱟ᱾ ᱦᱮᱸ? ᱟᱨ ᱡᱮᱞᱮᱧ ᱡᱮᱞᱮᱧ ᱚᱱᱠᱟ ᱤᱧ ᱫᱚ ᱠᱟᱛᱷᱟᱧ ᱞᱟᱹᱭ ᱞᱟᱜᱟᱣ ᱠᱟᱱᱟ ᱡᱮ ᱟᱢ ᱥᱟᱨ ᱠᱟᱛᱷᱟ ᱫᱚ ᱠᱚᱲᱟ ᱞᱮᱠᱟ ᱠᱟᱛᱮᱫ ᱤᱧᱤᱧ ᱞᱟᱹᱞᱟᱹᱭᱟᱢ ᱠᱟᱱᱟ, ᱤᱧ ᱫᱚ ᱠᱚᱲᱟ ᱠᱟᱹᱱᱟᱹᱧ ᱥᱮ, ᱤᱧ ᱫᱚ ᱠᱚᱲᱟ ᱞᱮᱠᱟ ᱠᱟᱛᱮᱧ ᱞᱟᱹᱭᱟ, ᱥᱟᱨᱭᱟ ᱜᱟᱛᱷᱟᱣ ᱠᱟᱱᱟᱭᱟ, ᱦᱟᱱᱮᱭᱟ, ᱦᱟᱱᱮᱭᱟ, ᱥᱟᱨᱭᱟ, ᱥᱟᱨᱭᱟ᱾ ᱥᱟᱨ ᱠᱟᱛᱷᱟ ᱫᱚ ᱥᱟᱨᱭᱟ, ᱥᱟᱨᱭᱟ ᱜᱟᱛᱷᱟᱣ ᱟᱠᱟᱱᱟ᱾ ᱦᱮᱸ, ᱥᱟᱨ᱾ ᱛᱟᱦᱞᱮ ᱥᱟᱨᱭᱟ ᱫᱚ ᱵᱟᱵᱟ, ᱵᱟᱵᱟ, ᱟᱢ ᱟᱸᱡᱚᱢ, ᱜᱚᱢᱠᱮ, ᱟᱢ ᱱᱚᱰᱮ ᱡᱟᱦᱟᱸᱢ ᱞᱟᱹᱭᱫᱟ, ᱥᱟᱹᱨᱤᱜᱮ ᱥᱟᱨ ᱫᱚ ᱜᱟᱛᱷᱟᱣ ᱟᱠᱟᱱᱟ ᱛᱚ᱾ ᱦᱮᱸ, ᱟᱫᱚ ᱥᱟᱹᱨᱤ ᱜᱮᱭᱟ ᱥᱟᱨᱭᱟ᱾ ᱛᱟᱦᱞᱮ ᱠᱚᱲᱟ ᱞᱮᱠᱟ ᱠᱟᱛᱮ ᱤᱧ ᱫᱚ ᱥᱟᱨᱭᱟ ᱠᱟᱛᱷᱟᱧ ᱞᱟᱹᱭ ᱠᱮᱫᱟ, ᱢᱟᱱᱮ ᱠᱚᱲᱟ ᱠᱚᱵᱚᱱ ᱞᱟᱹᱭ, ᱮᱭᱟ, ᱪᱚᱞᱚᱭᱟ, ᱦᱟᱯᱮᱭᱟ, ᱢᱟᱭᱟ, ᱥᱟᱵᱮ ᱢᱮᱭᱟ, ᱭᱟ ᱢᱮᱱ ᱞᱮᱠᱷᱟᱱ ᱵᱩᱡᱷᱟᱹᱣ ᱮᱱᱟ, ᱥᱟᱨᱭᱟ ᱢᱟᱱᱮ ᱠᱚᱲᱟ ᱠᱚ ᱢᱮᱱ ᱠᱮᱫᱟ᱾ ᱮᱨᱯᱚᱨ ᱠᱩᱲᱤ ᱞᱮᱠᱟ ᱠᱟᱛᱮᱧ ᱢᱮᱛᱟᱢ ᱠᱟᱱᱟ, ᱢᱟ ᱥᱟᱨ ᱠᱟᱛᱷᱟ ᱱᱤᱛᱚᱜ ᱞᱟᱹᱭ ᱢᱮ᱾ ᱠᱩᱲᱤ ᱠᱚᱫᱚ ᱠᱚ ᱞᱟᱹᱭᱟ, ᱪᱚᱞᱚ ᱱᱟ, ᱦᱟᱯᱮ ᱱᱟ, ᱥᱟᱹᱲᱤ ᱱᱟ, ᱥᱟᱭᱟ ᱱᱟ, ᱥᱟᱨ ᱱᱟ᱾ ᱛᱟᱦᱞᱮ ᱱᱚᱜᱼᱚ ᱱᱟ ᱠᱷᱟᱹᱛᱤᱨ ᱛᱮᱜᱮ ᱟᱵᱚᱣᱟᱜ ᱫᱚ, ᱛᱟᱦᱞᱮ ᱠᱩᱲᱤ ᱠᱚᱫᱚ ᱵᱚᱱ ᱯᱨᱟᱫᱷᱟᱱᱱᱚ ᱠᱚᱣᱟ ᱡᱮ ᱠᱩᱲᱤ ᱴᱷᱮᱡ ᱫᱚ ᱫᱷᱚᱨᱚᱢ ᱢᱮᱱᱟᱜᱼᱟ ᱟᱨ ᱠᱚᱲᱟ ᱴᱷᱮᱡ ᱫᱚ ᱪᱮᱫ, ᱢᱟᱱᱮ ᱮᱲᱮ ᱢᱮᱱᱟᱜᱼᱟ, ᱫᱷᱚᱨᱚᱢ ᱫᱚ ᱵᱟᱹᱱᱩᱜᱼᱟ᱾ ᱱᱚᱜᱼᱚ ᱱᱟ ᱞᱟᱹᱜᱤᱫ ᱛᱮᱜᱮ ᱠᱚ ᱠᱷᱟᱹᱯᱟᱹᱨᱤᱜ ᱠᱟᱱᱟ᱾ ᱤᱧ ᱛᱤᱧ ᱜᱚᱵᱮᱥᱚᱱᱟ ᱠᱟᱛᱮᱧ ᱧᱮᱞ ᱮᱫᱟ᱾ ᱵᱟᱝ, ᱜᱚᱵᱮᱥᱚᱱᱟ ᱫᱚ ᱴᱷᱤᱠ ᱜᱮᱭᱟ, ᱟᱢ ᱡᱟᱦᱟᱸ ᱜᱚᱵᱮᱥᱚᱱᱟ ᱛᱟᱢ ᱴᱷᱤᱠ ᱜᱮᱭᱟᱢ ᱜᱚᱵᱮᱥᱚᱱᱟ, ᱟᱫᱚ ᱱᱚᱰᱮ ᱜᱚᱢᱠᱮ ᱱᱚᱝᱠᱟ ᱟᱠᱟᱱᱟ᱾ ᱟᱫᱚ ᱚᱱᱟᱛᱮ ᱥᱩᱥᱤᱞ ᱵᱟᱹᱵᱩ, ᱤᱧ ᱫᱚᱧ ᱢᱮᱱᱫᱟ ᱠᱚᱲᱟ ᱞᱮᱠᱟ ᱠᱟᱛᱮ ᱥᱟᱨ ᱠᱷᱚᱱ ᱥᱟᱨᱭᱟ ᱫᱷᱚᱨᱚᱢ ᱦᱚᱸ ᱵᱟᱹᱧ ᱠᱷᱚᱡᱚᱜ ᱠᱟᱱᱟ, ᱟᱨ ᱠᱩᱲᱤ ᱞᱮᱠᱟ ᱠᱟᱛᱮ ᱥᱟᱨ ᱠᱷᱚᱱ ᱥᱟᱨᱱᱟ ᱫᱷᱚᱨᱚᱢ ᱵᱟ ᱥᱟᱨ ᱫᱷᱚᱨᱚᱢ ᱵᱚᱱ ᱠᱳᱰ ᱢᱟ, ᱪᱚᱞᱚ ᱤᱧ ᱜᱮ ᱱᱤᱛᱚᱜ ᱥᱟᱹᱨᱤ ᱫᱷᱚᱨᱚᱢ ᱵᱮᱜᱚᱨ ᱠᱟᱛᱮ ᱥᱟᱨ ᱫᱷᱚᱨᱚᱢ ᱨᱮᱧ ᱥᱚᱢᱚᱨᱛᱷᱚᱱᱤᱧ ᱮᱢᱟ᱾ ᱟᱫᱚ ᱜᱚᱢᱠᱮ, ᱚᱱᱟ ᱢᱟ ᱵᱟᱝ ᱦᱤᱡᱩᱜ ᱠᱟᱱ ᱥᱮ ᱠᱟᱛᱷᱟ ᱨᱮ᱾ ᱦᱮᱸ, ᱵᱟᱝ ᱦᱤᱡᱩᱜ ᱠᱟᱱ ᱛᱮᱜᱮ ᱨᱚᱲᱚᱜ ᱠᱟᱱᱟ᱾ ᱢᱟᱱᱮ, ᱱᱚᱜᱼᱚᱭ ᱦᱤᱡᱩᱜ ᱠᱟᱱᱟ, ᱥᱟᱨ ᱠᱟᱛᱷᱟ ᱠᱤ ᱵᱟᱝ ᱦᱤᱡᱩᱜ ᱠᱟᱱᱟ? ᱱᱚᱜᱼᱚᱭ ᱥᱟᱹᱨᱤ ᱥᱟᱹᱨᱤ ᱜᱮ ᱥᱟᱨ ᱠᱟᱛᱷᱟ ᱦᱤᱡᱩᱜ ᱠᱟᱱᱟ ᱥᱮ? ᱵᱟᱝ, ᱦᱮᱸ? ᱥᱟᱹᱨᱤ ᱥᱟᱹᱨᱤ ᱜᱮ ᱥᱟᱨ ᱠᱟᱛᱷᱟ ᱜᱮ ᱦᱤᱡᱩᱜ ᱠᱟᱱᱟ, ᱚᱱᱮ ᱡᱮ ᱱᱟᱣᱟ ᱨᱮ ᱦᱤᱡᱩᱜ ᱠᱟᱱᱟ ᱠᱟᱛᱷᱟ᱾ ᱦᱮᱸ, ᱚᱸᱰᱮ ᱜᱮ ᱥᱟᱹᱨᱤ ᱥᱟᱹᱨᱤ ᱜᱮ ᱥᱟᱨ ᱪᱟᱞᱟᱣᱮᱱᱟ᱾ ᱟᱨ ᱱᱟᱣᱟ ᱨᱮ ᱦᱤᱡᱩᱜ ᱠᱟᱱᱟ, ᱚᱸᱰᱮ ᱜᱮ ᱥᱟᱨᱱᱟ ᱦᱤᱡᱩᱜ ᱠᱟᱱᱟ ᱥᱮ? ᱦᱮᱸ, ᱥᱟᱨᱭᱟ, ᱥᱟᱨᱭᱟ ᱛᱩᱧ ᱠᱮᱫᱟᱢ ᱭᱟ᱾ ᱦᱮᱸ, ᱟᱫᱚ ᱤᱧ ᱫᱚ ᱠᱚᱲᱟ ᱫᱷᱚᱨᱚᱢ ᱠᱳᱰ ᱤᱧ ᱪᱟᱞᱟᱜ ᱠᱟᱱᱟ, ᱥᱟᱨᱭᱟ ᱫᱷᱚᱨᱚᱢ ᱠᱳᱰ ᱠᱚᱨᱛᱮ ᱦᱚᱵᱮ, ᱠᱚᱨᱛᱮ ᱦᱚᱵᱮ, ᱥᱟᱨᱭᱟ ᱫᱷᱚᱨᱚᱢ᱾ ᱟᱨ ᱩᱱᱠᱩ ᱠᱩᱲᱤ ᱠᱚᱠᱚ ᱞᱟᱹᱭᱟ, ᱤᱧ ᱵᱟᱹᱦᱩᱭ ᱢᱮᱱᱫᱟ ᱡᱩᱫᱤ ᱟᱞᱮᱭᱟᱜ ᱠᱩᱲᱤ ᱠᱟᱛᱷᱟ ᱡᱩᱫᱤ ᱤᱧ ᱵᱟᱹᱦᱩᱭ ᱞᱟᱹᱞᱟᱹᱭ ᱠᱟᱱᱟ, ᱠᱟᱛᱷᱟᱧ ᱞᱟᱹᱭᱟᱢ ᱠᱟᱱᱟ᱾ ᱢᱮᱱᱫᱟ, ᱟᱞᱮ ᱠᱩᱲᱤ ᱠᱚᱣᱟᱜ ᱠᱟᱛᱷᱟ ᱥᱟᱨ ᱠᱷᱚᱱ ᱥᱟᱨᱱᱟ ᱠᱟᱛᱷᱟ ᱡᱩᱫᱤ ᱯᱮ ᱠᱳᱰᱟ ᱥᱮ, ᱛᱟᱦᱞᱮ ᱠᱟᱜᱚᱡᱽ ᱠᱚᱞᱚᱢ ᱫᱚ ᱟᱞᱮ ᱠᱩᱲᱤ ᱠᱚᱣᱟᱜ ᱜᱮ ᱚᱫᱷᱤᱠᱟᱨ᱾ ᱠᱟᱨᱚᱱ ᱚᱱᱟ ᱜᱷᱟᱨᱫᱤ ᱡᱟᱶᱟᱭ ᱠᱷᱟᱴᱟᱜ ᱞᱮᱠᱟ ᱟᱞᱮ ᱡᱩᱛᱟᱹ ᱠᱚᱦᱚᱸ ᱞᱮ ᱜᱚᱡ ᱦᱚᱪᱚ ᱯᱮᱭᱟ ᱟᱨ ᱢᱮᱛᱟ ᱯᱮᱭᱟᱞᱮ,